ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱢᱤᱫ ᱫᱷᱟᱣ ᱛᱮ ᱵᱟᱪᱷᱱᱟᱣ, ᱢᱮᱱᱫᱚ ᱫᱚᱦᱲᱟ ᱵᱟᱪᱷᱱᱟᱣ ᱦᱩᱭᱩᱜ ᱞᱟᱹᱜᱤᱫ ᱳᱭᱮᱥᱴ ᱵᱮᱝᱜᱚᱞ ᱯᱚᱱᱚᱛ ᱨᱮ, ᱚᱱᱠᱟ ᱢᱟ ᱮᱴᱟᱜ ᱯᱚᱱᱚᱛ ᱠᱚᱨᱮ ᱦᱚᱸ ᱢᱮᱱᱟᱜᱼᱟ, ᱢᱮᱱᱫᱚ ᱳᱰᱤᱥᱟ ᱨᱮᱦᱚᱸ ᱢᱮᱱᱟᱜ ᱜᱮᱭᱟ᱾ ᱟᱨ ᱡᱷᱚᱛᱚ ᱠᱷᱚᱱ ᱱᱚᱡᱚᱨ ᱪᱮᱫᱟᱜ ᱳᱭᱮᱥᱴ ᱵᱮᱝᱜᱚᱞ ᱪᱮᱛᱟᱱ ᱨᱮ? ᱱᱚᱣᱟ ᱵᱟᱵᱚᱛ ᱛᱮ ᱫᱤᱱᱟᱹᱢ ᱫᱷᱟᱨᱟ ᱜᱮ ᱜᱟᱞᱚᱪ ᱦᱩᱭᱩᱜ ᱠᱟᱱᱟ᱾ ᱜᱟᱞᱚᱪ ᱥᱤᱨᱟᱹ ᱢᱚᱱᱛᱨᱤᱭᱟᱜ ᱦᱩᱫᱟᱹ ᱚᱱᱟ ᱫᱚᱦᱲᱟ ᱵᱟᱪᱷᱱᱟᱣ ᱨᱮ ᱢᱮᱱᱟᱜᱼᱟ᱾ ᱢᱚᱢᱚᱛᱟ ᱵᱮᱱᱟᱨᱡᱤ ᱱᱤᱛᱚᱜ ᱱᱚᱣᱟ ᱫᱚᱦᱲᱟ ᱵᱟᱪᱷᱱᱟᱣ ᱨᱮ ᱛᱤᱸᱜᱩ ᱟᱠᱟᱱᱟᱭ᱾ ᱟᱡᱟᱜ ᱵᱤᱨᱳᱫᱷ ᱨᱮ ᱢᱮᱱᱟᱭᱟ ᱵᱤᱡᱮᱯᱤ ᱯᱟᱥᱴᱟ ᱥᱮᱱ ᱠᱷᱚᱱ ᱯᱨᱤᱭᱚᱝᱠᱟ ᱴᱤᱵᱨᱮᱣᱟᱞ, ᱥᱤᱯᱤᱟᱭᱮᱢ ᱯᱟᱥᱴᱟ ᱥᱮᱱ ᱠᱷᱚᱱ ᱦᱚᱸ ᱱᱤᱭᱟᱹ ᱫᱷᱟᱣ ᱠᱮᱱᱰᱤᱰᱮᱴ ᱮ ᱮᱢ ᱟᱠᱟᱱᱟ᱾ ᱢᱮᱱᱠᱷᱟᱱ ᱱᱚᱣᱟ ᱵᱷᱤᱛᱤᱨ ᱨᱮ ᱡᱟᱦᱟᱸ ᱨᱟᱯᱟᱪᱟᱜ ᱦᱩᱭᱩᱜ ᱠᱟᱱᱟ ᱠᱟᱛᱷᱟ ᱨᱮᱱᱟᱜ, ᱚᱱᱟ ᱫᱚ ᱡᱟᱹᱥᱛᱤ ᱜᱮ ᱵᱟᱹᱲᱛᱤ ᱟᱠᱟᱱᱟ᱾ ᱦᱚᱞᱟ ᱜᱮ ᱡᱟᱦᱟᱸ ᱞᱮᱠᱟ ᱦᱤᱥᱟᱹᱵ ᱛᱮ ᱥᱩᱠᱟᱱᱛᱚ ᱢᱚᱡᱩᱢᱫᱟᱨ ᱮ ᱢᱮᱱ ᱞᱮᱫ ᱛᱟᱦᱮᱸᱫ, ᱴᱤᱮᱢᱥᱤ ᱫᱚ ᱱᱚᱰᱮ ᱠᱷᱚᱱ ᱮᱠᱟᱞ ᱛᱮᱜᱮ ᱥᱟᱦᱟ ᱟᱨ ᱵᱟᱝ ᱞᱟᱜᱟ ᱞᱟᱹᱠᱛᱤᱜ ᱠᱟᱱᱟ, ᱧᱩᱛᱩᱢ ᱡᱟᱦᱟᱸ ᱢᱮᱱᱟᱜᱼᱟ ᱢᱮᱴᱟᱣ ᱞᱟᱹᱠᱛᱤᱜ ᱠᱟᱱᱟ᱾ ᱳᱭᱮᱥᱴ ᱵᱮᱝᱜᱚᱞ ᱥᱩᱢᱩᱝ ᱫᱚ ᱵᱟᱝᱟ, ᱵᱷᱟᱨᱚᱛ ᱫᱤᱥᱚᱢ ᱡᱟᱠᱟᱛ ᱠᱷᱚᱱ ᱜᱮ ᱴᱤᱮᱢᱥᱤ ᱨᱟᱡᱽᱟᱹᱨᱤ ᱫᱚᱞ ᱨᱮᱱᱟᱜ ᱧᱩᱛᱩᱢ ᱢᱮᱱᱟᱜᱼᱟ, ᱚᱱᱟ ᱫᱚ ᱢᱮᱴᱟᱣ ᱞᱟᱹᱠᱛᱤᱜ ᱠᱟᱱᱟ᱾ ᱛᱮᱦᱮᱧ ᱢᱚᱢᱚᱛᱟ ᱵᱮᱱᱟᱨᱡᱤ ᱤᱠᱵᱟᱞᱯᱩᱨ ᱛᱮ ᱥᱮᱴᱮᱨ ᱞᱮᱱ ᱛᱟᱦᱮᱱᱮ ᱱᱚᱣᱟ ᱵᱟᱪᱷᱱᱟᱣ ᱨᱮᱱᱟᱜ ᱯᱨᱚᱪᱟᱨ ᱞᱟᱹᱜᱤᱫ ᱛᱮ᱾ ᱱᱚᱣᱟ ᱫᱚᱦᱲᱟ ᱵᱟᱪᱷᱱᱟᱣ ᱯᱨᱚᱪᱟᱨ ᱞᱟᱹᱜᱤᱫ ᱛᱮ ᱤᱠᱵᱟᱞᱯᱩᱨ ᱠᱷᱚᱱ ᱥᱚᱡᱷᱮ ᱢᱮᱱ ᱞᱮᱫ ᱛᱟᱦᱮᱱᱮ, ᱵᱤᱡᱮᱯᱤ ᱦᱟᱴᱟᱣ ᱞᱟᱹᱠᱛᱤ ᱠᱟᱱᱟ, ᱵᱤᱡᱮᱯᱤ ᱜᱮ ᱱᱚᱣᱟ ᱫᱤᱥᱚᱢ ᱠᱷᱚᱱ ᱞᱟᱜᱟ ᱞᱟᱹᱠᱛᱤᱜ ᱠᱟᱱᱟ, ᱟᱨ ᱴᱤᱮᱢᱥᱤ ᱜᱮ ᱢᱤᱫᱴᱟᱝ ᱫᱚᱞ ᱠᱟᱱᱟᱭ ᱡᱟᱦᱟᱸᱭ ᱠᱤ ᱱᱚᱣᱟᱭ ᱠᱚᱨᱟᱣ ᱫᱟᱲᱮᱭᱟᱜᱼᱟ᱾ ᱟᱨᱦᱚᱸ ᱢᱤᱫᱴᱟᱝ ᱠᱟᱛᱷᱟᱭ ᱞᱟᱹᱭ ᱞᱮᱫ ᱛᱟᱦᱮᱸᱫ, ᱢᱮᱱ ᱞᱮᱫ ᱛᱟᱦᱮᱱᱮ, ᱡᱟᱦᱟᱸ ᱛᱤᱱ ᱡᱚᱠᱷᱚᱱ ᱰᱟᱦᱟᱨ ᱫᱤᱞᱞᱤ ᱨᱮᱱᱟᱜ ᱵᱮᱱᱟᱜ ᱠᱟᱱᱟ, ᱱᱚᱣᱟ ᱫᱚ ᱱᱚᱰᱮ ᱠᱷᱚᱱ ᱜᱮ ᱵᱮᱱᱟᱜᱼᱟ᱾ ᱚᱸᱰᱮ ᱨᱤᱱ ᱦᱚᱲ ᱠᱚᱣᱟᱜ ᱥᱚᱯᱚᱦᱚᱫ ᱦᱚᱸᱭ ᱠᱷᱚᱡᱽ ᱞᱮᱱ ᱛᱟᱦᱮᱸᱫ, ᱟᱨ ᱥᱚᱯᱚᱦᱚᱫ ᱠᱷᱚᱡᱽ ᱛᱟᱭᱚᱢ ᱛᱮ ᱩᱱᱤ ᱢᱮᱱ ᱞᱮᱫ ᱛᱟᱦᱮᱱᱮ, ᱟᱯᱮᱭᱟᱜ ᱥᱚᱯᱚᱦᱚᱫ ᱡᱩᱫᱤ ᱛᱟᱦᱮᱱᱟ, ᱮᱱᱠᱷᱟᱱ ᱫᱚ ᱤᱧ ᱫᱤᱞᱞᱤ ᱛᱮ ᱱᱚᱰᱮ ᱠᱷᱚᱱ ᱜᱮ ᱰᱟᱦᱟᱨᱤᱧ ᱵᱮᱱᱟᱣᱟ᱾ ᱫᱚᱨᱠᱟᱨ ᱯᱟᱲᱟᱣ ᱞᱮᱱᱠᱷᱟᱱ ᱱᱚᱰᱮ ᱥᱩᱢᱩᱝ ᱫᱚ ᱵᱟᱝᱟ, ᱛᱨᱤᱯᱩᱨᱟ ᱦᱩᱭᱮᱱ, ᱩᱛᱛᱚᱨ ᱯᱨᱚᱫᱮᱥ ᱦᱩᱭᱮᱱ, ᱱᱚᱝᱠᱟ ᱜᱮ ᱟᱭᱢᱟ ᱯᱚᱱᱚᱛ ᱠᱚᱨᱮ ᱠᱷᱚᱱ ᱵᱟᱪᱷᱱᱟᱣ ᱰᱟᱹᱦᱤ ᱨᱮ ᱟᱬᱜᱚᱱᱟᱭ ᱢᱮᱱᱛᱮ ᱦᱚᱸᱭ ᱞᱟᱹᱭ ᱞᱮᱫ ᱛᱟᱦᱮᱸᱫ᱾ ᱢᱤᱫ ᱞᱮᱠᱟᱛᱮ ᱠᱷᱩᱞᱟ ᱪᱮᱞᱮᱧᱡᱽ ᱠᱟᱱᱟ, ᱥᱟᱯᱷᱟ ᱢᱟᱨᱟᱝ ᱪᱮᱞᱮᱧᱡᱽ ᱠᱟᱱᱟ ᱵᱤᱡᱮᱯᱤ ᱞᱟᱹᱜᱤᱫ ᱛᱮ᱾ ᱟᱨ ᱱᱚᱜᱼᱚᱭ ᱱᱚᱣᱟ ᱫᱚ ᱱᱤᱭᱟᱹ ᱫᱷᱟᱣᱟᱜ ᱵᱟᱪᱷᱱᱟᱣ ᱠᱷᱚᱱ ᱮᱛᱚᱦᱚᱵ ᱟᱠᱟᱱᱟ᱾ ᱱᱤᱭᱟᱹ ᱫᱷᱟᱣ ᱛᱤᱱ ᱡᱚᱠᱷᱚᱱ ᱵᱟᱪᱷᱱᱟᱣ ᱦᱩᱭᱱᱟ, ᱩᱱ ᱡᱚᱠᱷᱚᱱ ᱫᱚ ᱢᱤᱫ ᱞᱮᱠᱟᱛᱮ ᱵᱟᱱᱟᱨ ᱢᱟᱨᱟᱝ ᱫᱚᱞ ᱞᱮᱠᱟᱛᱮ ᱫᱚ ᱵᱟᱨᱭᱟ ᱢᱟᱨᱟᱝ ᱫᱚᱞ ᱵᱷᱤᱛᱤᱨ ᱨᱮ ᱵᱤᱡᱮᱯᱤ ᱟᱨ ᱴᱤᱮᱢᱥᱤ ᱠᱤᱱ ᱛᱟᱦᱮᱸ ᱠᱟᱱ ᱛᱟᱦᱮᱸᱫ᱾ ᱢᱮᱱᱠᱷᱟᱱ ᱴᱤᱮᱢᱥᱤ ᱞᱟᱦᱟ ᱠᱷᱚᱱ ᱦᱚᱸ ᱰᱷᱮᱨ ᱥᱤᱴ ᱡᱤᱛᱠᱟᱹᱨ ᱞᱮᱱ ᱛᱟᱦᱮᱸᱱ᱾ ᱢᱚᱢᱚᱛᱟ ᱵᱮᱱᱟᱨᱡᱤ ᱢᱮᱱ ᱞᱮᱫ ᱛᱟᱦᱮᱸᱱ, ᱦᱚᱨᱫᱤᱯ ᱥᱤᱝ ᱯᱩᱨᱤ ᱢᱟᱭ ᱦᱤᱡᱩᱜ ᱠᱟᱱᱟ, ᱱᱚᱣᱟ ᱡᱟᱦᱟᱸ ᱜᱚᱱᱚᱝ ᱵᱟᱹᱲᱛᱤᱜ ᱠᱟᱱᱟ ᱜᱮᱥ ᱨᱮᱱᱟᱜ ᱟᱨ ᱚᱱᱟ ᱥᱟᱶᱛᱮ ᱯᱮᱴᱨᱳᱞ ᱨᱮᱱᱟᱜ, ᱚᱱᱟ ᱵᱟᱵᱚᱛ ᱛᱮᱦᱚᱸ ᱚᱸᱰᱮ ᱨᱤᱱ ᱦᱚᱲ ᱠᱚ ᱠᱩᱞᱤᱭᱮᱢᱟ᱾ আমি শুনেছি কলকাতায় ভবানীপুরে গ্যাস মিনিস্টার এসছেন, পেট্রোলিয়াম মিনিস্টার এসছেন মিটিং করতে। তিনি মিটিং করুন, আমি তাকে স্বাগত করছি, কিন্তু তাকে জিজ্ঞেস করব, গ্যাসের দামটা কমাবেন, না পেট্রোলের দাম কমাবেন, না ডিজেলের দাম কমাবেন? মিটিং করে মানুষকে কি বলবেন? চারিদিকে কোভিডে মানুষ মারা যাচ্ছে। আমরা তো কলকাতা কোনো রকম কন্ট্রোল করে রেখেছি। আমরা 5.5 কোটির ওপর টিকা দিয়ে দিয়েছি, আরো বাদ বাকি টিকা আমরা আগামী দিন দিয়ে দেবো, যাতে মানুষ ভালো থাকে। ᱥᱟᱢᱟᱝ ᱨᱮ ᱫᱩᱨᱜᱟ ᱯᱩᱡᱟ ᱫᱟᱨᱟᱭ ᱠᱟᱱᱟ ᱟᱨ ᱱᱚᱣᱟ ᱫᱚ ᱦᱤᱱᱫᱩ ᱠᱚ ᱟᱹᱰᱤ ᱢᱟᱨᱟᱝ ᱯᱟᱨᱟᱵᱽ ᱞᱮᱠᱟ ᱛᱮᱜᱮ ᱵᱟᱲᱟᱭ ᱠᱟᱱᱟ᱾ ᱦᱤᱱᱫᱩ ᱥᱟᱞᱟᱜ ᱛᱮ ᱮᱴᱟᱜ ᱜᱟᱛᱟᱠ ᱨᱤᱱ ᱦᱚᱸ ᱱᱚᱣᱟ ᱵᱚᱸᱜᱟ ᱵᱩᱨᱩ ᱨᱮ ᱥᱮᱞᱮᱫᱚᱜᱼᱟ ᱠᱚ᱾ ᱡᱩᱫᱤ ᱪᱟᱞᱟᱣ ᱠᱟᱛᱮᱱ ᱵᱟᱠᱚ ᱵᱚᱸᱜᱟ ᱵᱩᱨᱩᱭ ᱨᱮᱦᱚᱸ, ᱡᱟᱦᱟᱸ ᱛᱤᱱᱟᱹᱜ ᱯᱟᱱᱰᱟᱞ ᱦᱩᱭᱩᱜᱼᱟ, ᱡᱟᱦᱟᱸ ᱛᱤᱱᱟᱹᱜ ᱵᱚᱸᱜᱟ ᱵᱩᱨᱩ ᱦᱩᱭᱩᱜᱼᱟ, ᱚᱱᱟ ᱴᱚᱴᱷᱟ ᱠᱚ ᱫᱟᱬᱟᱱ ᱠᱚ ᱪᱟᱞᱟᱜ ᱟᱠᱚ᱾ ᱢᱤᱫᱴᱟᱝ ᱧᱮᱞ ᱟᱠᱚ ᱪᱮᱫ ᱞᱮᱠᱟ ᱰᱮᱠᱳᱨᱮᱥᱚᱱ ᱦᱩᱭ ᱠᱟᱱᱟ, ᱪᱮᱫ ᱞᱮᱠᱟ ᱥᱟᱡᱽ ᱥᱟᱯᱲᱟᱣ ᱦᱩᱭ ᱠᱟᱱᱟ, ᱚᱱᱟ ᱦᱤᱥᱟᱹᱵ ᱛᱮ ᱢᱤᱫᱴᱟᱝ ᱫᱟᱬᱟᱱ ᱨᱮᱱᱟᱜ ᱫᱟᱣ ᱦᱚᱸᱠᱚ ᱧᱟᱢᱟ᱾ ᱱᱚᱣᱟ ᱥᱟᱞᱟᱜ ᱛᱮ ᱜᱚᱴᱟ ᱫᱤᱥᱚᱢ ᱜᱮ ᱡᱚᱯᱲᱟᱣ ᱠᱟᱛᱮᱱ ᱢᱮᱱᱟᱜᱼᱟ ᱟᱨ ᱳᱭᱮᱥᱴ ᱵᱮᱝᱜᱚᱞ ᱯᱚᱱᱚᱛ ᱦᱚᱸ ᱡᱚᱯᱲᱟᱣ ᱠᱟᱛᱮᱱ ᱢᱮᱱᱟᱜᱼᱟ᱾ ᱢᱮᱱᱠᱷᱟᱱ ᱳᱭᱮᱥᱴ ᱵᱮᱝᱜᱚᱞ ᱯᱚᱱᱚᱛ ᱨᱮ ᱢᱚᱢᱚᱛᱟ ᱵᱮᱱᱟᱨᱡᱤ ᱪᱮᱛᱟᱱ ᱨᱮ ᱟᱨᱳᱯ ᱞᱟᱜᱟᱣᱮᱫᱼᱟ ᱠᱚ ᱮᱴᱟᱜ ᱫᱚᱞ ᱠᱚ, ᱡᱷᱚᱛᱚ ᱠᱷᱚᱱ ᱡᱟᱹᱥᱛᱤ ᱫᱚ ᱵᱤᱡᱮᱯᱤ ᱜᱮ ᱢᱮᱱ ᱛᱟᱦᱮᱱᱮ, ᱱᱚᱰᱮ ᱫᱩᱨᱜᱟ ᱯᱩᱡᱟ ᱵᱟᱭ ᱫᱩᱨᱜᱟ ᱯᱩᱡᱟ ᱦᱚᱪᱚᱣᱟᱜ ᱠᱟᱱᱟ, ᱪᱮᱫᱟᱜ ᱟᱨ ᱮᱴᱟᱜ ᱵᱚᱸᱜᱟ ᱵᱩᱨᱩ ᱠᱚ ᱵᱟᱭ ᱵᱚᱸᱜᱟ ᱵᱩᱨᱩ ᱦᱚᱪᱚᱣᱟᱜ ᱠᱟᱱᱟ? ᱢᱤᱫᱴᱟᱝ ᱡᱟᱦᱟᱸᱭ ᱥᱯᱮᱥᱤᱭᱟᱞ ᱜᱟᱛᱟᱠ ᱨᱮᱱ ᱢᱮᱱᱟᱜ ᱠᱚᱣᱟ, ᱢᱟᱭᱱᱚᱨᱤᱴᱤ ᱦᱚᱲ ᱢᱮᱱᱟᱜ ᱠᱚᱣᱟ, ᱩᱱᱠᱩ ᱰᱷᱮᱨ ᱥᱚᱯᱚᱦᱚᱫ ᱦᱚᱪᱚ ᱟᱠᱚ ᱠᱟᱱᱟᱭ᱾ ᱩᱱᱠᱩ ᱞᱟᱹᱜᱤᱫ ᱜᱮ ᱡᱟᱹᱥᱛᱤ ᱠᱟᱛᱮᱱ ᱟᱡᱟᱜ ᱢᱚᱱᱮ ᱨᱮᱫᱚ ᱜᱚᱨᱚᱡᱽ ᱢᱮᱱᱟᱜᱼᱟ ᱟᱨ ᱡᱟᱹᱥᱛᱤ ᱫᱚᱨᱚᱫ ᱦᱚᱸ ᱢᱮᱱᱟᱜᱼᱟ᱾ ᱚᱱᱟ ᱠᱷᱟᱹᱛᱤᱨ ᱛᱮ ᱢᱚᱢᱚᱛᱟ ᱵᱮᱱᱟᱨᱡᱤ ᱩᱱᱠᱩ ᱥᱟᱱᱟᱢ ᱦᱚᱲ ᱫᱟᱣ ᱮᱢᱟ ᱠᱚ ᱠᱟᱱᱟᱭ, ᱢᱮᱱᱠᱷᱟᱱ ᱵᱟᱭ ᱵᱚᱸᱜᱟ ᱵᱩᱨᱩ ᱦᱚᱪᱚ ᱟᱠᱚ ᱠᱟᱱᱟ, ᱡᱟᱦᱟᱸ ᱛᱤᱱᱟᱹᱜ ᱫᱩᱨᱜᱟ ᱯᱩᱡᱟ ᱦᱩᱭᱮᱱ, ᱠᱟᱞᱤ ᱯᱩᱡᱟ ᱦᱩᱭᱮᱱ, ᱱᱚᱣᱟ ᱠᱚ᱾ ᱟᱨ ᱱᱚᱣᱟ ᱤᱫᱤ ᱠᱟᱛᱮ ᱢᱚᱢᱚᱛᱟ ᱵᱮᱱᱟᱨᱡᱤ ᱢᱮᱱ ᱞᱮᱫ ᱛᱟᱦᱮᱸᱱ, ᱱᱤᱛᱚᱜ ᱢᱟ ᱛᱨᱤᱯᱩᱨᱟ ᱨᱮ ᱡᱟᱦᱟᱸ ᱞᱮᱠᱟᱛᱮ ᱞᱚᱠᱰᱟᱣᱩᱱ ᱞᱟᱹᱭ ᱠᱟᱱᱟ, ᱞᱚᱠᱰᱟᱣᱩᱱ ᱦᱩᱭ ᱠᱟᱱᱟ, ᱟᱨ ᱪᱮᱫ ᱱᱤᱭᱟᱹ ᱫᱷᱟᱣ ᱦᱚᱸ ᱚᱱᱟ ᱵᱟᱦᱟᱱᱟ ᱜᱮ ᱦᱩᱭᱩᱜᱼᱟ? ᱪᱮᱫ 144 ᱵᱷᱤᱛᱤᱨ ᱨᱮᱜᱮ ᱜᱟᱯᱟᱞᱢᱟᱨᱟᱣ ᱦᱩᱭᱩᱜᱼᱟ? 144 ᱵᱷᱤᱛᱤᱨ ᱨᱮᱜᱮ ᱵᱚᱸᱜᱟ ᱵᱩᱨᱩ ᱦᱩᱭᱩᱜᱼᱟ? ᱱᱚᱜᱼᱚᱭ ᱱᱚᱝᱠᱟᱱᱟᱜ ᱟᱭᱢᱟ ᱠᱩᱠᱞᱤ ᱦᱚᱸ ᱨᱟᱠᱟᱵ ᱞᱮᱫ ᱛᱟᱦᱮᱸᱱ᱾ ᱚᱱᱟᱛᱮ ᱢᱮᱱ ᱞᱮᱫ ᱛᱟᱦᱮᱸᱱᱮ, ᱱᱚᱣᱟ ᱨᱮᱱᱟᱜ ᱵᱤᱨᱳᱫᱷᱤ ᱫᱚ ᱴᱤᱮᱢᱥᱤ ᱫᱚ ᱵᱟᱝ ᱠᱟᱱᱟᱭ, ᱵᱤᱡᱮᱯᱤ ᱠᱟᱱᱟᱭ᱾ ᱟᱨ ᱡᱟᱦᱟᱸ ᱠᱟᱛᱷᱟ ᱵᱤᱡᱮᱯᱤ ᱢᱮᱱᱮᱜᱼᱟᱭ, ᱴᱤᱮᱢᱥᱤ ᱢᱟ ᱜᱚᱴᱟ ᱜᱮ ᱵᱚᱸᱜᱟ ᱵᱩᱨᱩ ᱦᱚᱪᱚᱣᱟᱜ ᱠᱟᱱᱟᱭ᱾ ᱱᱤᱛᱚᱜ ᱳᱭᱮᱥᱴ ᱵᱮᱝᱜᱚᱞ ᱨᱮᱦᱚᱸ ᱴᱤᱮᱢᱥᱤᱭᱟᱜ ᱥᱚᱨᱠᱟᱨ ᱢᱮᱱᱟᱜᱼᱟ, ᱵᱚᱸᱜᱟ ᱵᱩᱨᱩ ᱦᱚᱪᱚᱣᱟᱜ ᱠᱟᱱᱟᱭ᱾ ᱚᱱᱟᱛᱮ ᱵᱤᱡᱮᱯᱤ ᱫᱚ ᱮᱲᱮ ᱠᱟᱛᱷᱟᱭ ᱞᱟᱹᱭᱮᱜᱼᱟ ᱢᱮᱱᱛᱮ᱾ ᱟᱨ ᱱᱚᱣᱟ ᱵᱷᱤᱛᱤᱨ ᱟᱨ ᱱᱚᱣᱟ ᱠᱟᱛᱷᱟ ᱡᱟᱦᱟᱸ ᱢᱮᱱᱟᱜᱼᱟ, ᱚᱱᱟ ᱵᱷᱤᱛᱤᱨ ᱨᱮ ᱢᱤᱫᱴᱟᱝ ᱡᱷᱚᱛᱚ ᱠᱷᱚᱱ ᱢᱟᱨᱟᱝ ᱧᱮᱞ ᱨᱮᱱᱟᱜ ᱠᱟᱛᱷᱟ ᱦᱩᱭᱩᱜ ᱠᱟᱱᱟ, ᱱᱚᱣᱟ ᱠᱟᱛᱷᱟ ᱨᱮᱱᱟᱜ ᱛᱤᱱᱟᱹᱜ ᱮᱥᱮᱨ ᱧᱩᱨᱩᱜ ᱠᱟᱱᱟ ᱚᱸᱰᱮ ᱨᱮᱱ ᱥᱟᱱᱟᱢ ᱦᱚᱲ ᱠᱚ ᱪᱮᱛᱟᱱ ᱨᱮ᱾ ᱢᱤᱫᱴᱟᱝ ᱞᱮᱠᱟᱛᱮ ᱚᱞ ᱟᱣᱩᱴ ᱮᱴᱮᱠ ᱡᱟᱦᱟᱸ ᱵᱟᱹᱧ ᱢᱮᱱᱮᱜᱼᱟ, ᱵᱟᱱᱟᱨ ᱯᱟᱥᱴᱟ ᱠᱷᱚᱱ ᱚᱱᱟ ᱦᱩᱭᱩᱜ ᱞᱟᱹᱜᱤᱫ, ᱥᱤᱨᱟᱹ ᱢᱚᱱᱛᱨᱤ ᱦᱩᱫᱟᱹ ᱧᱟᱢ ᱞᱟᱹᱜᱤᱫ, ᱟᱨ ᱫᱚᱥᱟᱨ ᱛᱮ ᱡᱟᱦᱟᱸ ᱦᱩᱭᱩᱜ ᱠᱟᱱᱟ, ᱚᱱᱟ ᱫᱚ ᱥᱤᱨᱟᱹ ᱢᱚᱱᱛᱨᱤ ᱦᱟᱨᱟᱣ ᱞᱟᱹᱜᱤᱫ᱾ ᱢᱮᱱᱠᱷᱟᱱ ᱢᱤᱫ ᱞᱮᱠᱟᱛᱮ ᱥᱤᱨᱟᱹ ᱢᱚᱱᱛᱨᱤ ᱫᱚ ᱥᱮᱱᱴᱟᱨ ᱯᱚᱭᱮᱱᱴ ᱢᱮᱱᱟᱭᱟ ᱱᱚᱰᱮ᱾ আমরা ভারতবর্ষের বিভিন্ন জায়গায় লড়বো, প্রয়োজন হলে ত্রিপুরায় লড়বো, প্রয়োজন হলে ত্রিপুরায় খেলা হবে, আসামে খেলা হবে, গোয়াতে খেলা হবে, ইউপিতে খেলা হবে। কেন হবে না? খেলা হবে। আর বিজেপিকে জানতে হবে যে তোমাদের হারাবার জন্য তোমারে মোদীকে যে গোকুলে বাড়িছে সে, মনে রাখবে, তোমাদের লড়াই করবার জন্য খেলবার লোক এসে গেছে। हम खेलेंगे, हम लड़ेंगे, हम जीतेंगे और बीजेपी को हम देश से हटाएंगे। ये हमारा वादा है। আমাদের পার্টি ত্রিপুরায় মিটিং করতে গেলে 144 ধারা জারি করা হয়। যারা যায় প্রত্যেককে মেরে মাথা ফাটিয়ে দেওয়া হয়, আর অভিষেকরা যাতে মিটিং করতে না পারে। নভেম্বর মাসের 4-5 তারিখ পর্যন্ত 144 ধারা। তো জিজ্ঞেস করুন, दुर्गा पूजा तो है ना, दुर्गा पूजा है 12 अक्टूबर, क्या 144 धारा में होगा? पूछिए, क्या माँ दुर्गा नहीं आएगा? अगर माँ दुर्गा पूजा का टाइम में तुम 144 धारा लगा देते हैं और तुम जनता को बोलता है, ये लोग तो पूजा नहीं करने देता है, ये लोग तो दुर्गा पूजा नहीं करने देता है, लक्ष्मी पूजा करने नहीं देता है, एकदम झूठा है। ᱢᱚᱢᱚᱛᱟ ᱵᱟᱱᱟᱨᱡᱤ ᱪᱮᱛᱟᱱ ᱨᱮᱦᱚᱸ ᱟᱭᱢᱟ ᱞᱮᱠᱟᱱᱟᱜ ᱟᱯᱷᱚᱛ ᱞᱟᱜᱟᱣ ᱟᱠᱟᱱ ᱜᱮ ᱛᱟᱦᱮᱱ ᱟᱨ ᱚᱱᱟ ᱥᱟᱶ ᱥᱟᱶᱛᱮ ᱢᱮᱱ ᱛᱟᱦᱮᱱ ᱠᱚ, ᱢᱚᱢᱚᱛᱟ ᱵᱟᱱᱟᱨᱡᱤ ᱵᱷᱮᱠᱥᱤᱱ ᱤᱫᱤ ᱠᱟᱛᱮ ᱦᱚᱸ ᱮᱴᱠᱮᱴᱚᱬᱮ ᱥᱤᱨᱡᱟᱹᱣᱮᱫᱼᱟ᱾ ᱡᱟᱦᱟᱸ ᱛᱤᱱᱟᱹᱜ ᱯᱚᱨᱛᱚᱱ ᱢᱮᱱᱟᱜᱼᱟ ᱵᱷᱟᱨᱚᱛ ᱫᱤᱥᱚᱢ ᱨᱮᱱᱟᱜ, ᱛᱟᱞᱢᱟ ᱨᱮᱱᱟᱜ ᱯᱚᱨᱛᱚᱱ ᱢᱮᱱᱟᱜᱼᱟ, ᱚᱱᱟ ᱠᱚ ᱢᱤᱫᱴᱟᱝ ᱜᱟᱱ ᱦᱚᱸ ᱵᱟᱭ ᱞᱟᱹᱜᱩᱭᱮᱫᱼᱟ ᱟᱡᱟᱜ ᱯᱚᱱᱚᱛ ᱨᱮ᱾ ᱟᱨ ᱚᱱᱟ ᱯᱚᱱᱚᱛ ᱨᱮ ᱡᱟᱦᱟᱸ ᱛᱤᱱᱟᱹᱜ ᱠᱟᱹᱢᱤ ᱦᱚᱨᱟ ᱠᱚ ᱦᱩᱭᱩᱜ ᱠᱟᱱᱟ, ᱚᱱᱟᱛᱮ ᱪᱟᱹᱥᱤ ᱠᱚᱦᱚᱸ ᱟᱨ ᱥᱟᱶᱛᱮ ᱮᱴᱟᱜ ᱦᱚᱲ ᱠᱚᱦᱚᱸ ᱚᱱᱟ ᱨᱮᱱᱟᱜ ᱯᱷᱟᱭᱫᱟ ᱠᱚ ᱧᱟᱢ ᱫᱟᱲᱮᱭᱟᱜ ᱠᱮᱭᱟ᱾ ᱚᱱᱟ ᱠᱷᱟᱹᱛᱤᱨ ᱛᱮ ᱯᱚᱨᱛᱚᱱ ᱡᱟᱦᱟᱸ ᱛᱤᱱᱟᱹᱜ ᱵᱮᱱᱟᱜ ᱠᱟᱱᱟ ᱛᱟᱞᱢᱟ ᱠᱷᱚᱱ, ᱚᱱᱟ ᱱᱚᱰᱮ ᱨᱤᱱ ᱦᱚᱲ ᱠᱚ ᱵᱟᱠᱚ ᱧᱟᱢ ᱫᱟᱲᱮᱭᱟᱜ ᱠᱟᱱᱟ᱾ ᱚᱱᱟ ᱠᱷᱚᱱ ᱥᱟᱦᱟ ᱨᱮ ᱫᱚᱦᱚᱭᱮᱫ ᱠᱚᱣᱟᱭ ᱢᱚᱢᱚᱛᱟ ᱵᱮᱱᱟᱨᱡᱤ᱾ ᱚᱱᱟ ᱥᱟᱶᱛᱮ ᱢᱮᱱᱮᱫᱼᱟ, ᱡᱟᱦᱟᱸ ᱴᱤᱠᱟ ᱦᱟᱹᱯᱟᱹᱴᱤᱧ ᱠᱟᱹᱢᱤ ᱦᱚᱨᱟ ᱦᱚᱸ ᱦᱩᱭᱩᱜ ᱠᱟᱱᱟ, ᱚᱱᱟ ᱤᱫᱤ ᱠᱟᱛᱮ ᱠᱟᱹᱠᱤ ᱟᱭᱳ ᱞᱮᱠᱟ ᱵᱮᱵᱷᱟᱨ ᱦᱩᱭᱩᱜ ᱠᱟᱱᱟ ᱢᱮᱱᱛᱮ ᱦᱚᱸ ᱳᱭᱮᱥᱴ ᱵᱮᱝᱜᱚᱞ ᱥᱟᱞᱟᱜ ᱱᱚᱣᱟ ᱠᱟᱛᱷᱟ ᱢᱚᱢᱚᱛᱟ ᱵᱮᱱᱟᱨᱡᱤ ᱞᱟᱹᱭ ᱥᱚᱫᱚᱨ ᱞᱮᱫ ᱛᱟᱦᱮᱱᱮ᱾ ᱪᱮᱫᱟᱜ ᱥᱮ ᱵᱤᱡᱮᱯᱤ ᱟᱨ ᱴᱤᱮᱢᱥᱤ ᱟᱜ ᱮᱯᱮᱨᱦᱮᱸᱰᱮ ᱫᱚ ᱱᱮᱥ ᱡᱷᱚᱛᱚ ᱠᱷᱚᱱ ᱡᱟᱹᱥᱛᱤ ᱧᱮᱞ ᱟᱠᱟᱱᱟ, ᱵᱟᱪᱷᱱᱟᱣ ᱨᱮ ᱡᱷᱚᱛᱚ ᱠᱷᱚᱱ ᱡᱟᱹᱥᱛᱤ ᱧᱮᱞ ᱟᱠᱟᱱᱟ᱾ ᱱᱚᱣᱟ ᱞᱟᱦᱟ ᱨᱮᱫᱚ ᱳᱭᱮᱥᱴ ᱵᱮᱝᱜᱚᱞ ᱪᱮᱛᱟᱱ ᱨᱮᱦᱚᱸ ᱩᱱᱟᱹᱜ ᱱᱚᱡᱚᱨ ᱵᱟᱭ ᱜᱤᱰᱤᱭᱮᱫ ᱛᱟᱦᱮᱱ ᱯᱟᱞᱮᱱ ᱵᱤᱡᱮᱯᱤ, ᱢᱮᱱᱠᱷᱟᱱ ᱱᱤᱭᱟᱹ ᱫᱷᱟᱣ ᱡᱟᱦᱟᱸ ᱞᱮᱠᱟ ᱵᱤᱡᱮᱯᱤ ᱟᱜ ᱦᱚᱸ ᱩᱭᱦᱟᱹᱨ ᱢᱮᱱᱟᱜᱼᱟ, ᱛᱟᱞᱢᱟ ᱨᱮ ᱡᱟᱦᱟᱸ ᱞᱮᱠᱟ ᱟᱡᱟᱜ ᱥᱚᱨᱠᱟᱨ ᱢᱮᱱᱟᱜᱼᱟ, ᱮᱴᱟᱜ ᱯᱚᱱᱚᱛ ᱠᱚᱨᱮ ᱦᱚᱸ ᱟᱡᱟᱜ ᱥᱚᱨᱠᱟᱨ ᱵᱮᱱᱟᱜ ᱢᱟ ᱢᱮᱱᱛᱮ᱾ ᱢᱮᱱᱠᱷᱟᱱ ᱱᱚᱣᱟ ᱨᱮᱱᱟᱜ ᱟᱯᱷᱚᱛ ᱨᱮ ᱞᱟᱹᱭ ᱞᱮᱫ ᱛᱟᱦᱮᱱᱮ ᱢᱚᱢᱚᱛᱟ ᱵᱮᱱᱟᱨᱡᱤ, ᱜᱚᱴᱟ ᱜᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱦᱟᱜ ᱯᱷᱳᱴᱳ ᱫᱚ ᱪᱮᱫᱟᱜ ᱛᱟᱦᱮᱱ ᱠᱟᱱᱟ, ᱪᱤᱛᱟᱹᱨ ᱪᱮᱫᱟᱜ ᱞᱟᱜᱟᱜ ᱠᱟᱱᱟ? ᱡᱟᱦᱟᱸ ᱡᱟᱭᱜᱟ ᱨᱮ ᱠᱚᱭᱚᱜ ᱞᱮᱠᱷᱟᱱ ᱜᱮ ᱱᱚᱨᱮᱱᱫᱨᱚ ᱢᱳᱫᱤ ᱦᱟᱜ ᱯᱷᱳᱴᱳ ᱛᱟᱦᱮᱱ ᱠᱟᱱᱟ᱾ ᱢᱮᱱᱠᱷᱟᱱ ᱛᱤᱱᱟᱹᱜ ᱦᱚᱲ ᱠᱚ ᱜᱚᱡ ᱮᱱᱟ, ᱩᱱᱠᱩ ᱠᱚᱣᱟᱜ ᱪᱤᱛᱟᱹᱨ ᱫᱚ ᱚᱠᱟᱭᱮᱱᱟ? ᱩᱱᱠᱩ ᱠᱚᱣᱟᱜ ᱯᱷᱳᱴᱳ ᱫᱚ ᱪᱮᱫᱟᱜ ᱵᱟᱝ ᱩᱪᱷᱟᱹᱱᱚᱜ ᱠᱟᱱᱟ? तो मोदी जी का छवि लगाते हैं, वो मर जाता है तो छवि लगाता है। जब उसको डेथ होता है, कितना लोगों ने कोविड में मर गया, खाली बोलता है, फोटो नहीं लगाने से हम इंजेक्शन नहीं देगा। मैं बोला, तुमको देना नहीं पड़ेगा, हम करेगा। बोलता है, तुमको खरीद कर नहीं देगा, प्रोक्योरमेंट हम ही कर पाएगा। तब भी पहले जब सिस्टम नहीं था, हम बहुत सारे खरीद करके लिया था। अभी देखो, हमारा चाहिए 14 करोड़ बच्चा लोगों को लेके। अभी हमारा सब कुछ होके 5.5 करोड़ हम दे पाया, उसमें भी हम लोगों ने खरीदा बहुत सारे। और देखो, जब सर्टिफिकेट देता है, उनका फोटो देता है, मर जाने से फोटो नहीं देता है। इतना लोग मर गया, कितना फोटो लगाया? ᱦᱚᱞᱟ ᱜᱮ ᱵᱤᱡᱮᱯᱤ ᱨᱤᱱᱤᱡ ᱱᱟᱣᱟ ᱯᱚᱱᱚᱛ ᱯᱟᱨᱥᱮᱛ, ᱳᱭᱮᱥᱴ ᱵᱮᱝᱜᱚᱞ ᱨᱤᱱᱤᱡ ᱥᱩᱠᱟᱱᱛᱚ ᱢᱚᱡᱩᱢᱫᱟᱨ ᱞᱟᱹᱭ ᱞᱮᱫ ᱛᱟᱦᱮᱱ, ᱱᱚᱰᱮ ᱠᱷᱚᱱ ᱴᱤᱮᱢᱥᱤ ᱥᱟᱦᱟ ᱥᱩᱢᱩᱝ ᱫᱚ ᱵᱟᱝᱟ, ᱫᱤᱥᱚᱢ ᱡᱟᱠᱟᱛ ᱠᱷᱚᱱ ᱴᱤᱮᱢᱥᱤ ᱥᱟᱦᱟ ᱞᱟᱹᱠᱛᱤᱜ ᱠᱟᱱᱟ᱾ ᱢᱮᱱᱠᱷᱟᱱ ᱛᱮᱦᱮᱧ ᱜᱮ ᱚᱱᱟ ᱨᱮᱱᱟᱜ ᱛᱮᱞᱟᱭ ᱮᱢ ᱠᱮᱜᱼᱟ ᱢᱚᱢᱚᱛᱟ ᱵᱮᱱᱟᱨᱡᱤ᱾ ᱠᱟᱛᱷᱟ ᱨᱟᱯᱟᱪᱟᱜ ᱟᱭᱢᱟ ᱜᱮ ᱵᱟᱹᱲᱛᱤ ᱟᱠᱟᱱᱟ᱾ ᱱᱚᱣᱟ ᱠᱚ ᱤᱫᱤ ᱠᱟᱛᱮᱱ ᱜᱮ ᱜᱟᱞᱚᱪ ᱦᱩᱭᱩᱜᱼᱟ᱾ ᱚᱠᱚᱭ ᱛᱤᱱᱟᱹᱜ ᱞᱟᱦᱟᱨᱮ ᱢᱮᱱᱟᱭᱟ ᱱᱤᱛᱚᱜ ᱱᱚᱣᱟ ᱵᱟᱪᱷᱱᱟᱣ ᱯᱨᱚᱪᱟᱨ ᱨᱮ, ᱛᱤᱱᱟᱹᱜ ᱟᱯᱷᱚᱛ ᱦᱩᱭᱩᱜ ᱠᱟᱱᱟ, ᱟᱨ ᱚᱱᱟ ᱥᱟᱶ ᱥᱟᱶᱛᱮ ᱪᱮᱫ ᱱᱤᱛᱚᱜ ᱵᱷᱚᱵᱟᱱᱤᱯᱩᱨ ᱡᱟᱦᱟᱸ ᱞᱮᱠᱟᱛᱮ ᱩᱭᱦᱟᱹᱨ ᱦᱩᱭᱩᱜ ᱠᱟᱱᱟ, ᱚᱱᱟ ᱵᱷᱚᱵᱟᱱᱤᱯᱩᱨ ᱴᱚᱴᱷᱟ ᱨᱮ ᱪᱮᱫ ᱞᱮᱠᱟᱱᱟᱜ ᱠᱩᱨᱩᱢᱩᱴᱩ ᱢᱮᱱᱟᱜᱼᱟ ᱟᱨ ᱚᱠᱚᱭ ᱡᱷᱚᱛᱚ ᱠᱷᱚᱱ ᱞᱟᱦᱟᱨᱮ ᱠᱟᱹᱡ ᱛᱟᱞᱟᱝ ᱮ ᱧᱮᱞᱚᱜ ᱠᱟᱱᱟ, ᱱᱚᱣᱟ ᱠᱚ ᱵᱟᱵᱚᱫ ᱛᱮ ᱪᱟᱨᱪᱟ ᱦᱩᱭᱩᱜᱼᱟ᱾ ᱱᱤᱛᱚᱜ ᱤᱧ ᱥᱟᱞᱟᱜ ᱛᱮ ᱥᱴᱩᱰᱤᱭᱳ ᱨᱮ ᱱᱮᱣᱛᱟ ᱯᱮᱲᱟ ᱢᱮᱱᱟᱭᱟ ᱨᱟᱢᱠᱩ ᱵᱮᱥᱨᱟ ᱜᱚᱢᱠᱮ, ᱡᱟᱦᱟᱸᱭ ᱫᱚ ᱴᱤᱮᱢᱥᱤ ᱥᱟᱞᱟᱜ ᱟᱡᱟᱜ ᱥᱟᱹᱜᱟᱹᱭ ᱢᱮᱱᱟᱜᱼᱟ, ᱢᱮᱱᱫᱚ ᱴᱤᱮᱢᱥᱤ ᱨᱤᱱᱤᱡ ᱢᱤᱫ ᱨᱟᱹᱥᱤᱭᱟᱹ ᱠᱟᱱᱟᱭ᱾ ᱚᱱᱟ ᱥᱟᱶᱛᱮ ᱦᱮᱢᱛᱟᱵᱟᱫᱽ ᱮᱥᱴᱤ ᱥᱮᱞ ᱡᱟᱦᱟᱸ ᱵᱞᱚᱠ ᱢᱮᱱᱟᱜᱼᱟ, ᱚᱱᱟ ᱨᱤᱱᱤᱡ ᱢᱤᱫᱴᱟᱝ ᱢᱟᱨᱟᱝ ᱨᱟᱹᱥᱤᱭᱟᱹ ᱜᱮ, ᱟᱨ ᱚᱱᱟ ᱥᱟᱶᱛᱮ ᱡᱚᱯᱲᱟᱣ ᱢᱮᱱᱟᱜᱼᱟ᱾ ᱚᱱᱟ ᱥᱟᱶᱛᱮ ᱥᱩᱱᱤᱞ ᱠᱩᱢᱟᱨ ᱢᱩᱨᱢᱩ ᱜᱚᱢᱠᱮ ᱡᱚᱯᱲᱟᱣ ᱢᱮᱱᱟᱭᱟ, ᱡᱟᱦᱟᱸᱭ ᱫᱚ ᱵᱤᱡᱮᱯᱤ ᱮᱥᱴᱤ ᱥᱮᱞ ᱨᱤᱱᱤᱡ ᱜᱮ ᱢᱤᱫ ᱨᱟᱹᱥᱤᱭᱟᱹ ᱠᱟᱱᱟᱭ, ᱟᱨ ᱵᱤᱡᱮᱯᱤ ᱯᱟᱦᱴᱟ ᱥᱮᱱ ᱠᱷᱚᱱ ᱛᱮᱦᱮᱧ ᱚᱱᱟ ᱟᱡᱟᱜ ᱠᱟᱛᱷᱟ ᱠᱚᱭ ᱞᱟᱹᱭ ᱥᱚᱫᱚᱨᱟ᱾ ᱵᱟᱱᱟ ᱦᱚᱲ ᱜᱮ ᱟᱭᱢᱟ ᱥᱟᱹᱜᱩᱱ ᱫᱟᱨᱟᱢ ᱡᱷᱚᱛᱚ ᱠᱷᱚᱱ ᱯᱩᱭᱞᱩ ᱨᱮ᱾ ᱠᱟᱹᱡ ᱛᱟᱞᱟᱝ ᱛᱮᱦᱮᱧᱟᱜ ᱜᱟᱞᱚᱪ ᱵᱟᱵᱚᱫ ᱛᱮ ᱢᱤᱫ ᱵᱟᱨᱭᱟ ᱠᱟᱛᱷᱟᱧ ᱞᱟᱹᱭ ᱥᱚᱫᱚᱨᱟ᱾ ᱡᱷᱚᱛᱚ ᱠᱷᱚᱱ ᱯᱩᱭᱞᱩ ᱨᱮ ᱱᱚᱣᱟ ᱨᱮᱱᱟᱜ ᱡᱟᱦᱟᱸ ᱯᱩᱭᱞᱩ ᱠᱩᱠᱞᱤ ᱛᱟᱦᱮᱱᱟ, ᱚᱱᱟ ᱫᱚ ᱵᱟᱱᱟ ᱦᱚᱲ ᱞᱟᱹᱜᱤᱫ ᱜᱮ ᱡᱮᱱᱟᱨᱮᱞ ᱠᱩᱠᱞᱤ ᱛᱟᱦᱮᱱᱟ᱾ ᱵᱟᱱᱟ ᱦᱚᱲ 2-2 ᱢᱤᱱᱤᱴ ᱠᱟᱛᱮᱱ ᱚᱠᱛᱚᱧ ᱮᱢᱟ ᱵᱤᱱᱟ᱾ ᱤᱱᱟᱹ ᱛᱟᱭᱚᱢ ᱛᱮ ᱱᱚᱣᱟ ᱨᱮᱱᱟᱜ ᱡᱟᱦᱟᱸ ᱰᱤᱵᱮᱴ ᱢᱮᱱᱟᱜᱼᱟ, ᱱᱚᱣᱟ ᱵᱟᱵᱚᱫ ᱛᱮ ᱡᱟᱹᱥᱛᱤ ᱡᱟᱦᱟᱸ ᱠᱟᱛᱷᱟ ᱨᱟᱯᱟᱪᱟᱜ ᱦᱩᱭᱩᱜᱼᱟ ᱢᱤᱫ ᱞᱮᱠᱟᱛᱮ, ᱚᱱᱟ ᱰᱤᱵᱮᱴ ᱡᱷᱤᱡᱚᱜᱼᱟ, ᱚᱱᱟ ᱵᱟᱵᱚᱫ ᱛᱮ ᱡᱟᱹᱥᱛᱤ ᱜᱟᱞᱢᱟᱨᱟᱣ ᱦᱩᱭᱩᱜᱼᱟ᱾ ᱟᱨ ᱡᱷᱚᱛᱚ ᱠᱷᱚᱱ ᱯᱩᱭᱞᱩ ᱨᱮᱫᱚ ᱤᱧᱤᱧ ᱮᱛᱚᱦᱚᱵᱟ ᱥᱩᱱᱤᱞ ᱢᱩᱨᱢᱩ ᱜᱚᱢᱠᱮ ᱴᱷᱮᱱ ᱠᱷᱚᱱ᱾ ᱥᱩᱱᱤᱞ ᱢᱩᱨᱢᱩ ᱜᱚᱢᱠᱮ, ᱦᱚᱞᱟ ᱜᱮ ᱥᱩᱠᱟᱱᱛᱚ ᱢᱚᱡᱩᱢᱫᱟᱨ ᱢᱮᱱ ᱞᱮᱫ ᱛᱟᱦᱮᱱᱮ, ᱴᱤᱮᱢᱥᱤ ᱯᱩᱨᱟᱹ ᱫᱤᱥᱚᱢ ᱠᱷᱚᱱ ᱥᱟᱦᱟ ᱞᱟᱹᱠᱛᱤᱜ ᱠᱟᱱᱟ, ᱟᱨ ᱱᱤᱛᱚᱜ ᱢᱚᱢᱚᱛᱟ ᱵᱮᱱᱟᱨᱡᱤ ᱢᱮᱱᱮᱫᱼᱟᱭ ᱵᱤᱡᱮᱯᱤ ᱜᱮ ᱜᱚᱴᱟ ᱫᱤᱥᱚᱢ ᱠᱷᱚᱱᱮ ᱥᱟᱦᱟ ᱜᱤᱰᱤ ᱠᱟᱭᱟ᱾ ᱱᱚᱣᱟ ᱟᱡᱟᱜ ᱪᱮᱞᱮᱧᱡᱽ ᱠᱟᱱᱟ᱾ ᱥᱩᱱᱤᱞ ᱢᱩᱨᱢᱩ ᱜᱚᱢᱠᱮ᱾ ᱦᱮᱸ᱾ ᱢᱮᱱᱮᱫ ᱟᱹᱧ, ᱡᱚᱦᱟᱨ᱾ ᱢᱚᱢᱚᱛᱟ ᱵᱮᱱᱟᱨᱡᱤ ᱢᱮᱱ ᱠᱮᱜᱼᱟᱭ ᱛᱮᱦᱮᱧ ᱵᱤᱡᱮᱯᱤ ᱯᱩᱨᱟᱹ ᱫᱤᱥᱚᱢ ᱠᱷᱚᱱ ᱥᱟᱦᱟ ᱞᱟᱹᱠᱛᱤᱜ ᱠᱟᱱᱟ᱾ ᱦᱚᱞᱟ ᱜᱮ ᱱᱟᱣᱟ ᱯᱚᱱᱚᱛ ᱯᱟᱨᱥᱮᱛ ᱵᱤᱡᱮᱯᱤ ᱨᱤᱱᱤᱡ ᱥᱩᱠᱟᱱᱛᱚ ᱢᱚᱡᱩᱢᱫᱟᱨᱮ ᱢᱮᱱ ᱞᱮᱫ ᱛᱟᱦᱮᱸᱫ ᱴᱤᱮᱢᱥᱤ ᱱᱚᱣᱟ ᱯᱚᱱᱚᱛ ᱥᱩᱢᱩᱝ ᱫᱚ ᱵᱟᱝᱟ, ᱫᱤᱥᱚᱢ ᱠᱷᱚᱱ ᱦᱚᱸ ᱟᱡᱟᱜ ᱧᱩᱛᱩᱢ ᱢᱮᱴᱟᱣᱟᱭ᱾ ᱛᱮᱦᱮᱧ ᱚᱱᱠᱟ ᱜᱮ ᱴᱤᱮᱢᱥᱤ ᱦᱚᱸᱭ ᱢᱮᱱ ᱠᱟᱜᱼᱟ, ᱢᱚᱢᱚᱛᱟ ᱵᱮᱱᱟᱨᱡᱤ ᱢᱮᱱ ᱠᱟᱜᱼᱟᱭ ᱫᱚ ᱵᱤᱡᱮᱯᱤ ᱯᱩᱨᱟᱹ ᱫᱤᱥᱚᱢ ᱠᱷᱚᱱ ᱦᱟᱴᱟᱣᱮᱭᱟᱭ᱾ ᱥᱚᱧᱪᱟᱞᱚᱠ ᱜᱚᱢᱠᱮ ᱥᱟᱶᱛᱮ ᱴᱤᱮᱢᱥᱤ ᱯᱟᱦᱴᱟ ᱠᱷᱚᱱᱟᱜ ᱦᱮᱡ ᱥᱮᱴᱮᱨ ᱟᱠᱟᱱ ᱢᱟᱱᱚᱛᱟᱱ ᱜᱚᱢᱠᱮ, ᱵᱚᱨᱫᱷᱚᱢᱟᱱ ᱡᱮᱞᱟ ᱟᱹᱫᱤᱵᱟᱹᱥᱤ ᱢᱳᱨᱪᱟ ᱯᱟᱦᱴᱟ ᱠᱷᱚᱱᱟᱜ ᱟᱹᱞᱤᱧ ᱥᱟᱭ ᱥᱟᱭ ᱡᱚᱦᱟᱨ᱾ তো টিএমসি ᱮᱭ ᱢᱩᱦᱩᱨᱛᱮ ᱥᱟᱨᱟ ᱯᱚᱥᱪᱤᱢᱵᱚᱝᱜᱚ ᱨᱮ ᱥᱚᱨᱠᱟᱨᱮ ᱜᱚᱴᱷᱚᱱ ᱟᱠᱟᱫᱟ᱾ ᱠᱤᱱᱛᱩ ᱴᱤᱮᱢᱥᱤ ᱣᱟᱜ ᱱᱮᱛᱨᱤᱛᱛᱮ ᱯᱚᱥᱪᱤᱢᱵᱚᱝᱜᱚ ᱨᱮ ᱡᱮ ᱥᱚᱨᱠᱟᱨ ᱪᱟᱞᱟᱜ ᱠᱟᱱᱟ, ᱚᱱᱟ ᱫᱚ ᱡᱚᱱᱚᱜᱚᱱᱟᱜ ᱥᱚᱨᱠᱟᱨ ᱫᱚ ᱵᱟᱝ ᱠᱟᱱᱟ, ᱚᱱᱟ ᱫᱚ ᱠᱟᱱᱟ ᱛᱟᱞᱮ ᱥᱚᱨᱠᱟᱨ᱾ ᱢᱤᱫᱴᱮᱱ ᱥᱚᱨᱠᱟᱨ ᱪᱟᱞᱟᱜ ᱠᱟᱱᱟ, ᱡᱟᱦᱟᱸ ᱥᱚᱨᱠᱟᱨ ᱨᱮ ᱧᱮᱞ ᱧᱟᱢᱚᱜ ᱠᱟᱱᱟ ᱡᱮ ᱢᱤᱫᱴᱮᱱ ᱢᱟᱨᱟᱝ ᱜᱚᱢᱠᱮ, ᱩᱱᱤ ᱡᱩᱫᱤ ᱵᱷᱟᱨᱚᱛᱤᱭᱚ ᱡᱚᱱᱚᱛᱟ ᱯᱟᱨᱴᱤᱭᱟᱜ ᱯᱚᱛᱟᱠᱟ ᱦᱟᱛᱟᱣ ᱠᱟᱛᱮ, ᱜᱚᱜ ᱠᱟᱛᱮ ᱡᱩᱫᱤ ᱰᱟᱦᱟᱨᱮ ᱩᱰᱩᱠ ᱞᱮᱱᱠᱷᱟᱱ, ᱛᱚᱠᱷᱚᱱ ᱴᱤᱮᱢᱥᱤ ᱨᱮᱱ ᱜᱚᱢᱠᱮ ᱠᱚ ᱢᱮᱱᱫᱟ ᱡᱮ ᱵᱷᱟᱨᱚᱛᱤᱭᱚ ᱡᱚᱱᱚᱛᱟ ᱯᱟᱨᱴᱤ ᱨᱮᱱᱟᱜ ᱯᱚᱛᱟᱠᱟ ᱦᱟᱛᱟᱣ ᱠᱟᱛᱮ ᱰᱟᱦᱟᱨᱮ ᱛᱟᱲᱟᱢ ᱵᱟᱝ ᱜᱟᱱᱚᱜᱼᱟ᱾ ᱡᱚᱠᱷᱚᱱ ᱵᱷᱮᱠᱥᱤᱱ ᱨᱮᱱᱟᱜ ᱞᱟᱭᱤᱱ ᱨᱮᱠᱚ ᱪᱟᱞᱟᱜ ᱠᱟᱱ ᱛᱟᱵᱚᱱᱟ, ᱚᱸᱰᱮ ᱦᱚᱸ ᱵᱟᱪᱷᱟᱣ ᱵᱟᱪᱷᱟᱣ ᱛᱮᱠᱚ ᱢᱮᱱᱫᱟ, "ᱟᱢ ᱫᱚᱢ ᱵᱤᱡᱮᱯᱤ ᱠᱚᱲᱟᱣᱟᱜ ᱠᱟᱱ ᱛᱟᱦᱮᱱᱟ, ᱚᱱᱟ ᱠᱷᱟᱹᱛᱤᱨ ᱛᱮ ᱟᱢ ᱫᱚ ᱵᱷᱮᱠᱥᱤᱱ ᱵᱟᱢ ᱧᱟᱢᱟ᱾" ᱱᱤᱭᱟᱹ ᱯᱚᱥᱪᱤᱢᱵᱚᱝᱜᱚ ᱫᱤᱥᱚᱢ ᱨᱮ ᱦᱚᱲ ᱦᱚᱯᱚᱱ ᱠᱚᱣᱟᱜ ᱡᱟᱦᱟᱸ ᱥᱩᱨᱚᱠᱠᱷᱟ ᱵᱟᱹᱱᱩᱜ ᱠᱟᱫᱟ, ᱵᱟᱠ ᱥᱟᱫᱷᱤᱱᱚᱛᱟ ᱵᱟᱹᱱᱩᱜᱼᱟ, ᱵᱟᱠ ᱥᱟᱫᱷᱤᱱᱚᱛᱟ ᱵᱟᱹᱱᱩᱜᱼᱟ, ᱦᱚᱲ ᱜᱚᱜᱚ ᱦᱚᱲ ᱠᱚᱣᱟᱜ ᱥᱩᱨᱚᱠᱠᱷᱟ ᱵᱟᱹᱱᱩᱜ ᱠᱟᱫ ᱛᱟᱠᱚᱣᱟ᱾ ᱟᱹᱫᱤᱵᱟᱹᱥᱤ ᱡᱟᱹᱛᱤ ᱨᱮᱱ ᱢᱟᱹᱭ ᱛᱟᱠᱚ ᱵᱟᱹᱵᱩ ᱛᱟᱠᱚ ᱞᱟᱹᱜᱤᱫ ᱚᱞᱚᱜ ᱯᱟᱲᱦᱟᱣ ᱥᱤᱠᱷᱱᱟᱹᱛ ᱞᱟᱹᱜᱤᱫ ᱡᱟᱦᱟᱱᱟᱜ ᱥᱩᱵᱤᱫᱷᱟ ᱵᱟᱹᱱᱩᱜ ᱠᱟᱫᱟ, ᱥᱩᱨᱚᱠᱠᱷᱟ ᱵᱟᱹᱱᱩᱜ ᱠᱟᱫᱟ, ᱯᱚᱨᱤᱠᱚᱞᱯᱚᱱᱟ ᱵᱟᱹᱱᱩᱜ ᱠᱟᱫᱟ᱾ ᱡᱮ ᱱᱤᱭᱟᱹ ᱫᱚ ᱛᱟᱞᱮᱵᱟᱱᱤ ᱥᱟᱥᱚᱱ ᱛᱮᱜᱮ ᱥᱚᱢᱵᱷᱚᱵ᱾ ᱱᱤᱛᱚᱜ ᱮᱠᱷᱚᱱ ᱱᱤᱭᱟᱹ ᱛᱨᱤᱱᱢᱩᱞ ᱥᱚᱨᱠᱟᱨ ᱯᱩᱞᱤᱥᱮ ᱢᱮᱛᱟ ᱠᱚ ᱠᱟᱱᱟ ᱡᱮ ᱡᱩᱫᱤ ᱢᱤᱫᱴᱮᱱ ᱜᱚᱢᱠᱮ ᱛᱨᱤᱱᱢᱩᱞ ᱥᱚᱨᱠᱟᱨ ᱵᱤᱨᱩᱫᱷ ᱨᱮ ᱡᱩᱫᱤ ᱡᱟᱦᱟᱱᱟᱜ ᱞᱟᱹᱭ ᱞᱮᱠᱷᱟᱱ ᱥᱚᱸᱜᱮ ᱥᱚᱸᱜᱮ ᱩᱱᱤ ᱟᱨᱮᱥᱴ ᱛᱟᱵᱚᱱ ᱯᱮ, ᱩᱱᱤᱭᱟᱜ ᱧᱩᱛᱩᱢ ᱛᱮ ᱠᱮᱥ ᱵᱮᱱᱟᱣ ᱛᱟᱵᱚᱱ ᱯᱮ, ᱵᱷᱩᱣᱟᱹ ᱠᱮᱥ᱾ ᱥᱟᱱᱟᱢ ᱠᱚᱵᱚᱱ ᱧᱮᱞ ᱠᱟᱫᱟ᱾ ᱮᱠᱟᱞ ᱠᱟᱛᱷᱟ ᱴᱷᱟᱹᱣᱠᱟᱹ ᱥᱟᱺᱦᱤᱡ ᱛᱮ ᱵᱟᱝ ᱟᱸᱡᱚᱢ ᱥᱟᱹᱛᱚᱜ ᱠᱟᱱᱟ ᱠᱟᱹᱡ ᱛᱟᱞᱟᱝ᱾ ᱮᱠᱟᱞ ᱜᱮ᱾ ᱵᱷᱩᱣᱟᱹ ᱚᱯᱷᱤᱥᱟᱨ ᱠᱚ ᱢᱮᱱᱟᱜ ᱠᱟᱜ ᱠᱚᱣᱟ, ᱵᱷᱩᱣᱟᱹ ᱰᱟᱠᱛᱟᱨ ᱢᱮᱱᱟᱜ ᱠᱟᱜ ᱠᱚᱣᱟ, ᱵᱷᱩᱣᱟᱹ ᱟᱭᱯᱤᱮᱥ ᱚᱯᱷᱤᱥᱟᱨ, ᱵᱷᱩᱣᱟᱹ ᱵᱷᱮᱠᱥᱤᱱ, ᱥᱟᱱᱟᱢ ᱜᱮ ᱵᱷᱩᱣᱟᱹ᱾ ᱟᱨ ᱱᱤᱭᱟᱹ ᱫᱚ ᱥᱚᱢᱵᱷᱚᱵ ᱦᱩᱭᱩᱜ ᱠᱟᱱᱟ ᱪᱮᱫᱟᱜ ᱥᱮ ᱯᱚᱥᱪᱤᱢ ᱵᱚᱝᱜᱚ ᱨᱮ ᱛᱟᱞᱤᱵᱟᱱ ᱥᱚᱨᱠᱟᱨ ᱪᱟᱞᱟᱜ ᱠᱟᱱᱟ᱾ ᱟᱨ ᱚᱱᱟ ᱠᱷᱟᱹᱛᱤᱨ ᱜᱮ ᱟᱞᱮᱨᱮᱱ ᱢᱟᱨᱟᱝ ᱜᱚᱢᱠᱮ, ᱟᱞᱮᱨᱮᱱ ᱯᱟᱨᱥᱮᱛ ᱜᱚᱢᱠᱮ, ᱩᱱᱤ ᱞᱟᱹᱭ ᱥᱚᱫᱚᱨ ᱟᱠᱟᱫᱟ ᱡᱮ ᱱᱤᱭᱟᱹ ᱯᱚᱥᱪᱤᱢ ᱯᱚᱱᱚᱛ ᱢᱤᱫ ᱫᱤᱱ ᱵᱟ ᱢᱤᱫ ᱫᱤᱱ ᱫᱟᱲᱮᱭᱟᱜᱼᱟ᱾ ᱟᱨ ᱱᱤᱭᱟᱹ ᱯᱚᱥᱪᱤᱢ ᱵᱚᱝᱜᱚ ᱨᱮ ᱟᱞᱮ ᱮᱠᱟᱞ ᱜᱮ, ᱥᱩᱱᱤᱞ ᱜᱚᱢᱠᱮ, ᱟᱢ ᱴᱷᱮᱱ ᱟᱨ ᱢᱤᱫ ᱫᱷᱟᱣ ᱫᱚᱦᱲᱟ ᱛᱤᱧ ᱨᱩᱣᱟᱹᱲᱟ, ᱫᱚᱦᱲᱟ ᱛᱤᱧ ᱨᱩᱣᱟᱹᱲᱟ᱾ ᱱᱚᱣᱟ ᱯᱩᱭᱞᱩ ᱠᱚᱢᱮᱱᱴ ᱦᱩᱭᱱᱟ, ᱱᱚᱣᱟ ᱯᱩᱭᱞᱩ ᱠᱟᱛᱷᱟ ᱦᱩᱭᱱᱟ, ᱟᱢᱮᱢ ᱞᱟᱹᱭ ᱥᱚᱫᱚᱨ ᱠᱮᱜᱼᱟ᱾ ᱤᱱᱟᱹ ᱛᱟᱭᱚᱢ ᱱᱤᱛᱚᱜ ᱱᱚᱣᱟ ᱯᱩᱭᱞᱩ ᱠᱚᱢᱮᱱᱴ ᱤᱧ ᱦᱚᱸ ᱱᱚᱰᱮ ᱨᱟᱢᱠᱩ ᱵᱮᱥᱨᱟ ᱜᱚᱢᱠᱮ ᱦᱟᱜ ᱤᱧ ᱦᱟᱛᱟᱣᱟ᱾ ᱤᱱᱟᱹ ᱛᱟᱭᱚᱢ ᱛᱮ ᱟᱨ ᱢᱤᱫ ᱫᱷᱟᱣ ᱡᱟᱦᱟᱸ ᱰᱤᱵᱮᱴ ᱠᱟᱛᱷᱟᱧ ᱢᱮᱱᱮᱫᱼᱟ, ᱚᱱᱟ ᱫᱚ ᱱᱟᱦᱟᱜ ᱰᱤᱵᱮᱴ ᱠᱷᱩᱞᱟᱹᱜᱼᱟ᱾ ᱨᱟᱢᱠᱩ ᱵᱮᱥᱨᱟ ᱜᱚᱢᱠᱮ, ᱱᱚᱰᱮ ᱱᱚᱝᱠᱟ ᱧᱮᱞᱚᱜ ᱠᱟᱱᱟ, ᱱᱤᱛᱚᱜ ᱵᱤᱡᱮᱯᱤ ᱥᱚᱡᱷᱮ ᱥᱚᱡᱷᱮ ᱛᱮ ᱢᱮᱱᱮᱫᱼᱟ, ᱱᱚᱰᱮ ᱫᱚ ᱴᱤᱮᱢᱥᱤ ᱫᱚ ᱵᱟᱝᱟ, ᱛᱟᱞᱤᱵᱟᱱᱤ ᱥᱟᱥᱚᱱ ᱠᱟᱱᱟ᱾ ᱟᱨ ᱚᱱᱟ ᱥᱟᱶᱛᱮ ᱱᱤᱛᱚᱜ ᱡᱟᱦᱟᱸ ᱠᱟᱛᱷᱟ ᱨᱟᱠᱟᱵ ᱟᱠᱟᱱᱟ, ᱦᱚᱞᱟ ᱜᱮ ᱵᱤᱡᱮᱯᱤ ᱢᱮᱱᱮᱫ ᱛᱟᱦᱮᱱ ᱴᱤᱮᱢᱥᱤ ᱯᱩᱨᱟᱹ ᱯᱚᱱᱚᱛ ᱫᱚ ᱵᱟᱝᱟ, ᱳᱭᱮᱥᱴ ᱵᱮᱝᱜᱚᱞ ᱯᱚᱱᱚᱛ ᱥᱩᱢᱩᱝ ᱫᱚ ᱵᱟᱝᱟ, ᱫᱤᱥᱚᱢ ᱨᱟᱡᱽᱟᱹᱨᱤ ᱠᱷᱚᱱᱮ ᱥᱟᱦᱟᱭᱟ᱾ ᱱᱚᱣᱟ ᱪᱮᱛᱟᱱ ᱨᱮ ᱟᱢᱟᱜ ᱩᱭᱦᱟᱹᱨ? ᱧᱮᱞ ᱵᱮᱱ, ᱯᱟᱹᱦᱤᱞ ᱫᱚ ᱟᱹᱫᱤᱵᱟᱹᱥᱤ ᱛᱨᱤᱱᱢᱩᱞ ᱠᱚᱝᱜᱨᱮᱥ ᱩᱛᱛᱚᱨ ᱫᱤᱱᱟᱡᱽᱯᱩᱨ ᱥᱟᱶᱛᱮ ᱦᱮᱢᱛᱟᱵᱟᱫᱽ ᱵᱞᱚᱠ ᱯᱟᱦᱴᱟ ᱠᱷᱚᱱ ᱯᱮ ᱱᱤᱭᱟᱹ ᱴᱨᱟᱭᱤᱵᱽ ᱴᱤᱵᱷᱤ ᱟᱹᱰᱤ ᱟᱭᱢᱟ ᱥᱟᱨᱦᱟᱣ᱾ ᱡᱚᱦᱟᱨ᱾ ᱛᱚ ᱱᱤᱭᱟᱹ ᱫᱚ ᱡᱟᱦᱟᱸ ᱠᱟᱛᱷᱟ ᱥᱩᱱᱤᱞ ᱵᱟᱹᱵᱩ ᱜᱚᱢᱠᱮᱭ ᱨᱚᱲ ᱦᱚᱪᱚ ᱠᱮᱫᱟ, ᱥᱮ ᱥᱩᱠᱟᱱᱛᱚ ᱵᱟᱹᱵᱩ ᱦᱚᱸᱭ ᱨᱚᱲ ᱠᱮᱫᱟ ᱡᱮ ᱱᱟᱣᱟ ᱜᱮ ᱢᱤᱫᱴᱮᱱ ᱨᱟᱡᱽᱡᱚ ᱥᱚᱵᱷᱟᱯᱚᱛᱤ ᱵᱮᱱᱟᱣ ᱟᱠᱟᱱᱟ, ᱡᱟᱦᱟᱸ ᱫᱚ ᱩᱱᱤ ᱫᱚ ᱫᱚᱠᱠᱷᱤᱱ ᱫᱤᱱᱟᱡᱽᱯᱩᱨ ᱢᱤᱫᱴᱮᱱ ᱞᱳᱠᱥᱚᱵᱷᱟ ᱨᱮ ᱱᱤᱨᱵᱟᱪᱤᱛᱚ ᱮᱢᱯᱤ ᱠᱟᱱᱟᱭ᱾ ᱩᱱᱤ ᱫᱚ ᱨᱟᱡᱽᱡᱚ ᱨᱮᱱᱟᱜ ᱨᱟᱡᱽᱱᱤᱛᱤ ᱫᱚ ᱱᱤᱛ ᱦᱚᱸ ᱪᱮᱫ ᱦᱚᱸ ᱵᱟᱭ ᱵᱟᱰᱟᱭᱟ᱾ ᱟᱨ ᱡᱟᱦᱟᱸ ᱠᱟᱛᱷᱟ ᱥᱩᱱᱤᱞ ᱵᱟᱹᱵᱩᱭ ᱨᱚᱲ ᱠᱮᱫ ᱡᱮ ᱯᱚᱥᱪᱤᱢ ᱵᱚᱝᱜᱚ ᱨᱟᱡᱽᱡᱚ ᱠᱷᱚᱡ ᱡᱮ ᱛᱨᱤᱱᱢᱩᱞ ᱠᱚᱝᱜᱨᱮᱥ ᱠᱚ ᱚᱪᱚᱜᱚᱜᱼᱟ, ᱱᱤᱭᱟᱹ ᱫᱚ ᱵᱟᱝ ᱠᱟᱱᱟ᱾ ᱵᱷᱚᱵᱟᱱᱤᱯᱩᱨ ᱢᱟ ᱱᱤᱭᱟᱹ ᱞᱟᱦᱟ ᱨᱮᱦᱚᱸ ᱡᱩᱫᱤ ᱧᱮᱞ ᱞᱮᱱᱠᱷᱟᱡ, ᱟᱭᱢᱟ ᱵᱷᱳᱴ ᱛᱮᱜᱮ ᱡᱤᱛᱟᱹᱣ ᱦᱩᱭ ᱞᱮᱱᱟ᱾ ᱥᱮ ᱢᱤᱱᱤᱢᱟᱢ ᱥᱚᱵᱚᱱᱫᱮᱵ ᱵᱟᱹᱵᱩ ᱡᱟᱦᱟᱸᱭ ᱡᱤᱛᱟᱹᱣ ᱞᱮᱱ 2021 ᱨᱮ, 73,505 ᱵᱷᱳᱴ ᱨᱮ ᱡᱤᱛᱟᱹᱣ ᱞᱮᱱᱟ, ᱡᱟᱦᱟᱸ ᱫᱚ ᱵᱤᱡᱮᱯᱤ ᱠᱷᱚᱡ 28, ᱯᱨᱟᱭ 29,000 ᱪᱮᱛᱟᱱ ᱨᱮᱜᱮ ᱞᱤᱰ ᱢᱮᱱᱟᱜᱼᱟ᱾ ᱛᱚ ᱱᱚᱰᱮ ᱫᱚ ᱵᱷᱚᱵᱟᱱᱤᱯᱩᱨ ᱨᱮᱫᱚ ᱢᱚᱢᱚᱛᱟ ᱵᱚᱱᱫᱳᱯᱟᱫᱽᱫᱷᱟᱭ, ᱡᱟᱦᱟᱸ ᱛᱨᱤᱱᱢᱩᱞ ᱠᱚᱝᱜᱨᱮᱥ ᱨᱮᱱ ᱱᱮᱛᱨᱤ, ᱡᱟᱦᱟᱸ ᱡᱟᱱᱟᱢ ᱫᱟᱛᱟ ᱴᱤᱮᱢᱥᱤ ᱨᱮᱱ, ᱩᱱᱤ ᱱᱚᱰᱮ ᱯᱨᱟᱭ 1 ᱞᱟᱠᱷ ᱪᱮᱛᱟᱱ ᱵᱷᱳᱴ ᱛᱮ ᱩᱱᱤ ᱡᱤᱛᱟᱹᱜᱼᱟ᱾ ᱟᱹᱰᱤ ᱢᱟᱨᱟᱝ ᱠᱟᱛᱷᱟ ᱠᱟᱱᱟ, 1 ᱞᱟᱠᱷ ᱪᱮᱛᱟᱱ ᱵᱷᱳᱴ ᱛᱮ ᱡᱤᱛᱟᱹᱜ ᱟᱭ, ᱢᱮᱱᱠᱷᱟᱱ ᱫᱚ ᱡᱟᱦᱟᱸ ᱞᱮᱠᱟ ᱯᱟᱹᱴᱩᱵ ᱠᱟᱛᱮᱱ ᱚᱪᱚᱜ ᱜᱤᱰᱤ ᱠᱟᱛᱷᱟᱭ ᱢᱮᱱᱮᱜᱼᱟ ᱵᱤᱡᱮᱯᱤ, ᱚᱱᱟ ᱫᱚ ᱵᱟᱝ ᱦᱩᱭᱩᱜᱼᱟ᱾ ᱥᱩᱱᱤᱞ ᱠᱩᱢᱟᱨ ᱢᱩᱨᱢᱩ ᱜᱚᱢᱠᱮ, ᱱᱚᱣᱟ ᱫᱟᱲᱮ ᱠᱟᱛᱷᱟ ᱢᱟ ᱞᱟᱹᱭᱩᱜ ᱠᱟᱱ ᱜᱮᱭᱟ, 1 ᱞᱟᱠᱷ ᱠᱷᱚᱱ ᱪᱮᱛᱟᱱ ᱵᱷᱳᱴ ᱴᱤᱮᱢᱥᱤ ᱡᱤᱛᱠᱟᱹᱨᱚᱜ ᱟᱭ ᱢᱮᱱᱛᱮ ᱨᱟᱢᱠᱩ ᱵᱮᱥᱨᱟ ᱜᱚᱢᱠᱮ ᱢᱮᱱᱮᱜᱼᱟᱭ᱾ ᱤᱛᱤᱦᱟᱥ ᱨᱮ ᱯᱨᱚᱢᱟᱱ ᱢᱮᱱᱟᱜᱼᱟ᱾ ᱥᱮᱫᱟᱭ ᱠᱷᱚᱱᱟᱜ ᱜᱮ ᱱᱤᱭᱟᱹ ᱵᱷᱟᱨᱚᱛᱵᱚᱨᱥᱚ ᱫᱤᱥᱚᱢ ᱨᱮ ᱟᱹᱰᱤ ᱟᱭᱢᱟ ᱡᱟᱹᱛᱤ ᱠᱚ ᱦᱮᱡ ᱥᱮᱴᱮᱨ ᱞᱮᱱᱟ᱾ ᱚᱠᱚᱭ ᱫᱚ 20 ᱵᱚᱪᱷᱚᱨ, ᱚᱠᱚᱭ ᱫᱚ 30 ᱵᱚᱪᱷᱚᱨ, ᱚᱠᱚᱭ ᱫᱚ 100 ᱵᱚᱪᱷᱚᱨ, 200 ᱵᱚᱪᱷᱚᱨ ᱠᱚ ᱥᱟᱥᱚᱱ ᱟᱠᱟᱫᱟ᱾ ᱤᱝᱨᱮᱡᱽ ᱱᱤᱭᱟᱹ ᱵᱷᱟᱨᱚᱛᱵᱚᱨᱥᱚ ᱫᱤᱥᱚᱢ ᱨᱮ 200 ᱵᱚᱪᱷᱚᱨ ᱥᱟᱥᱚᱱ ᱯᱚᱨ ᱩᱱᱤ ᱦᱚᱸ ᱪᱟᱞᱟᱣ ᱦᱩᱭ ᱠᱟᱱ ᱛᱟᱭᱟ᱾ ᱥᱟᱫᱷᱤᱱᱚᱛᱟ ᱯᱚᱨ ᱵᱷᱟᱨᱚᱛᱵᱚᱨᱥᱚ ᱫᱤᱥᱚᱢ ᱨᱮ ᱠᱚᱝᱜᱨᱮᱥ ᱥᱚᱨᱠᱟᱨ ᱛᱟᱦᱮᱸ ᱠᱟᱱᱟ, ᱩᱱᱤ ᱦᱚᱸ ᱪᱟᱞᱟᱣ ᱦᱩᱭ ᱠᱟᱱ ᱛᱟᱭᱟ᱾ ᱯᱚᱥᱪᱤᱢ ᱵᱚᱝᱜᱚ ᱯᱚᱱᱚᱛ ᱨᱮ ᱥᱤᱯᱤᱮᱢ ᱥᱚᱨᱠᱟᱨᱮ ᱦᱮᱡ ᱮᱱᱟ, ᱩᱱᱤ ᱦᱚᱸ 34 ᱵᱚᱪᱷᱚᱨ ᱥᱟᱥᱚᱱ ᱠᱟᱛᱮ ᱪᱟᱞᱟᱣ ᱦᱩᱭ ᱠᱟᱱ ᱛᱟᱭᱟ᱾ ᱟᱨ ᱱᱤᱭᱟᱹ ᱫᱚ ᱛᱨᱤᱱᱢᱩᱞ ᱠᱚᱝᱜᱨᱮᱥ ᱠᱟᱱᱟ, ᱠᱟᱴᱢᱟᱱᱤ ᱠᱚᱝᱜᱨᱮᱥ ᱠᱟᱱᱟ, ᱠᱟᱴᱢᱟᱱᱤ ᱛᱨᱤᱱᱢᱩᱞ ᱠᱚᱝᱜᱨᱮᱥ ᱠᱟᱱᱟ᱾ ᱱᱤᱭᱟᱹ ᱫᱚ ᱛᱟᱞᱤᱵᱟᱱᱤ ᱛᱨᱤᱱᱢᱩᱞ ᱠᱚᱝᱜᱨᱮᱥ ᱠᱟᱱᱟ᱾ ᱱᱤᱭᱟᱹ ᱥᱚᱨᱠᱟᱨ ᱦᱚᱸ ᱠᱤᱱᱛᱩ ᱪᱟᱞᱟᱜ ᱟᱭ᱾ ᱱᱤᱭᱟᱹ ᱥᱚᱨᱠᱟᱨ ᱦᱚᱸ ᱯᱚᱥᱪᱤᱢ ᱵᱚᱝᱜᱚ ᱯᱚᱱᱚᱛ ᱠᱷᱚᱱᱟᱜ ᱩᱱᱤ ᱱᱚᱰᱮ ᱠᱷᱚᱱ ᱪᱟᱞᱟᱜ ᱜᱮ ᱩᱪᱤᱛ ᱦᱩᱭᱩᱜ ᱛᱟᱭᱟ᱾ ᱟᱨ ᱚᱱᱟ ᱨᱮᱱᱟᱜ ᱠᱟᱹᱢᱤ ᱦᱚᱨᱟ ᱟᱞᱮ ᱞᱮ ᱠᱩᱨᱩᱢᱩᱴᱩ ᱟᱠᱟᱫᱟ᱾ ᱟᱜᱟᱢᱤ 2024 ᱥᱟᱞ ᱨᱮ ᱟᱹᱞᱤᱧ ᱱᱚᱰᱮ ᱱᱤᱭᱟᱹ ᱥᱴᱩᱰᱤᱭᱳ ᱠᱷᱚᱱᱟᱜ ᱞᱤᱧ ᱢᱮᱱᱫᱟ, ᱟᱜᱟᱢᱤ 2024 ᱥᱟᱞ ᱨᱮ ᱯᱚᱥᱪᱤᱢ ᱵᱚᱝᱜᱚ ᱯᱚᱱᱚᱛ ᱨᱮ ᱵᱷᱟᱨᱚᱛᱤᱭᱚ ᱡᱚᱱᱚᱛᱟ ᱯᱟᱨᱴᱤ ᱥᱚᱨᱠᱟᱨ ᱵᱮᱱᱟᱜᱼᱟ ᱟᱨ ᱛᱨᱤᱱᱢᱩᱞ ᱥᱚᱨᱠᱟᱨ ᱫᱚ ᱱᱚᱰᱮ ᱠᱷᱚᱱ ᱫᱚᱭ ᱚᱪᱚᱜᱚᱜᱼᱟ᱾ 24 ᱥᱟᱹᱦᱤᱛ ᱨᱮᱢᱟ ᱚᱱᱟ ᱢᱟ ᱱᱤᱛᱚᱜ ᱵᱟᱝ ᱧᱮᱞᱚᱜ ᱠᱟᱱᱟ᱾ ᱱᱤᱛᱚᱜ ᱢᱟ ᱵᱟᱪᱷᱱᱟᱣ ᱛᱤᱱ ᱡᱚᱠᱷᱚᱱ ᱦᱩᱭᱩᱜᱼᱟ, 2016 ᱦᱩᱭᱩᱜᱼᱟ, 26 ᱥᱟᱹᱦᱤᱛ ᱦᱩᱭᱩᱜᱼᱟ᱾ ᱴᱤᱮᱢᱥᱤ ᱪᱟᱞᱟᱣ ᱦᱩᱭᱩᱜᱼᱟ, ᱢᱮᱱᱠᱷᱟᱱ ᱱᱤᱛᱚᱜᱟᱜ ᱠᱟᱛᱷᱟ ᱦᱩᱭᱩᱜ ᱠᱟᱱᱟ, ᱡᱟᱦᱟᱸ ᱞᱮᱠᱟ ᱛᱟᱞᱤᱵᱟᱱᱤ ᱥᱟᱥᱚᱱ ᱦᱩᱭᱩᱜ ᱠᱟᱱᱟ, ᱨᱟᱢᱠᱩ ᱵᱮᱥᱨᱟ ᱜᱚᱢᱠᱮ, ᱛᱟᱞᱤᱵᱟᱱᱤ ᱥᱟᱥᱚᱱ ᱴᱤᱮᱢᱥᱤ ᱱᱚᱰᱮ ᱠᱚᱨᱟᱣᱮᱫᱼᱟ, ᱵᱤᱡᱮᱯᱤ ᱡᱟᱦᱟᱸ ᱞᱮᱠᱟ ᱟᱯᱚᱛᱮᱜᱼᱟᱭ, ᱟᱨ ᱪᱮᱫ ᱪᱮᱫ ᱯᱚᱨᱛᱚᱱ ᱠᱚ ᱟᱯᱮᱭᱟᱜ ᱦᱚᱲ ᱴᱷᱮᱱ ᱵᱟᱝ ᱥᱮᱴᱮᱨ ᱟᱠᱟᱱᱟ, ᱱᱚᱣᱟ ᱠᱚ ᱤᱫᱤ ᱠᱟᱛᱮ ᱦᱚᱸ ᱛᱚ ᱟᱭᱢᱟ ᱞᱮᱠᱟᱱᱟᱜ ᱮᱯᱮᱨᱦᱮᱸᱰᱮᱡ ᱢᱮᱱᱟᱜᱼᱟ᱾ ᱨᱟᱢᱠᱩ ᱵᱮᱥᱨᱟ ᱜᱚᱢᱠᱮ᱾ ᱦᱮᱸ, ᱛᱟᱞᱤᱵᱟᱱ ᱨᱮᱱᱟᱜ ᱠᱟᱛᱷᱟ ᱵᱮ ᱡᱟᱦᱟᱸ ᱥᱩᱠᱟᱱᱛᱚ ᱵᱟᱹᱵᱩ ᱛᱟᱦᱟ ᱛᱟᱞᱤᱵᱟᱱᱮ ᱨᱚᱲ ᱠᱮᱫ, ᱟᱵᱮᱱ ᱡᱟᱦᱟᱸ ᱧᱮᱞ ᱵᱮᱱ, ᱦᱚᱞᱟ ᱢᱟᱦᱫᱮᱨ ᱨᱮ ᱴᱤᱵᱷᱤ ᱨᱮ ᱡᱟᱦᱟᱸ ᱠᱚ ᱩᱫᱩᱜ ᱞᱮᱫᱟ, ᱡᱟᱦᱟᱸ ᱟᱵᱚᱨᱮᱱ ᱯᱨᱚᱫᱷᱟᱱ ᱢᱚᱱᱛᱨᱤ ᱢᱮᱱᱟᱭ ᱜᱩᱡᱽᱨᱟᱴ ᱨᱮᱱ, ᱩᱱᱤᱭᱟᱜ ᱜᱩᱡᱽᱨᱟᱴ, ᱩᱱᱤᱭᱟᱜ ᱨᱟᱡᱽᱡᱚ ᱨᱮ ᱛᱤᱦᱤᱧ ᱛᱟᱞᱤᱵᱟᱱ ᱠᱷᱚᱱ ᱪᱮᱫ ᱞᱮᱠᱟ ᱵᱟᱡᱮ ᱡᱤᱱᱤᱥ ᱦᱤᱡᱩᱜ ᱠᱟᱱᱟ, ᱜᱟᱸᱡᱟ, ᱰᱨᱟᱜᱽᱥ, ᱪᱮᱫ ᱠᱚᱪᱚᱝ ᱦᱟᱹᱵᱤ ᱠᱤᱪᱷᱩ ᱥᱟᱯᱞᱟᱭᱚᱜ ᱠᱟᱱᱟ᱾ ᱛᱟᱦᱞᱮ ᱚᱱᱟ ᱨᱟᱡᱽᱡᱚ ᱞᱟᱦᱟ ᱥᱟᱢᱲᱟᱣ ᱵᱟᱝ ᱠᱟᱛᱮ ᱯᱚᱥᱪᱤᱢ ᱵᱟᱝᱞᱟ ᱧᱮᱞ ᱠᱟᱛᱮ ᱫᱚ ᱵᱟᱝ ᱦᱩᱭᱩᱜᱼᱟ᱾ ᱯᱚᱥᱪᱤᱢ ᱵᱟᱝᱞᱟ ᱨᱮᱫᱚ ᱡᱟᱱᱟᱢ ᱫᱟᱛᱟ ᱡᱟᱦᱟᱸᱭ ᱟᱵᱚ ᱛᱨᱤᱱᱢᱩᱞ ᱠᱚᱝᱜᱨᱮᱥ ᱢᱮᱱᱟᱭ, ᱢᱚᱢᱚᱛᱟ ᱵᱮᱱᱟᱨᱡᱤ, ᱱᱩᱭ ᱪᱮᱛᱟᱱ ᱫᱚ ᱟᱨ ᱱᱚᱰᱮ ᱪᱮᱫ ᱦᱚᱸ ᱵᱟᱝ ᱦᱩᱭᱩᱜᱼᱟ᱾ ᱟᱨ ᱡᱟᱦᱟᱸ ᱡᱚᱦᱚᱭ ᱨᱟᱱᱤᱝ ᱵᱷᱳᱴ ᱡᱮ ᱪᱟᱞᱟᱜ ᱠᱟᱱ, ᱡᱟᱦᱟᱸ ᱵᱷᱚᱵᱟᱱᱤᱯᱩᱨ ᱨᱮ ᱦᱩᱭᱩᱜ ᱞᱟᱹᱜᱤᱫ, ᱡᱟᱦᱟᱸ ᱛᱚ ᱠᱮᱱᱫᱨᱚ ᱢᱚᱱᱛᱨᱤ ᱟᱭᱢᱟ ᱜᱮᱠᱚ ᱦᱤᱡᱩᱜᱼᱟ᱾ ᱵᱷᱳᱴ ᱦᱮᱡ ᱞᱮᱱ ᱠᱷᱟᱡ ᱠᱷᱟᱹᱞᱤ ᱱᱚᱰᱮ ᱠᱚ ᱦᱤᱡᱩᱜ ᱠᱟᱱᱟ, ᱟᱨ ᱵᱷᱳᱴ ᱪᱟᱵᱟ ᱞᱮᱱ ᱠᱷᱟᱡ ᱩᱱᱠᱩ ᱠᱚ ᱪᱟᱵᱟᱜ ᱠᱟᱱᱟ᱾ ᱡᱟᱦᱟᱸ ᱫᱚ ᱟᱹᱞᱤᱧᱟᱜ ᱢᱮᱱ ᱛᱮᱫᱚ ᱞᱤᱧ ᱢᱮᱱᱫᱟ, ᱵᱤᱡᱮᱯᱤ ᱫᱚ ᱦᱩᱭᱩᱜ ᱠᱟᱱᱟ ᱡᱟᱦᱟᱸ ᱵᱟᱝᱞᱟ ᱨᱮ ᱵᱟᱯᱞᱟ ᱞᱟᱜᱟᱣ ᱠᱟᱱᱟ, ᱡᱮ ᱦᱮᱸ, ᱵᱤᱡᱮᱯᱤ ᱢᱟᱱᱮ ᱵᱤ ᱵᱟᱫᱮ ᱵᱟᱝᱞᱟ, ᱟᱨ ᱡᱮ ᱡᱮ ᱛᱮ ᱡᱚᱢ ᱟᱨ ᱯᱤ ᱛᱮ ᱯᱟᱹᱴᱤ, ᱵᱚᱞᱮ ᱵᱟᱯᱞᱟ ᱡᱚᱢ ᱯᱟᱹᱴᱤ ᱵᱟᱲᱟ ᱠᱟᱛᱮ ᱱᱩᱠᱩ ᱫᱚ ᱟᱨᱦᱚᱸ ᱟᱠᱚᱣᱟᱜ ᱡᱟᱭᱜᱟ ᱨᱮᱠᱚ ᱪᱟᱞᱟᱜ ᱠᱟᱱᱟ᱾ ᱛᱤᱨᱞᱟᱹ ᱪᱮᱛᱟᱱ ᱨᱮ ᱱᱟᱦᱟᱪᱟᱨ ᱠᱚᱦᱚᱸ ᱦᱩᱭᱩᱜ ᱠᱟᱱᱟ ᱱᱚᱣᱟ ᱯᱚᱱᱚᱛ ᱨᱮ, ᱚᱱᱟ ᱦᱚᱸ ᱟᱯᱚᱛ ᱢᱮᱱᱟᱜᱼᱟ ᱥᱩᱱᱤᱞ ᱢᱩᱨᱢᱩ ᱜᱚᱢᱠᱮ ᱦᱟᱜ ᱴᱤᱮᱢᱥᱤ ᱪᱮᱛᱟᱱ ᱨᱮ᱾ ᱪᱮᱫ ᱠᱷᱟᱹᱛᱤᱨ ᱛᱮ ᱱᱚᱝᱠᱟᱱᱟᱜ ᱟᱯᱚᱛ ᱠᱚ ᱦᱤᱡᱩᱜ ᱠᱟᱱᱟ? ᱱᱚᱣᱟ ᱨᱮ ᱛᱤᱱᱟᱹᱜ ᱥᱟᱹᱨᱤ ᱢᱮᱱᱟᱜᱼᱟ, ᱨᱟᱢᱠᱩ ᱵᱮᱥᱨᱟ ᱜᱚᱢᱠᱮ? ᱱᱤᱭᱟᱹ ᱨᱮ ᱥᱟᱹᱨᱤ ᱫᱚ ᱠᱟᱛᱷᱟ ᱫᱚ ᱪᱮᱫ ᱞᱮᱠᱟᱱ ᱠᱟᱱᱟ, ᱱᱚᱝᱠᱟ ᱫᱚ ᱟᱹᱰᱤ ᱵᱟᱝ ᱦᱩᱭ ᱠᱟᱱᱟ, ᱡᱟᱦᱟᱸ ᱛᱤᱨᱞᱟᱹ ᱠᱚ ᱪᱮᱛᱟᱱ ᱱᱟᱦᱟᱪᱟᱨ ᱦᱩᱭ ᱠᱟᱱ, ᱡᱮ ᱱᱤᱭᱟᱹ ᱫᱚ ᱢᱤᱫᱴᱮᱱ ᱥᱟᱵᱷᱟᱵᱤᱠ᱾ ᱧᱮᱞ ᱞᱮᱠᱷᱟᱱ ᱵᱮᱱ ᱡᱮ ᱮᱴᱟᱜ ᱨᱟᱡᱽᱡᱚ ᱠᱚᱨᱮ ᱡᱟᱦᱟᱸ ᱫᱚ ᱵᱤᱡᱮᱯᱤ ᱥᱟᱥᱤᱛᱚ ᱨᱟᱡᱽᱡᱚ ᱠᱚ ᱢᱮᱱᱟᱜᱼᱟ, ᱚᱱᱛᱮ ᱱᱟᱥᱮᱭᱟᱜ ᱡᱩᱫᱤ ᱵᱮᱱ ᱠᱚᱭᱚᱜ ᱞᱮᱱᱠᱷᱟᱱ, ᱛᱟᱦᱚᱞᱮ ᱵᱮᱱ ᱵᱩᱡᱷᱟᱹᱣ ᱧᱟᱢ ᱠᱮᱭᱟ ᱯᱚᱥᱪᱤᱢ ᱵᱟᱝᱞᱟ ᱨᱮᱱᱟᱜ ᱪᱮᱫ ᱚᱵᱚᱥᱛᱷᱟ ᱢᱮᱱᱟᱜᱼᱟ᱾ ᱵᱤᱡᱮᱯᱤ ᱥᱟᱥᱚᱱ ᱨᱮ ᱡᱟᱦᱟᱸ ᱯᱚᱱᱚᱛ ᱠᱚ ᱢᱮᱱᱟᱜᱼᱟ, ᱚᱱᱟ ᱠᱚᱨᱮᱱᱟᱜ ᱦᱟᱞᱚᱛ ᱟᱨᱦᱚᱸ ᱵᱟᱹᱲᱤᱡᱼᱟ᱾ ᱟᱨ ᱢᱤᱫ ᱞᱮᱠᱟᱛᱮ ᱢᱚᱢᱚᱛᱟ ᱵᱮᱱᱟᱨᱡᱤ ᱦᱚᱸᱭ ᱢᱮᱱ ᱞᱮᱫ ᱛᱟᱦᱮᱸᱱ, ᱥᱩᱱᱤᱞ ᱠᱩᱢᱟᱨ ᱢᱩᱨᱢᱩ ᱜᱚᱢᱠᱮ, ᱩᱱᱤ ᱢᱮᱱ ᱞᱮᱫ ᱛᱟᱦᱮᱸᱱᱮ, ᱵᱤᱡᱮᱯᱤ ᱨᱤᱱᱤᱡ ᱩᱱᱟᱹᱜ ᱜᱟᱱ ᱛᱟᱞᱢᱟ ᱠᱷᱚᱱ ᱢᱚᱱᱛᱨᱤ ᱠᱚ ᱦᱤᱡᱩᱜᱼᱟ, ᱟᱨ ᱩᱱᱠᱩ ᱢᱚᱱᱛᱨᱤ ᱠᱚ ᱦᱮᱡ ᱞᱮᱱᱠᱷᱟᱱ ᱫᱚ, ᱱᱚᱣᱟ ᱢᱤᱫ ᱞᱮᱠᱟᱱᱟᱜ ᱠᱟᱛᱷᱟ ᱢᱮᱱᱮᱫ ᱛᱟᱦᱮᱱ, ᱜᱟᱯᱟ ᱢᱮᱭᱟᱝ ᱠᱷᱟᱱ ᱜᱮ ᱥᱮᱴᱮᱨᱚᱜᱼᱟ ᱦᱚᱨᱫᱤᱯ ᱥᱤᱝ ᱯᱩᱨᱤ, ᱡᱟᱦᱟᱸᱭ ᱫᱚ ᱯᱮᱴᱨᱳᱞᱤᱭᱟᱢ ᱢᱤᱱᱤᱥᱴᱟᱨ ᱢᱮᱱᱟᱭᱟ᱾ ᱡᱟᱦᱟᱸ ᱫᱟᱢ ᱵᱟᱹᱲᱛᱤ ᱟᱠᱟᱱᱟ, ᱰᱤᱡᱮᱞ ᱨᱮᱱᱟᱜ ᱦᱩᱭᱮᱱ, ᱯᱮᱴᱨᱳᱞ ᱨᱮᱱᱟᱜ ᱦᱩᱭᱮᱱ ᱟᱨ ᱜᱮᱥ ᱨᱮᱱᱟᱜ ᱦᱩᱭᱮᱱ, ᱚᱱᱟ ᱤᱫᱤ ᱠᱟᱛᱮᱱ ᱠᱩᱠᱞᱤ ᱨᱟᱠᱟᱵ ᱢᱟᱭ, ᱚᱱᱮ ᱚᱱᱟ ᱠᱟᱛᱷᱟᱭ ᱢᱮᱱ ᱥᱚᱫᱚᱨᱮᱫ ᱛᱟᱦᱮᱱ᱾ ᱢᱮᱦᱜᱟᱭ ᱪᱮᱛᱟᱱ ᱨᱮᱦᱚᱸ ᱢᱚᱢᱚᱛᱟ ᱵᱮᱱᱟᱨᱡᱤ ᱠᱟᱛᱷᱟᱭ ᱨᱟᱠᱟᱵ ᱟᱠᱟᱫᱼᱟ᱾ ᱢᱤᱫᱴᱮᱡ ᱠᱟᱛᱷᱟ ᱞᱤᱧ ᱞᱟᱹᱭ ᱞᱟᱹᱜᱤᱫ᱾ ᱜᱚᱢᱠᱮᱭ ᱞᱟᱹᱭ ᱠᱮᱫᱟ ᱱᱟᱠᱤ ᱵᱟᱝᱢᱟ ᱵᱤᱡᱮᱯᱤ ᱥᱟᱥᱤᱛᱚ ᱨᱟᱡᱽᱡᱚ ᱠᱚᱨᱮ ᱜᱚᱜᱚ ᱦᱚᱲ ᱪᱮᱛᱟᱱ, ᱟᱭᱳ ᱦᱚᱲ ᱪᱮᱛᱟᱱ ᱚᱛᱛᱟᱪᱟᱨ ᱦᱩᱭᱩᱜ ᱠᱟᱱᱟ᱾ ᱛᱚ ᱵᱮᱥ ᱠᱤᱪᱷᱩ ᱫᱤᱱ ᱞᱟᱦᱟ ᱨᱮᱜᱮ ᱢᱟᱞᱫᱟ ᱦᱟᱵᱤᱯᱩᱨ ᱨᱮ 16 ᱵᱚᱪᱷᱚᱨ, 14 ᱵᱚᱪᱷᱚᱨ ᱟᱹᱫᱤᱵᱟᱹᱥᱤ ᱢᱟᱹᱭ ᱛᱟᱹᱠᱤᱱ ᱪᱮᱛᱟᱱ ᱡᱟᱦᱟᱸ ᱚᱱᱟᱪᱟᱨ ᱦᱩᱭ ᱞᱮᱱᱟ, ᱱᱤᱥᱪᱚᱭ ᱯᱮ ᱵᱟᱰᱟᱭ ᱠᱟᱜ ᱜᱮᱭᱟ᱾ ᱛᱚ ᱚᱱᱟ ᱚᱱᱟᱪᱟᱨ ᱪᱮᱛᱟᱱ ᱛᱨᱤᱱᱢᱩᱞ ᱪᱮᱫ ᱯᱚᱫᱚᱠᱷᱮᱯ ᱦᱟᱛᱟᱣ ᱠᱮᱫᱟ? ᱵᱷᱳᱴ ᱯᱚᱨᱚᱵᱚᱨᱛᱤ ᱵᱚᱨᱫᱷᱚᱢᱟᱱ ᱡᱮᱞᱟ ᱟউᱥᱜᱨᱟᱢ ᱵᱤᱫᱷᱟᱱ ᱥᱚᱵᱷᱟ ᱨᱮ 16ᱴᱤ ᱟᱹᱫᱤᱵᱟᱹᱥᱤ ᱵᱚᱭᱦᱟ ᱠᱚᱣᱟᱜ ᱚᱲᱟᱜ ᱠᱚ ᱡᱩᱲᱤᱭᱟᱹᱣ ᱠᱟᱫᱟ᱾ ᱨᱮᱯ ᱠᱟᱫᱟ ᱠᱚ᱾ ᱦᱩᱲᱩ, ᱪᱟᱣᱞᱤ, ᱢᱮᱨᱚᱢ, ᱟᱝᱨᱚᱵ ᱯᱮᱱ, ᱵᱳᱭ, ᱠᱷᱟᱛᱟ, ᱡᱟ ᱠᱤᱪᱷᱩ ᱛᱟᱦᱮᱸ ᱠᱟᱱᱟ, ᱥᱟᱱᱟᱢ ᱠᱚ ᱡᱩᱲᱤᱭᱟᱹᱣ ᱠᱟᱫᱟ᱾ ᱵᱷᱟᱛᱟᱨ ᱵᱤᱫᱷᱟᱱ ᱥᱚᱵᱷᱟ ᱨᱮ ᱥᱳᱢ ᱦᱟᱸᱥᱫᱟ, ᱵᱟᱨ ᱦᱚᱲ ᱢᱩᱥᱞᱟᱹᱱᱤᱭᱟᱹ, ᱵᱟᱨ ᱦᱚᱲ ᱢᱩᱥᱞᱟᱹ, ᱩᱱᱤ ᱠᱤᱱ ᱫᱟᱞ ᱜᱚᱡ ᱠᱟᱫᱮᱭᱟ, ᱡᱟᱸᱜᱟ ᱠᱤᱱ ᱨᱟᱹᱯᱩᱫ ᱠᱟᱫ ᱛᱟᱭᱟ, ᱠᱟᱴᱟ ᱠᱤᱱ ᱨᱟᱹᱯᱩᱫ ᱠᱟᱫ ᱛᱟᱭᱟ ᱟᱨ ᱵᱟᱵᱮᱨ ᱛᱮᱠᱤᱱ ᱡᱷᱩᱞᱟᱹᱣ ᱠᱟᱫᱮᱭᱟ᱾ ᱡᱷᱟᱲᱜᱨᱟᱢ ᱨᱮ ᱠᱤᱥᱳᱨ ᱢᱟᱱᱰᱤ, ᱩᱱᱤ ᱠᱚ ᱜᱚᱡ ᱟᱠᱟᱫᱮᱭᱟ᱾ ᱛᱟᱭ ᱱᱚᱰᱮ ᱤᱧ ᱢᱤᱫᱴᱮᱱ ᱠᱟᱛᱷᱟᱧ ᱞᱟᱹᱭᱫᱟ ᱡᱮ ᱱᱤᱛᱚᱜ ᱯᱚᱥᱪᱤᱢ ᱵᱚᱝᱜᱚ ᱨᱮ ᱛᱟᱞᱤᱵᱟᱱᱤ ᱥᱟᱥᱚᱱ ᱪᱟᱞᱟᱜ ᱠᱟᱱᱟ᱾ ᱡᱟᱦᱟᱸᱭ ᱱᱤᱛᱚᱜ ᱠᱚ ᱚᱛᱛᱟᱪᱟᱨᱤ ᱠᱚ ᱠᱟᱱᱟ, ᱡᱟᱦᱟᱸᱭ ᱱᱤᱛᱚᱜ ᱛᱨᱤᱱᱚᱢᱩᱞ ᱫᱟᱨᱟᱭ ᱠᱚ ᱚᱛᱛᱟᱪᱟᱨ ᱦᱩᱭ ᱟᱠᱟᱱᱟ, ᱩᱱᱠᱩ ᱫᱚ ᱪᱮᱫ ᱠᱚ ᱠᱟᱹᱢᱤ ᱟᱠᱟᱫᱟ? ᱩᱱᱠᱩ ᱫᱚ ᱜᱚᱱᱚᱛᱟᱱᱛᱨᱤᱠ ᱯᱚᱫᱽᱫᱷᱚᱛᱤ ᱠᱚ ᱦᱟᱛᱟᱣ ᱟᱠᱟᱫᱟ᱾ ᱩᱱᱠᱩᱣᱟᱜ ᱚᱫᱷᱤᱠᱟᱨ ᱢᱮᱱᱟᱜ ᱟᱠᱟᱫ ᱛᱟᱠᱚᱣᱟ ᱡᱮ ᱤᱧ ᱢᱤᱫᱴᱮᱱ ᱨᱟᱡᱽᱱᱳᱭᱛᱤᱠ ᱫᱚᱞᱤᱧ ᱠᱚᱨᱟᱣᱟ, ᱢᱤᱫᱴᱮᱱ ᱨᱟᱡᱽᱱᱳᱭᱛᱤᱠ ᱫᱚᱞᱤᱧ ᱠᱚᱨᱟᱣᱟ, ᱨᱟᱡᱽᱱᱳᱭᱛᱤᱠ ᱫᱚᱞ ᱨᱮᱱᱟᱜ ᱯᱚᱛᱟᱠᱟᱧ ᱜᱚᱜᱟ᱾ ᱟᱨ ᱚᱱᱟ ᱜᱚᱜ ᱠᱷᱟᱹᱛᱤᱨ ᱱᱤᱛᱚᱜ ᱛᱨᱤᱱᱚᱢᱩᱞ ᱨᱮᱱ ᱜᱩᱱᱰᱟ ᱠᱚ ᱩᱱᱠᱩ ᱠᱚ ᱫᱟᱞᱮᱫ ᱠᱚᱣᱟ ᱠᱚ, ᱜᱚᱡᱮᱫ ᱠᱚᱣᱟ ᱠᱚ, ᱨᱮᱥᱚᱱ ᱵᱟᱠᱚ ᱮᱢᱟ ᱠᱚ ᱠᱟᱱᱟ, 100 ᱫᱤᱱᱟᱜ ᱠᱟᱹᱢᱤ ᱠᱷᱚᱱᱟᱜ ᱠᱚ ᱞᱟᱜᱟᱭᱮᱫ ᱠᱚᱣᱟ, ᱵᱷᱮᱠᱥᱤᱱ ᱵᱟᱠᱚ ᱮᱢᱟ ᱠᱚ ᱠᱟᱱᱟ᱾ ᱮᱠᱟᱞ ᱜᱮ ᱱᱚᱣᱟ ᱨᱮᱱᱟᱜ ᱛᱮᱞᱟᱧ ᱤᱫᱤᱭᱟ᱾ ᱮᱠᱟᱞ ᱜᱮ ᱥᱩᱱᱤᱞ ᱢᱩᱨᱢᱩ ᱜᱚᱢᱠᱮ, ᱱᱚᱣᱟ ᱨᱮᱱᱟᱜ ᱛᱮᱞᱟ ᱮᱠᱟᱞ ᱜᱤᱧ ᱤᱫᱤᱭᱟ, ᱪᱮᱫ ᱞᱮᱠᱟ ᱱᱚᱝᱠᱟ ᱦᱩᱭ ᱠᱟᱱᱟ᱾ ᱟᱨ ᱚᱱᱟ ᱥᱟᱶᱛᱮ ᱟᱨᱦᱚᱸ ᱢᱤᱫᱴᱟᱝ ᱠᱟᱛᱷᱟ ᱨᱟᱠᱟᱵ ᱠᱟᱱᱟ, ᱵᱤᱡᱮᱯᱤ ᱨᱮᱱ ᱴᱤᱮᱢᱥᱤ ᱨᱮᱦᱚᱸ ᱠᱚ ᱥᱮᱞᱮᱫᱚᱜ ᱠᱟᱱᱟ, ᱱᱚᱣᱟ ᱵᱟᱵᱚᱫ ᱛᱮ ᱜᱟᱞᱢᱟᱨᱟᱣ ᱦᱩᱭᱩᱜᱼᱟ᱾ ᱮᱠᱟᱞ ᱜᱮ ᱥᱩᱱᱤᱞ ᱢᱩᱨᱢᱩ ᱜᱚᱢᱠᱮ, ᱱᱚᱣᱟ ᱵᱟᱵᱚᱫ ᱛᱮ ᱜᱟᱞᱢᱟᱨᱟᱣ ᱫᱚ ᱦᱩᱭᱩᱜ ᱜᱮᱭᱟ, ᱢᱮᱱᱠᱷᱟᱱ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱮᱡ ᱠᱟᱱᱟ᱾ ᱛᱤᱧ ᱡᱚᱠᱷᱚᱱ ᱡᱤᱨᱟᱹᱣ ᱛᱟᱭᱚᱢ ᱛᱤᱧ ᱨᱩᱣᱟᱹᱲᱟ, ᱱᱚᱜᱼᱚᱭ ᱱᱚᱣᱟ ᱨᱮᱱᱟᱜ ᱛᱮᱞᱟ ᱜᱮ ᱡᱚᱛᱚ ᱠᱷᱚᱱ ᱯᱳᱭᱞᱳ ᱨᱟᱢᱠᱩ ᱵᱮᱥᱨᱟ ᱜᱚᱢᱠᱮ ᱴᱷᱮᱱ ᱠᱷᱚᱱᱤᱧ ᱦᱟᱛᱟᱣᱟ, ᱤᱱᱟᱹ ᱛᱟᱭᱚᱢ ᱛᱮ ᱟᱨ ᱢᱤᱫ ᱫᱷᱟᱣ ᱛᱮ ᱟᱢ ᱥᱟᱞᱟᱜ ᱤᱧ ᱜᱟᱯᱟᱞᱢᱟᱨᱟᱣᱟ ᱟᱨ ᱟᱢᱟᱜ ᱠᱟᱛᱷᱟ ᱠᱚᱦᱚᱸ ᱞᱟᱹᱭ ᱥᱚᱫᱚᱨᱟᱢ, ᱚᱱᱟ ᱠᱚᱵᱚᱱ ᱟᱸᱡᱚᱢᱟ᱾ ᱢᱮᱱᱠᱷᱟᱱ ᱱᱤᱛᱚᱜ ᱫᱚᱨᱵᱟᱨ ᱨᱮ ᱦᱩᱭ ᱠᱟᱱᱟ ᱡᱤᱨᱟᱹᱣ ᱨᱮᱱᱟᱜ ᱚᱠᱛᱚ᱾ ᱡᱤᱨᱟᱹᱣ ᱛᱟᱭᱚᱢ ᱥᱟᱱᱟᱢ ᱠᱚᱜᱮ ᱟᱨ ᱢᱤᱫ ᱫᱷᱟᱣ ᱛᱮ ᱥᱟᱹᱜᱩᱱ ᱫᱟᱨᱟᱢ᱾ ᱟᱨ ᱱᱤᱛᱚᱜ ᱚᱱᱟ ᱛᱮᱞᱟ ᱜᱮ ᱡᱷᱚᱛᱚ ᱠᱷᱚᱱ ᱯᱩᱭᱞᱩ ᱨᱤᱧ ᱤᱫᱤ ᱞᱮᱜᱟ, ᱡᱟᱦᱟᱸ ᱞᱮᱠᱟ ᱥᱩᱱᱤᱞ ᱢᱩᱨᱢᱩ ᱜᱚᱢᱠᱮ ᱞᱟᱹᱭ ᱠᱮᱜᱼᱟᱭ, ᱡᱟᱦᱟᱸ ᱱᱟᱦᱟᱪᱟᱨ ᱠᱚ ᱦᱩᱭ ᱠᱟᱱᱟ, ᱚᱱᱟ ᱤᱫᱤ ᱠᱟᱛᱮ ᱪᱮᱫ ᱯᱟᱹᱣᱲᱤ ᱞᱟᱦᱟ ᱟᱠᱟᱜᱼᱟᱭ ᱴᱤᱮᱢᱥᱤ? ᱟᱨ ᱴᱤᱮᱢᱥᱤ ᱫᱚ ᱵᱟᱝᱟ, ᱛᱟᱞᱤᱵᱟᱱᱤ ᱥᱟᱥᱚᱱ ᱢᱮᱱᱟᱜᱼᱟ, ᱴᱤᱮᱢᱥᱤ ᱚᱱᱟ ᱩᱭᱦᱟᱹᱨ ᱠᱟᱛᱮ ᱥᱟᱥᱚᱱᱮᱜᱼᱟᱭ᱾ ᱱᱚᱣᱟ ᱪᱮᱫ ᱞᱮᱠᱟᱨᱮ ᱦᱩᱭ ᱫᱟᱲᱮᱭᱟᱜ ᱠᱟᱱᱟ ᱟᱨ ᱪᱮᱫ ᱮᱠᱥᱚᱱ ᱠᱚᱭ ᱦᱟᱛᱟᱣ ᱟᱠᱟᱫ, ᱡᱟᱦᱟᱸ ᱛᱤᱱᱟᱹᱜ ᱱᱟᱦᱟᱪᱟᱨ ᱦᱩᱭ ᱠᱟᱱᱟ ᱚᱱᱟ ᱠᱚ ᱪᱮᱛᱟᱱ ᱨᱮ? ᱨᱟᱢᱠᱩ ᱜᱚᱢᱠᱮ᱾ ᱧᱮᱞ ᱵᱮᱱ, ᱱᱤᱭᱟᱹ ᱫᱚ ᱢᱤᱫᱴᱮᱡ ᱱᱟᱦᱟᱪᱟᱨ ᱠᱟᱛᱷᱟ ᱵᱮᱱ ᱨᱚᱲ ᱠᱮᱫᱟ, ᱡᱟᱦᱟᱸ ᱫᱚ ᱱᱟᱦᱟᱪᱟᱨ ᱠᱚ ᱦᱩᱭ ᱟᱠᱟᱱ, ᱚᱱᱟ ᱠᱚᱫᱚ ᱦᱩᱭᱩᱜ ᱠᱟᱱᱟ ᱢᱤᱫᱴᱮᱡ ᱨᱟᱡᱽᱟᱹᱨᱤ᱾ ᱟᱵᱚ ᱟᱹᱫᱤᱵᱟᱹᱥᱤ ᱠᱚ ᱛᱟᱞᱟ ᱨᱮᱦᱚᱸ ᱱᱤᱛᱚᱜ ᱢᱟᱨᱟᱝ ᱨᱟᱡᱽᱟᱹᱨᱤ ᱠᱚ ᱵᱟᱰᱟᱭ ᱠᱟᱱᱟ, ᱡᱟᱦᱟᱸ ᱛᱮ ᱚᱱᱟ ᱫᱚ ᱨᱟᱡᱽᱟᱹᱨᱤ ᱨᱮ, ᱢᱟᱱᱮ, ᱱᱤᱭᱟᱹ ᱯᱟᱨᱴᱤ, ᱟᱠᱚ ᱯᱟᱨᱴᱤ ᱨᱮᱱ ᱜᱮ, ᱵᱤᱡᱮᱯᱤ ᱨᱮᱱ ᱜᱮ ᱨᱟᱡᱽᱟᱹᱨᱤ ᱥᱟᱶᱛᱮ, ᱢᱟᱱᱮ, ᱟᱠᱚ ᱨᱮ ᱜᱚᱱᱰᱚᱜᱳᱞ ᱛᱮ ᱱᱤᱭᱟᱹ ᱠᱚᱫᱚ ᱱᱟᱦᱟᱪᱟᱨ ᱫᱚ ᱦᱩᱭ ᱵᱟᱲᱟᱣ ᱠᱟᱱᱟ᱾ ᱟᱨ ᱡᱟᱦᱟᱸᱛᱮ ᱡᱮ ᱥᱩᱱᱤᱞ ᱵᱟᱹᱵᱩ ᱡᱮ ᱞᱟᱹᱭ ᱥᱚᱫᱚᱨ ᱠᱮᱫ ᱡᱮ ᱢᱚᱢᱚᱛᱟ ᱫᱤᱫᱤ ᱪᱮᱫ ᱦᱚᱸ ᱵᱟᱭ ᱪᱤᱠᱟᱹᱣ ᱟᱠᱟᱫ ᱟᱹᱫᱤᱵᱟᱹᱥᱤ ᱠᱚ ᱞᱟᱹᱜᱤᱫ, ᱛᱚ ᱥᱩᱱᱤᱞ ᱵᱟᱹᱵᱩ ᱜᱤᱧ ᱠᱩᱞᱤᱭᱮᱫᱮ ᱠᱟᱱᱟ ᱡᱮ 34 ᱵᱚᱪᱷᱚᱨ ᱵᱟᱢᱯᱚᱱᱛᱷᱤ ᱛᱟᱦᱮᱸ ᱠᱟᱱᱟ, ᱪᱮᱫ ᱵᱮᱱ ᱧᱟᱢ ᱞᱮᱫᱟ ᱟᱨ ᱪᱮᱫ ᱵᱮᱱ ᱧᱮᱞ ᱧᱟᱢ ᱞᱮᱫᱟ ᱡᱮ ᱟᱹᱫᱤᱵᱟᱹᱥᱤ ᱠᱚᱣᱟᱜ ᱩᱱᱱᱚᱭᱚᱱ ᱪᱮᱫ ᱠᱟᱱᱟ? ᱛᱟᱨᱯᱚᱨᱮ ᱢᱚᱢᱚᱛᱟ ᱫᱤᱫᱤ ᱦᱮᱡ ᱵᱟᱲᱟ ᱠᱟᱛᱮ ᱟᱵᱚ ᱱᱤᱭᱟᱹ ᱥᱚᱨᱠᱟᱨ ᱜᱚᱴᱷᱚᱱ ᱵᱟᱲᱟ ᱠᱟᱛᱮ ᱟᱵᱚᱣᱟᱜ ᱥᱟᱶᱛᱟᱞᱤ ᱢᱤᱰᱤᱭᱟᱢ ᱛᱮ ᱚᱞᱪᱤᱠᱤ ᱥᱠᱩᱞ ᱦᱩᱭᱱᱟ, ᱢᱟᱹᱡᱷᱤ ᱛᱷᱟᱱ ᱦᱩᱭᱱᱟ, ᱡᱟᱦᱮᱨ ᱛᱷᱟᱱ ᱦᱩᱭᱱᱟ, ᱟᱭᱢᱟ ᱠᱤᱪᱷᱩ ᱵᱮᱵᱚᱥᱛᱷᱟ ᱦᱩᱭᱱᱟ, ᱡᱮ ᱡᱚᱭ ᱡᱚᱦᱟᱨ ᱵᱮᱵᱚᱥᱛᱷᱟ ᱦᱩᱭᱱᱟ᱾ ᱤᱱᱟᱹᱜ ᱰᱷᱮᱨ ᱯᱨᱚᱠᱚᱞᱯᱚ ᱩᱰᱩᱠ ᱠᱟᱛᱮ ᱟᱵᱮᱱ ᱪᱮᱫ ᱵᱮᱱ ᱢᱮᱱᱫᱟ? ᱱᱤᱭᱟᱹ ᱫᱚ ᱢᱚᱢᱚᱛᱟ ᱫᱤᱫᱤ ᱤᱱᱟᱹᱜ ᱰᱷᱮᱨ ᱯᱨᱚᱠᱚᱞᱯᱚᱭ ᱩᱰᱩᱠ ᱠᱮᱫᱟ, ᱟᱵᱮᱱ ᱢᱤᱫᱴᱮᱡ ᱦᱚᱸ ᱵᱟᱵᱮᱱ ᱧᱮᱞ ᱧᱟᱢ ᱮᱫᱟ? ᱥᱩᱱᱤᱞ ᱢᱩᱨᱢᱩ ᱜᱚᱢᱠᱮ, ᱯᱚᱨᱛᱚᱱ ᱟᱹᱰᱤᱜᱟᱱ ᱦᱩᱭ ᱟᱠᱟᱱᱟ, ᱭᱳᱡᱽᱱᱟ ᱡᱟᱦᱟᱸ ᱢᱮᱱᱟᱜᱼᱟ ᱚᱱᱟ ᱠᱚ ᱦᱩᱭ ᱟᱠᱟᱱᱟ, ᱚᱱᱟ ᱠᱟᱛᱷᱟᱭ ᱢᱮᱱᱮᱫᱼᱟ ᱨᱟᱢᱠᱩ ᱜᱚᱢᱠᱮ᱾ ᱯᱨᱚᱛᱷᱚᱢ ᱠᱟᱛᱷᱟᱧ ᱞᱟᱹᱭ ᱞᱮᱜᱤᱧ, ᱯᱳᱭᱞᱳ ᱫᱷᱟᱣ ᱠᱩᱞᱤ ᱦᱩᱭ ᱞᱮᱱᱟ ᱡᱮ ᱯᱮᱴᱨᱳᱞ ᱰᱤᱡᱮᱞ ᱨᱮᱱᱟᱜ ᱫᱟᱢ ᱪᱮᱫᱟᱜ ᱰᱷᱮᱨᱚᱜ ᱠᱟᱱᱟ᱾ ᱦᱮᱸ᱾ ᱠᱤᱪᱷᱩ ᱫᱤᱱ ᱞᱟᱦᱟᱨᱮ ᱥᱮᱱᱴᱨᱟᱞ ᱨᱮ ᱢᱤᱴᱤᱝ ᱦᱩᱭᱱᱟ, ᱢᱤᱴᱤᱝ ᱨᱮ ᱠᱮᱱᱫᱨᱚ ᱥᱚᱨᱠᱟᱨ ᱯᱟᱦᱴᱟ ᱠᱷᱚᱱᱟᱜ ᱞᱟᱹᱭ ᱦᱩᱭᱱᱟ ᱯᱮᱴᱨᱳᱞ, ᱰᱤᱡᱮᱞ ᱮᱵᱚᱝ ᱜᱮᱥ ᱪᱮᱛᱟᱱ GST ᱞᱟᱹᱜᱩ ᱠᱚᱨᱟᱣ ᱦᱩᱭᱩᱜᱼᱟ᱾ ᱥᱟᱨᱟ ᱵᱷᱟᱨᱚᱛᱵᱚᱨᱥᱚ ᱫᱤᱥᱚᱢ ᱨᱮᱱ ᱥᱟᱱᱟᱢ BJP ᱥᱟᱥᱤᱛ ᱨᱟᱡᱽᱡᱚ ᱩᱱᱠᱩ ᱥᱚᱦᱚᱢᱚᱛ ᱠᱚ ᱮᱢ ᱮᱱᱟ, ᱜᱚᱲᱚ ᱥᱚᱯᱚᱦᱚᱫ ᱠᱚ ᱮᱢ ᱮᱱᱟ, ᱠᱤᱱᱛᱩ ᱯᱚᱥᱪᱤᱢ ᱵᱚᱝᱜᱚ ᱛᱨᱤᱱᱢᱩᱞ ᱥᱚᱨᱠᱟᱨ, ᱠᱮᱨᱚᱞ ᱵᱟᱢᱯᱚᱱᱛᱷᱤ ᱥᱚᱨᱠᱟᱨ, ᱨᱟᱡᱚᱥᱛᱷᱟᱱ ᱠᱚᱝᱜᱨᱮᱥ ᱥᱚᱨᱠᱟᱨ, ᱩᱱᱠᱩ ᱠᱚ ᱵᱟᱝ ᱠᱮᱫᱟ᱾ ᱟᱵᱮᱱ ᱵᱷᱟᱨᱚᱛᱵᱚᱨᱥᱚ ᱨᱮᱜᱮ ᱧᱮᱞ ᱵᱮᱱ ᱥᱮ, ᱵᱷᱟᱨᱚᱛ ᱡᱟᱠᱟᱛ ᱨᱮᱜᱮ ᱧᱮᱞ ᱵᱮᱱ, ᱡᱚᱠᱷᱚᱱ ᱯᱨᱚᱫᱷᱟᱱ ᱢᱚᱱᱛᱨᱤ BJP ᱠᱷᱚᱱ ᱡᱮ ᱵᱮᱱᱟᱣ ᱦᱩᱭ ᱞᱮᱱᱟ, ᱛᱚᱠᱷᱚᱱ ᱪᱮᱫ ᱯᱨᱚᱛᱤᱥᱨᱩᱛᱤ ᱮᱢ ᱞᱮᱫ ᱵᱚᱱᱟ? ᱵᱷᱟᱨᱚᱛᱵᱚᱨᱥᱚ ᱨᱮᱱ ᱥᱟᱱᱟᱢ ᱡᱟᱹᱛᱤ ᱨᱮᱱ ᱦᱚᱲ ᱠᱚ ᱥᱟᱶᱛᱮ ᱪᱮᱫ ᱯᱨᱚᱛᱤᱥᱨᱩᱛᱤ ᱮᱢ ᱞᱮᱫ ᱵᱚᱱᱟ? ᱯᱨᱚᱛᱮᱠᱴᱤ ᱡᱤᱨᱳ ᱵᱮᱞᱮᱱᱥ ᱮᱠᱟᱣᱩᱱᱴ ᱨᱮ 15 ᱞᱟᱠᱷ ᱴᱟᱠᱟ ᱠᱟᱛᱮ ᱦᱩᱭ ᱠᱟᱱᱟ, ᱵᱟᱝ ᱦᱩᱭ ᱠᱟᱱᱟ? ᱟᱵᱮᱱ ᱧᱮᱞ ᱵᱮᱱ, ᱛᱤᱦᱤᱧ ᱯᱮᱴᱨᱳᱞ ᱰᱤᱡᱮᱞ ᱨᱮᱱᱟᱜ ᱫᱟᱢ ᱛᱤᱱᱟᱹᱜ ᱥᱟᱺᱜᱤᱧ? ᱟᱵᱮᱱ ᱚᱱᱟ ᱠᱚ ᱜᱩᱱᱟᱹᱱᱚᱜ ᱵᱮᱱ᱾ ᱟᱨ ᱫᱤᱫᱤ ᱪᱮᱫ ᱮ ᱢᱮᱱ ᱟᱠᱟᱫᱟ? ᱫᱤᱫᱤ ᱪᱮᱫ ᱮ ᱢᱮᱱ ᱟᱠᱟᱫᱟ? ᱡᱚᱛᱚ ᱜᱮ ᱦᱩᱭ ᱠᱟᱱᱟ᱾ ᱢᱤᱫᱴᱮᱡ ᱦᱚᱸ ᱵᱤᱯᱚᱫ ᱵᱟᱝ ᱦᱩᱭ ᱠᱟᱱᱟ᱾ ᱟᱵᱮᱱᱟᱜ ᱚᱲᱟᱜ ᱨᱮᱦᱚᱸ ᱫᱤᱫᱤᱭᱟᱜ ᱡᱤᱱᱤᱥ ᱢᱮᱱᱟᱜᱼᱟ, ᱟᱵᱮᱱ ᱧᱮᱞ ᱵᱮᱱ ᱢᱚᱡᱽ ᱛᱮ᱾ ᱦᱮᱸ, ᱧᱮᱞ ᱵᱮᱱ, ᱟᱵᱮᱱᱟᱜ ᱚᱲᱟᱜ ᱨᱮᱦᱚᱸ ᱫᱤᱫᱤᱭᱟᱜ ᱡᱟᱦᱟᱸ ᱯᱨᱚᱠᱚᱞᱯᱚ ᱨᱮᱱᱟᱜ ᱡᱤᱱᱤᱥ ᱢᱮᱱᱟᱜᱼᱟ᱾ ᱴᱷᱤᱠ, ᱴᱷᱤᱠ, ᱨᱟᱢᱠᱩ ᱜᱚᱢᱠᱮ, ᱨᱟᱢᱠᱩ ᱜᱚᱢᱠᱮ᱾ ᱛᱤᱦᱤᱧ ᱯᱷᱨᱤ ᱛᱮ ᱜᱮᱥ ᱵᱮᱱ ᱢᱮᱱ ᱠᱮᱫᱟ, 2000 ᱴᱟᱠᱟ ᱠᱟᱛᱮ ᱞᱟᱜᱟᱜ ᱠᱟᱱᱟ᱾ ᱢᱤᱫ ᱜᱷᱟᱹᱲᱤᱡ, ᱨᱟᱢᱠᱩ ᱜᱚᱢᱠᱮ, ᱢᱤᱫ ᱜᱷᱟᱹᱲᱤᱡ, ᱦᱟᱯᱮ, ᱥᱩᱱᱤᱞ ᱢᱩᱨᱢᱩ ᱜᱚᱢᱠᱮ, ᱥᱩᱱᱤᱞ ᱢᱩᱨᱢᱩ ᱜᱚᱢᱠᱮ, ᱜᱩᱱᱟᱹᱱᱚᱜ ᱵᱮᱱ, ᱜᱩᱱᱟᱹᱱᱚᱜ ᱵᱮᱱ ᱟᱵᱮᱱ᱾ ᱟᱵᱮᱱ ᱜᱩᱱᱟᱹᱱᱚᱜ ᱵᱮᱱ, ᱫᱤᱫᱤ ᱪᱮᱫ ᱠᱚᱭ ᱮᱢᱟᱜ ᱵᱮᱱᱟ, ᱜᱩᱱᱟᱹᱱᱚᱜ ᱵᱮᱱ᱾ ᱟᱯᱮ ᱱᱤᱭᱟᱹ ᱛᱨᱤᱱᱢᱩᱞ ᱥᱚᱨᱠᱟᱨ ᱯᱚᱥᱪᱤᱢᱵᱚᱝᱜᱚ ᱨᱮ ᱦᱮᱡ ᱠᱟᱛᱮ ᱦᱚᱲ ᱦᱚᱯᱚᱱ ᱞᱟᱹᱜᱤᱫ ᱪᱮᱫ ᱦᱚᱸ ᱵᱟᱠᱚ ᱠᱟᱹᱢᱤ ᱟᱠᱟᱫᱟ᱾ ᱡᱚᱭ ᱡᱚᱦᱟᱨ ᱯᱨᱚᱠᱚᱞᱯᱚ ᱨᱮᱱᱟᱜ ᱠᱟᱛᱷᱟ ᱵᱮᱱ ᱞᱟᱹᱭ ᱮᱫᱟ, ᱡᱚᱭ ᱡᱚᱦᱟᱨ ᱯᱨᱚᱠᱚᱞᱯᱚ ᱨᱮᱱᱟᱜ ᱥᱩᱵᱤᱫᱷᱟ ᱧᱟᱢ ᱞᱟᱹᱜᱤᱫ ST certificate ᱠᱚᱨᱟᱣ ᱦᱩᱭᱩᱜᱼᱟ᱾ ᱵᱟᱝ, ᱛᱤᱦᱤᱧ ᱡᱩᱫᱤ ᱫᱤᱫᱤ ᱪᱮᱫ ᱦᱚᱸ ᱯᱚᱥᱪᱤᱢ ᱵᱟᱝᱞᱟ ᱨᱮ ᱵᱟᱭ ᱮᱢ ᱞᱮᱱᱠᱷᱟᱱ, ᱛᱟᱦᱞᱮ ᱪᱮᱠᱟᱛᱮ ᱛᱨᱤᱛᱤᱭᱚ ᱵᱟᱨ ᱞᱟᱹᱜᱤᱫ ᱟᱨᱦᱚᱸ ᱢᱩᱠᱷᱭᱚᱢᱚᱱᱛᱨᱤ ᱦᱩᱭᱱᱟ? ᱡᱟᱦᱟᱸᱭᱟᱜ ᱵᱚᱭᱚᱥ ᱠᱟᱱ ᱛᱟᱭᱟ 60 ᱵᱚᱪᱷᱚᱨ, ᱟᱯᱮ ᱢᱟᱯᱮ ᱢᱮᱱᱮᱫ ᱠᱟᱱ ᱛᱟᱦᱮᱱᱟ, ᱟᱯᱮ ᱯᱮ ᱢᱮᱱᱮᱫ ᱠᱟᱱ ᱛᱟᱦᱮᱱᱟ 200 ᱪᱮᱛᱟᱱ ᱥᱤᱴ ᱯᱮ ᱧᱟᱢᱟ᱾ ᱚᱠᱟᱨᱮ 200 ᱪᱮᱛᱟᱱ ᱥᱤᱴ ᱯᱮ ᱧᱟᱢ ᱞᱮᱫᱟ? ᱟᱵᱮᱱ ᱵᱮᱱ ᱞᱟᱹᱭ ᱛᱟᱦᱞᱮ ᱜᱚᱴᱟ ᱯᱚᱥᱪᱤᱢ ᱵᱟᱝᱞᱟ ᱨᱮᱱ ᱢᱟᱱᱣᱟ ᱠᱚ ᱟᱠᱚᱣᱟᱜ ᱢᱚᱱ ᱛᱮᱜᱮ TMC ᱨᱮ ᱡᱚᱲᱟ ᱯᱷᱩᱞ ᱨᱮ ᱵᱷᱳᱴ ᱠᱚ ᱮᱢ ᱟᱠᱟᱫᱟ᱾ ᱱᱤᱭᱟᱹ ᱫᱤᱥᱟᱹ ᱦᱩᱭᱩᱜ ᱛᱟᱵᱮᱱᱟ ᱟᱵᱮᱱ᱾ ᱵᱟᱵᱮᱱ ᱯᱟᱲᱦᱟᱣ ᱠᱟᱫᱟ᱾ CBI ᱨᱮᱱᱟᱜ ᱚᱨᱰᱟᱨ ᱵᱟᱵᱮᱱ ᱯᱟᱲᱦᱟᱣ ᱠᱟᱫᱟ᱾ ᱫᱤᱥᱟᱹᱭ ᱵᱮᱱ᱾ ᱦᱟᱭᱠᱳᱨᱴ ᱨᱮ ᱢᱟᱢᱞᱟ ᱦᱩᱭ ᱠᱟᱱᱟ, ᱢᱟᱢᱞᱟ ᱯᱚᱨ ᱜᱮ CBI ᱛᱚᱫᱚᱱᱛᱚ ᱨᱮᱱᱟᱜ ᱫᱟᱭᱤᱛᱛᱚ ᱠᱚ ᱮᱢ ᱟᱠᱟᱫᱮᱭᱟ᱾ ᱦᱚᱭᱛᱳ ᱵᱟᱵᱮᱱ ᱯᱟᱲᱦᱟᱣ ᱠᱟᱫᱟ ᱡᱟᱹᱱᱤᱡ ᱪᱚ᱾ ᱥᱮ ᱦᱟᱭᱠᱳᱨᱴ ᱠᱷᱚᱱᱟᱜ ᱡᱟᱦᱟᱸ ᱚᱨᱰᱟᱨ ᱦᱮᱡ ᱠᱟᱱᱟ, ᱚᱱᱟ ᱦᱚᱭᱛᱳ ᱵᱟᱵᱮᱱ ᱧᱮᱞ ᱴᱷᱤᱠ ᱠᱟᱫᱟ᱾ ᱟᱹᱞᱤᱧ ᱫᱚ ᱵᱟᱹᱞᱤᱧ ᱞᱟᱹᱭ ᱫᱟ, ᱦᱟᱭᱠᱳᱨᱴ ᱢᱟᱱᱱᱚᱛᱟᱭ ᱮᱢ ᱠᱟᱫᱟ ᱡᱮ ᱵᱷᱳᱴ ᱯᱚᱨᱚᱵᱚᱨᱛᱤ ᱥᱟᱨᱟ ᱯᱚᱥᱪᱤᱢ ᱵᱚᱝᱜᱚ ᱨᱮ ᱵᱷᱟᱭᱳᱞᱮᱱᱥ ᱦᱩᱭ ᱠᱟᱱᱟ, ᱟᱨ ᱚᱱᱟ ᱵᱷᱟᱭᱳᱞᱮᱱᱥ ᱢᱟᱱᱱᱚᱛᱟ ᱮᱢ ᱠᱟᱛᱮ ᱜᱮ ᱦᱟᱭᱠᱳᱨᱴ ᱠᱤᱱᱛᱩ ᱨᱟᱭ ᱮᱢ ᱠᱟᱫᱟ᱾ ᱟᱨ ᱢᱤᱫ ᱫᱷᱟᱣ ᱞᱟᱹᱭ ᱵᱮᱱ, ᱟᱨ ᱢᱤᱫ ᱫᱷᱟᱣ ᱞᱟᱹᱭ ᱵᱮᱱ᱾ ᱮᱴᱟᱜ ᱨᱟᱡᱽᱡᱚ ᱨᱮ ᱟᱭᱳ ᱦᱚᱲ ᱪᱮᱛᱟᱱ ᱡᱚᱠᱷᱚᱱ ᱚᱛᱛᱟᱪᱟᱨ ᱦᱩᱭᱩᱜᱼᱟ, ᱛᱚᱠᱷᱚᱱ ᱫᱚ ᱢᱳᱢᱵᱟᱛᱤ ᱯᱮ ᱡᱟᱞᱟᱣᱟ᱾ ᱯᱚᱥᱪᱤᱢ ᱵᱚᱝᱜᱚ ᱨᱮ ᱡᱚᱠᱷᱚᱱ ᱟᱭᱳ ᱦᱚᱲ ᱪᱮᱛᱟᱱ ᱡᱚᱠᱷᱚᱱ ᱚᱛᱛᱟᱪᱟᱨ ᱦᱩᱭᱩᱜ ᱠᱟᱱᱟ, ᱛᱚᱠᱷᱚᱱ ᱫᱚ ᱢᱳᱢᱵᱟᱛᱤ ᱫᱚ ᱵᱟᱯᱮ ᱡᱟᱞᱟᱣ ᱠᱟᱱ? ᱪᱮᱫᱟᱜ, ᱢᱳᱢᱵᱟᱛᱤ ᱠᱤ ᱪᱟᱞᱟᱣ ᱠᱟᱱ ᱛᱟᱯᱮᱭᱟ ᱥᱮ ᱪᱮᱫ? ᱢᱳᱢᱵᱟᱛᱤ ᱠᱤ ᱪᱟᱞᱟᱣ ᱠᱟᱱ ᱛᱟᱯᱮᱭᱟ? ᱛᱚᱠᱷᱚᱱ ᱦᱟᱡᱤᱯᱩᱨ ᱨᱮ 16 ᱵᱚᱪᱷᱚᱨ, 14 ᱵᱚᱪᱷᱚᱨ ᱢᱤᱫᱴᱮᱱ ᱠᱩᱲᱤ ᱦᱚᱯᱚᱱ ᱪᱮᱛᱟᱱ ᱱᱟᱦᱟᱪᱟᱨ ᱦᱩᱭᱱᱟ, ᱛᱚᱠᱷᱚᱱ ᱟᱯᱮ ᱚᱠᱟ ᱨᱮᱯᱮ ᱛᱟᱦᱮᱸ ᱠᱟᱱᱟ? ᱡᱚᱠᱷᱚᱱ ᱵᱷᱳᱴ ᱯᱚᱨᱚᱵᱚᱨᱛᱤ ᱟᱵᱚᱨᱮᱱ ᱥᱟᱱᱛᱟᱲ ᱵᱚᱭᱦᱟ ᱠᱚ ᱫᱟᱞ ᱜᱚᱡᱮᱫ ᱠᱚᱣᱟ, ᱛᱚᱠᱷᱚᱱ ᱚᱠᱟ ᱨᱮᱯᱮ ᱛᱟᱦᱮᱸ ᱠᱟᱱᱟ? ᱵᱟᱝ, ᱵᱟᱝ, ᱟᱵᱮᱱ ᱧᱮᱞ ᱦᱩᱭᱩᱜ ᱛᱟᱵᱮᱱᱟ, ᱛᱤᱦᱤᱧ ᱧᱮᱞ ᱵᱮᱱ ᱵᱷᱳᱴ ᱯᱚᱨᱚᱵᱚᱨᱛᱤ ᱛᱮ᱾ ᱛᱤᱦᱤᱧ ᱟᱯᱮ ᱚᱠᱚᱭ ᱫᱟᱨᱟᱭ ᱯᱮ ᱵᱷᱳᱴ ᱦᱚᱪᱚ ᱟᱠᱟᱫ, ᱩᱱᱠᱩ ᱜᱮ ᱛᱤᱦᱤᱧ ᱧᱮᱞ ᱠᱚᱯᱮ, ᱛᱤᱦᱤᱧ ᱚᱠᱟ TMC ᱟᱜ ᱡᱷᱟᱱᱰᱟ ᱠᱚ ᱥᱟᱥᱟᱵ ᱠᱚ ᱦᱤᱡᱩᱜ ᱠᱟᱱᱟ᱾ ᱪᱮᱫᱟᱜ TMC ᱥᱟᱥᱟᱵ ᱠᱚ ᱦᱤᱡᱩᱜ ᱠᱟᱱᱟ? ᱩᱱᱠᱩ ᱠᱚ ᱵᱟᱰᱟᱭ ᱧᱟᱢ ᱠᱟᱫᱟ, ᱤᱧ ᱫᱚ ᱵᱷᱳᱴ ᱨᱮ ᱡᱤᱛᱟᱹᱣ ᱞᱮᱠᱷᱟᱱ ᱫᱚ ᱱᱚᱰᱮ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱤᱧ ᱵᱷᱳᱴ ᱤᱧ ᱦᱟᱛᱟᱣ ᱠᱟᱫᱟ, ᱩᱱᱱᱚᱭᱚᱱ ᱠᱚᱨᱟᱣ ᱦᱩᱭᱩᱜᱼᱟ, ᱟᱨ ᱩᱱᱱᱚᱭᱚᱱ ᱠᱚᱨᱟᱣ ᱞᱮᱠᱷᱟᱱ TMC ᱨᱮᱜᱮ ᱪᱟᱞᱟᱜ ᱦᱩᱭᱩᱜ ᱛᱤᱧᱟ᱾ ᱩᱱᱠᱩ ᱠᱚ ᱵᱟᱰᱟᱭ ᱜᱮᱭᱟ ᱡᱮ TMC ᱨᱮ ᱪᱟᱞᱟᱣ ᱞᱮᱱᱠᱷᱟᱱ ᱠᱟᱴ ᱢᱟᱱᱤ ᱡᱚᱢ ᱜᱟᱱᱚᱜᱼᱟ᱾ ᱞᱟᱹᱴᱩ ᱞᱟᱹᱴᱩ ᱱᱮᱛᱟ, MLA, MP ᱠᱚ ᱪᱮᱫᱟᱜ ᱠᱚ ᱪᱟᱞᱟᱜ ᱠᱟᱱᱟ TMC ᱨᱮ? ᱩᱱᱠᱩ ᱠᱚ ᱵᱟᱰᱟᱭ ᱫᱟ, ᱡᱤᱛᱟᱹᱣ ᱞᱮᱱᱠᱷᱟᱱ ᱫᱚ ᱵᱟᱝ ᱦᱩᱭᱩᱜᱼᱟ, ᱩᱱᱱᱚᱭᱚᱱ ᱦᱩᱭᱩᱜᱼᱟ᱾ ᱟᱨ ᱩᱱᱱᱚᱭᱚᱱ ᱫᱚ ᱢᱤᱫᱴᱮᱡ ᱠᱟᱱ ᱜᱮᱭᱟ, ᱫᱤᱫᱤ, ᱫᱤᱫᱤ ᱪᱷᱟᱲᱟ ᱩᱱᱱᱚᱭᱚᱱ ᱵᱟᱝ ᱦᱩᱭᱩᱜᱼᱟ᱾ ᱩᱱᱤ ᱠᱩᱱᱟᱞ ᱜᱷᱳᱥ 24,000 ᱠᱳᱴᱤ ᱴᱟᱠᱟᱭ ᱡᱚᱢ ᱠᱟᱫᱟ᱾ ᱱᱤᱛᱚᱜ ᱢᱟ ᱯᱚᱥᱪᱤᱢ ᱵᱟᱝᱞᱟ ᱨᱮ ᱢᱮᱱᱟᱜᱼᱟ, ᱱᱤᱛᱚᱜ ᱜᱚᱴᱟ ᱵᱷᱟᱨᱚᱛ ᱡᱟᱠᱟᱛ ᱨᱮ, ᱵᱷᱟᱨᱚᱛ ᱵᱚᱨᱥᱚ ᱨᱮ TMC ᱥᱚᱨᱠᱟᱨ ᱦᱩᱭᱩᱜᱼᱟ᱾ ᱟᱵᱮᱱ ᱧᱮᱞ ᱵᱮᱱ ᱥᱮ᱾ ᱵᱷᱟᱨᱚᱛ ᱥᱚᱨᱠᱟᱨ, ᱥᱟᱨᱟ ᱵᱷᱟᱨᱚᱛ ᱵᱚᱨᱥᱚ ᱨᱮ TMC ᱥᱚᱨᱠᱟᱨ ᱫᱚ ᱵᱟᱝ ᱦᱩᱭᱩᱜᱼᱟ, ᱚᱱᱟ ᱫᱚ ᱠᱩᱠᱢᱩ ᱫᱚ ᱠᱩᱠᱢᱩ ᱜᱮ ᱛᱟᱦᱮᱱ ᱛᱟᱯᱮᱭᱟ, ᱚᱱᱟ ᱠᱩᱠᱢᱩ ᱫᱚ ᱛᱤᱥ ᱦᱚᱸ ᱵᱟᱝ ᱥᱟᱹᱨᱤᱜ ᱛᱟᱯᱮᱭᱟ᱾ ᱠᱩᱠᱢᱩ ᱫᱚ ᱵᱟᱝ, ᱠᱩᱠᱢᱩ ᱫᱚ ᱵᱟᱝ ᱠᱟᱱᱟ, ᱱᱤᱭᱟᱹ ᱫᱚ ᱮᱠᱫᱚᱢ ᱥᱟᱹᱨᱤ ᱠᱟᱛᱷᱟ᱾ ᱟᱵᱮᱱ ᱧᱮᱞ ᱵᱮᱱ, ᱫᱷᱤᱨᱮ ᱫᱷᱤᱨᱮ ᱧᱮᱞ ᱵᱮᱱ᱾ ᱱᱚᱰᱮ ᱠᱷᱚᱱᱟᱜ ᱞᱤᱧ ᱞᱟᱹᱭᱫᱟ, 2026 ᱥᱟᱞ ᱨᱮ ᱯᱚᱥᱪᱤᱢ ᱵᱚᱝᱜᱚ ᱯᱚᱱᱚᱛ ᱨᱮ ᱵᱤᱡᱮᱯᱤ ᱥᱚᱨᱠᱟᱨ ᱥᱟᱥᱚᱱ ᱦᱩᱭᱩᱜᱼᱟ᱾ ᱵᱤᱡᱮᱯᱤ ᱨᱮᱱ ᱮᱢᱮᱞᱮ ᱮᱢᱯᱤ ᱠᱚ ᱪᱮᱫ ᱠᱷᱟᱹᱛᱤᱨ ᱱᱚᱣᱟ ᱞᱤᱧ ᱞᱟᱹᱭᱮᱫ ᱠᱟᱱ, ᱪᱮᱫ ᱠᱷᱟᱹᱛᱤᱨ ᱢᱤᱫᱴᱮᱡ ᱦᱚᱲᱮ ᱱᱤᱨᱵᱟᱪᱤᱛᱚᱜᱼᱟ ᱡᱚᱱᱚᱜᱚᱱᱟᱜ ᱵᱷᱳᱴ ᱱᱤᱭᱮᱛᱮ, ᱪᱮᱫ ᱠᱷᱟᱹᱛᱤᱨ ᱩᱱᱤ ᱮᱞᱟᱠᱟ ᱩᱱᱱᱚᱭᱚᱱ ᱛᱟᱭ ᱦᱩᱭᱩᱜᱼᱟ? ᱩᱱᱱᱚᱭᱚᱱ ᱜᱮ ᱡᱩᱫᱤ ᱵᱟᱭ ᱫᱟᱲᱮᱭᱟᱜ ᱠᱷᱟᱡ, ᱛᱟᱦᱞᱮ ᱩᱱᱤ ᱮᱢᱯᱤ ᱮᱢᱮᱞᱮ ᱚᱱᱟ ᱡᱟᱭᱜᱟ ᱨᱮ ᱪᱮᱫᱟᱜ ᱛᱟᱦᱮᱱᱟ? ᱡᱟᱦᱟᱸᱭ ᱫᱟᱨᱟ ᱩᱱᱱᱚᱭᱚᱱ ᱦᱩᱭᱩᱜᱼᱟ, ᱚᱱᱟ ᱥᱚᱨᱠᱟᱨ ᱜᱮᱭ ᱪᱟᱞᱟᱜᱼᱟ᱾ ᱫᱤᱫᱤ ᱴᱷᱮᱡ ᱜᱮᱭ ᱪᱟᱞᱟᱜᱼᱟ᱾ ᱫᱤᱫᱤ ᱩᱱᱱᱚᱭᱚᱱ, ᱵᱟᱝᱞᱟᱨ ᱩᱱᱱᱚᱭᱚᱱ ᱢᱤᱫᱴᱮᱡ ᱜᱮ ᱫᱤᱫᱤ᱾ ᱛᱟᱦᱞᱮ ᱫᱤᱫᱤ ᱴᱷᱮᱡ ᱜᱮ ᱪᱟᱞᱟᱜ ᱦᱩᱭᱩᱜ ᱠᱟᱱ ᱛᱟᱭᱟ, ᱡᱤᱛᱟᱹᱣ ᱞᱮᱱᱠᱷᱟᱱ ᱫᱚ ᱵᱟᱝ ᱦᱩᱭᱩᱜᱼᱟ᱾ ᱫᱤᱫᱤ ᱩᱱᱱᱚᱭᱚᱱ ᱠᱟᱫᱟ, ᱚᱠᱟ ᱞᱮᱠᱟᱛᱮ ᱟᱹᱫᱤᱵᱟᱹᱥᱤ ᱵᱚᱭᱦᱟ ᱠᱚ ᱜᱚᱡ ᱠᱚᱣᱟ, ᱚᱱᱟ ᱩᱱᱱᱚᱭᱚᱱ ᱮ ᱵᱮᱱᱟᱣ ᱠᱟᱫᱟ᱾ ᱚᱱᱟ ᱠᱚ ᱵᱩᱡᱷᱟᱹᱣ ᱦᱩᱭᱩᱜ ᱛᱟᱵᱮᱱᱟ᱾ ᱵᱷᱳᱴ ᱯᱚᱨᱚᱵᱚᱨᱛᱤ ᱵᱷᱟᱥᱟ ᱵᱟᱪᱷᱟᱣ ᱛᱮ ᱦᱚᱲ ᱦᱚᱯᱚᱱ ᱪᱮᱛᱟᱱ ᱚᱛᱛᱟᱪᱟᱨ ᱦᱩᱭ ᱠᱟᱱᱟ᱾ ᱵᱟᱲᱟᱭᱟᱵᱮᱱ? ᱵᱟᱵᱮᱱ ᱵᱟᱲᱟᱭ ᱠᱟᱫᱟ᱾ ᱟᱨ ᱵᱟᱲᱟᱭ ᱠᱟᱛᱮ ᱦᱚᱸ ᱟᱹᱞᱤᱧ ᱵᱟᱰᱟᱭ ᱠᱟᱜᱼᱟ ᱞᱤᱧ, ᱵᱟᱰᱟᱭ ᱛᱮ ᱢᱟᱞᱤᱧ ᱢᱮᱱᱮᱫ ᱠᱟᱱ, ᱵᱟᱰᱟᱭ ᱠᱟᱜᱼᱟ ᱞᱤᱧ᱾ ᱡᱩᱫᱤ ᱵᱮᱱ ᱵᱟᱲᱟᱭ ᱠᱟᱱ ᱠᱷᱟᱱ, ᱛᱟᱦᱞᱮ ᱪᱮᱫᱟᱜ ᱵᱟᱵᱮᱱ ᱞᱟᱹᱭ ᱞᱮᱫᱟ ᱡᱮ ᱡᱟᱦᱟᱸᱨᱮ ᱦᱟᱭᱠᱳᱨᱴ ᱠᱷᱚᱱᱟᱜ ᱢᱟᱱᱱᱚᱛᱟᱭ ᱮᱢ ᱠᱮᱫᱟ, ᱚᱸᱰᱮ ᱵᱮᱱ ᱢᱮᱱᱫᱟ ᱟᱯᱱᱟᱨ ᱢᱚᱫᱽᱫᱷᱮ ᱠᱷᱟᱹᱯᱟᱹᱨᱤ ᱦᱩᱭᱩᱜ ᱠᱟᱱᱟ? ᱦᱟᱭᱠᱳᱨᱴ ᱨᱮᱱᱟᱜ ᱨᱟᱭ ᱫᱚ ᱵᱟᱵᱮᱱ ᱯᱟᱲᱦᱟᱣ ᱠᱟᱫᱟ ᱥᱮ ᱪᱮᱫ? ᱥᱮ ᱟᱵᱮᱱ ᱫᱚ ᱦᱟᱭᱠᱳᱨᱴ ᱠᱷᱚᱱᱟᱜ ᱪᱮᱫᱟᱜ ᱵᱮᱱ ᱢᱚᱱᱮᱭᱮᱫᱟ? ᱵᱟᱹᱞᱤᱧ ᱵᱩᱡᱷᱟᱹᱣ ᱮᱫᱟ, ᱢᱤᱫᱴᱮᱡ ᱠᱟᱛᱷᱟ ᱞᱤᱧ ᱞᱟᱹᱭ ᱞᱮᱜᱮ᱾ ᱵᱟᱝᱟ, ᱱᱚᱣᱟ ᱠᱟᱛᱷᱟ ᱥᱩᱱᱤᱞ ᱜᱚᱢᱠᱮ, ᱤᱧ ᱱᱚᱣᱟ ᱠᱩᱠᱞᱤ ᱤᱧ ᱢᱮᱛᱟᱭ ᱠᱟᱱᱟ, ᱨᱟᱢᱠᱩ ᱵᱮᱥᱨᱟ, ᱱᱚᱣᱟ ᱠᱩᱠᱞᱤ ᱜᱤᱧ ᱠᱩᱞᱤ ᱫᱚᱦᱚᱭ ᱠᱟᱹᱱᱟᱹᱧ᱾ ᱢᱮᱱᱮᱫ, ᱱᱚᱣᱟ ᱡᱟᱦᱟᱸ ᱦᱟᱭᱠᱳᱨᱴ ᱨᱮ ᱡᱟᱦᱟᱸ ᱞᱟᱹᱭ ᱠᱟᱜ ᱛᱟᱦᱮᱱ, ᱚᱸᱰᱮ ᱟᱸᱫᱮ ᱮᱢ ᱟᱠᱟᱫ ᱛᱟᱦᱮᱱ, ᱯᱚᱥᱯᱚᱞ ᱵᱷᱟᱭᱞᱮᱱᱥ ᱦᱩᱭ ᱠᱟᱱᱟ, ᱥᱩᱱᱤᱞ ᱢᱩᱨᱢᱩ ᱜᱚᱢᱠᱮ ᱱᱚᱣᱟ ᱠᱟᱛᱷᱟᱭ ᱢᱮᱱᱮᱫᱼᱟ, ᱚᱱᱟ ᱫᱚ ᱪᱮᱫ ᱟᱢ ᱵᱟᱢ ᱵᱟᱲᱟᱭ ᱜᱚᱫ ᱟᱠᱟᱫᱼᱟ? ᱟᱨ ᱚᱱᱟ ᱡᱟᱦᱟᱸ ᱦᱚᱲ ᱦᱚᱯᱚᱱ ᱠᱚ ᱪᱮᱛᱟᱱ ᱨᱮ ᱡᱟᱦᱟᱸ ᱦᱤᱝᱥᱟᱹ ᱦᱩᱞᱟᱹᱱ ᱜᱷᱚᱴᱚᱱ ᱠᱚ ᱦᱩᱭ ᱠᱟᱱᱟ, ᱚᱱᱟ ᱤᱫᱤ ᱠᱟᱛᱮ ᱟᱢᱟᱜ ᱢᱮᱱ ᱪᱮᱫ? ᱚᱱᱟ ᱠᱟᱛᱷᱟ ᱥᱩᱱᱤᱞ ᱢᱩᱨᱢᱩ ᱜᱚᱢᱠᱮ ᱢᱮᱱᱮᱫᱼᱟ᱾ ᱧᱮᱞ ᱵᱮᱱ, ᱦᱤᱝᱥᱟᱹ ᱦᱩᱭᱩᱜ ᱫᱚ ᱵᱚᱨᱛᱚᱢᱟᱱ ᱯᱚᱥᱪᱤᱢ ᱵᱟᱝᱞᱟ ᱨᱮ ᱨᱟᱡᱽᱱᱤᱛᱤ, ᱟᱹᱞᱤᱧ ᱞᱤᱧ ᱢᱮᱱ ᱦᱚᱪᱚᱭᱟ ᱡᱮ ᱨᱟᱡᱽᱱᱤᱛᱤ ᱨᱮ ᱯᱨᱚᱛᱷᱚᱢ ᱦᱤᱝᱥᱟᱹ ᱫᱚ ᱯᱚᱥᱪᱤᱢ ᱵᱟᱝᱞᱟ ᱨᱮ ᱵᱤᱡᱮᱯᱤ ᱜᱮ ᱟᱹᱜᱩ ᱟᱠᱟᱫᱟ᱾ ᱵᱤᱡᱮᱯᱤ ᱜᱮ ᱟᱹᱜᱩ ᱟᱠᱟᱫᱟ ᱱᱤᱭᱟᱹ ᱫᱚ ᱦᱤᱝᱥᱟᱹ ᱥᱩᱭᱟᱹ ᱫᱚ᱾ ᱟᱵᱮᱱ ᱪᱮᱫ ᱵᱮᱱ ᱢᱮᱱᱫᱟ, ᱢᱟ ᱞᱟᱹᱭ ᱵᱮᱱ? ᱯᱚᱥᱪᱤᱢ ᱵᱟᱝᱞᱟ ᱨᱮ ᱦᱤᱝᱥᱟᱹ, ᱡᱚᱭ ᱥᱨᱤ ᱨᱟᱢ, ᱡᱚᱭ ᱥᱨᱤ ᱨᱟᱢ ᱪᱷᱟᱲᱟ ᱵᱷᱳᱴ ᱵᱟᱝ ᱦᱩᱭᱩᱜᱼᱟ᱾ ᱢᱤᱫᱴᱮᱡ ᱵᱚᱸᱜᱟᱣᱟᱜ ᱧᱩᱛᱩᱢ, ᱢᱤᱫᱴᱮᱡ ᱵᱚᱸᱜᱟᱣᱟᱜ ᱧᱩᱛᱩᱢ ᱛᱮ ᱵᱷᱳᱴ ᱮᱢᱚᱜ ᱦᱩᱭᱩᱜ ᱠᱟᱱᱟ, ᱵᱷᱳᱴ ᱠᱚᱠᱚᱭ ᱦᱩᱭᱩᱜ ᱠᱟᱱᱟ᱾ ᱟᱨ ᱛᱤᱦᱤᱧ ᱟᱵᱮᱱ, ᱛᱤᱦᱤᱧ ᱪᱮᱫ ᱵᱮᱱ ᱢᱮᱱᱫᱟ? ᱛᱤᱦᱤᱧ ᱵᱮᱱ ᱢᱮᱱᱫᱟ ᱪᱮᱫ ᱯᱚᱥᱪᱤᱢ ᱵᱟᱝᱞᱟ ᱨᱮ ᱫᱩᱨᱜᱟ ᱯᱩᱡᱟᱹ ᱵᱟᱝ ᱦᱩᱭᱩᱜᱼᱟ? ᱪᱮᱫᱟᱜ? ᱱᱤᱭᱟᱹ ᱠᱚ ᱠᱟᱨᱚᱱ ᱪᱮᱫ ᱠᱟᱱᱟ? ᱟᱵᱮᱱ ᱵᱷᱳᱴ ᱨᱮᱜᱮ ᱱᱤᱭᱟᱹ ᱵᱮᱱ ᱮᱦᱚᱵ ᱠᱟᱜᱼᱟ᱾ ᱟᱯᱮᱭᱟᱜ ᱠᱟᱱ ᱜᱮᱭᱟ ᱱᱤᱭᱟᱹ᱾ ᱟᱯᱮ ᱢᱚᱡᱽ ᱛᱮ ᱵᱩᱡᱷᱟᱹᱣ ᱞᱮᱢ ᱟᱢ᱾ ᱚᱠᱚᱭ ᱮᱦᱚᱵ ᱠᱮᱫᱟ ᱱᱤᱭᱟᱹ ᱦᱤᱝᱥᱟᱹ ᱥᱩᱭᱟᱹ ᱫᱚ? ᱠᱟᱨᱪᱩᱯᱤ, ᱠᱟᱣᱩᱱᱴᱤᱝ ᱥᱚᱢᱚᱭ ᱠᱟᱨᱪᱩᱯᱤ ᱠᱟᱛᱮ ᱯᱮ ᱡᱤᱛᱟᱹᱣ ᱠᱟᱱ ᱛᱟᱵᱚᱱᱟ᱾ ᱟᱯᱮ ᱯᱮ ᱡᱤᱛᱟᱹᱣ ᱠᱟᱱᱟ, 213ᱴᱤ ᱥᱤᱴ ᱯᱮ ᱧᱟᱢ ᱟᱠᱟᱫᱟ᱾ ᱠᱤᱱᱛᱩ ᱟᱯᱮ 213ᱴᱤ ᱥᱤᱴ ᱧᱟᱢ ᱠᱟᱛᱮ ᱦᱚᱸ ᱦᱚᱲ ᱦᱚᱯᱚᱱ ᱪᱮᱛᱟᱱ, ᱦᱚᱲ ᱦᱚᱯᱚᱱ ᱢᱚᱫᱽᱫᱷᱮ ᱨᱮ ᱠᱳᱱᱳ ᱨᱟᱹᱥᱠᱟᱹ ᱵᱟᱹᱱᱩᱜ ᱠᱟᱫᱟ᱾ ᱨᱟᱹᱥᱠᱟᱹ ᱵᱟᱹᱱᱩᱜ ᱠᱟᱫᱟ᱾ ᱪᱮᱫᱟᱜ ᱥᱮ ᱦᱚᱲ ᱠᱚ ᱢᱚᱱᱮ ᱠᱟᱫᱟ ᱡᱮ ᱱᱤᱭᱟᱹ ᱫᱷᱟᱣ ᱫᱚ ᱯᱚᱥᱪᱤᱢ ᱵᱚᱝᱜᱚ ᱨᱮ ᱵᱤᱡᱮᱯᱤ ᱥᱚᱨᱠᱟᱨᱮ ᱦᱤᱡᱩᱜᱼᱟ, ᱠᱤᱱᱛᱩ ᱠᱟᱣᱩᱱᱴᱤᱝ ᱥᱚᱢᱚᱭ ᱠᱟᱨᱪᱩᱯᱤ ᱠᱟᱛᱮ ᱟᱯᱮ ᱯᱮ ᱡᱤᱛᱟᱹᱣ ᱠᱟᱱᱟ᱾ ᱟᱨ ᱢᱤᱫᱴᱟᱝ ᱠᱩᱠᱞᱤ ᱦᱚᱸ ᱛᱟᱦᱮᱱᱟ, ᱮᱠᱟᱞ ᱥᱩᱱᱤᱞ ᱢᱩᱨᱢᱩ ᱜᱚᱢᱠᱮ, ᱤᱧ ᱱᱚᱣᱟ ᱠᱩᱠᱞᱤᱧ ᱤᱭᱟᱹᱭᱟ, ᱡᱩᱫᱤ ᱵᱤᱡᱮᱯᱤ ᱪᱮᱛᱟᱱ ᱨᱮ ᱵᱟᱭ ᱵᱚᱨᱚᱜ ᱠᱟᱱᱟ, ᱵᱟᱝ ᱵᱤᱡᱮᱯᱤ ᱵᱟᱭ ᱵᱚᱨᱚ ᱟᱭ ᱠᱟᱱᱟ, ᱵᱤᱡᱮᱯᱤ ᱦᱟᱴᱟᱣ ᱨᱮᱱᱟᱜ ᱠᱟᱛᱷᱟ ᱞᱟᱹᱭᱟ, ᱛᱮᱦᱮᱧ ᱥᱩᱠᱟᱱᱛᱚ ᱢᱚᱡᱩᱢᱫᱟᱨ ᱮ ᱪᱟᱞᱟᱜ ᱠᱟᱱ ᱛᱟᱦᱮᱸᱱ ᱵᱟᱪᱷᱱᱟᱣ ᱯᱨᱚᱪᱟᱨ ᱞᱟᱹᱜᱤᱫ ᱛᱮ, ᱢᱮᱱᱠᱷᱟᱱ ᱯᱩᱞᱤᱥ ᱚᱸᱰᱮ ᱠᱚ ᱟᱴᱠᱟᱣ ᱞᱮᱫᱮ ᱛᱟᱦᱮᱸᱱ, ᱵᱟᱠᱚ ᱪᱟᱞᱟᱣ ᱦᱚᱪᱚ ᱟᱫᱮ ᱛᱟᱦᱮᱸᱱ, ᱱᱚᱣᱟ ᱪᱮᱫ ᱠᱷᱟᱹᱛᱤᱨ ᱛᱮ ᱦᱩᱭᱱᱟ? ᱪᱮᱫ ᱠᱷᱟᱹᱛᱤᱨ ᱛᱮ ᱯᱩᱞᱤᱥ ᱠᱚ ᱚᱸᱰᱮ ᱵᱟᱪᱷᱱᱟᱣ ᱯᱨᱚᱪᱟᱨ ᱵᱟᱠᱚ ᱪᱟᱞᱟᱣ ᱦᱚᱪᱚ ᱟᱭ ᱠᱟᱱ ᱛᱟᱦᱮᱸᱱ ᱵᱷᱚᱵᱟᱱᱤᱯᱩᱨ ᱛᱮ? ᱱᱚᱣᱟ ᱦᱚᱸ ᱛᱚ ᱛᱮᱦᱮᱧ ᱜᱷᱚᱴᱚᱱ ᱧᱮᱞ ᱟᱠᱟᱱ ᱛᱟᱦᱮᱸᱱ, ᱢᱤᱫ ᱞᱮᱠᱟᱛᱮ ᱚᱱᱟ ᱨᱮᱱᱟᱜ ᱢᱤᱫᱴᱟᱝ ᱠᱩᱠᱞᱤ ᱦᱚᱸ ᱟᱹᱰᱤ ᱢᱟᱨᱟᱝ ᱢᱮᱱᱟᱜ ᱜᱮᱭᱟ᱾ ᱱᱤᱛᱚᱜ ᱱᱚᱣᱟ ᱤᱫᱤ ᱠᱟᱛᱮ ᱢᱟ ᱮᱯᱮᱨᱦᱮᱸᱰᱮᱡ ᱢᱟ ᱢᱮᱱᱟᱜ ᱜᱮᱭᱟ, ᱮᱱᱠᱷᱟᱱ ᱪᱮᱫ ᱠᱷᱟᱹᱛᱤᱨ ᱛᱮ ᱚᱸᱰᱮ ᱵᱟᱠᱚ ᱥᱮᱱ ᱦᱚᱪᱚ ᱟᱭ ᱠᱟᱱ ᱛᱟᱦᱮᱸᱱ ᱥᱩᱠᱟᱱᱛ ᱢᱚᱡᱩᱢᱫᱟᱨ? ᱧᱮᱞ ᱵᱮᱱ, ᱱᱤᱛᱚᱜ ᱚᱸᱰᱮ ᱠᱳᱞᱠᱟᱛᱟ ᱨᱮ ᱠᱤᱪᱷᱩ ᱡᱟᱭᱜᱟ, ᱡᱮᱢᱚᱱ ᱚᱵᱷᱤᱥᱮᱠ ᱵᱮᱱᱟᱨᱡᱤ ᱢᱮᱱᱟᱭ, ᱚᱱᱟ ᱰᱟᱦᱟᱨ ᱛᱮ 144 ᱫᱷᱟᱨᱟ ᱯᱟᱲᱟᱣ ᱟᱠᱟᱱᱟ᱾ ᱛᱚ ᱡᱟᱦᱟᱸ ᱚᱱᱟ ᱨᱮᱛᱮ ᱩᱱᱠᱩ ᱫᱚᱠᱚ ᱢᱮᱱ ᱦᱚᱪᱚᱭᱮᱫᱟ, ᱡᱩᱫᱤ ᱪᱟᱞᱟᱣ ᱜᱮ ᱦᱩᱭ ᱞᱮᱱ ᱠᱷᱟᱡ, 144 ᱫᱷᱟᱨᱟ᱾ ᱦᱮᱸ, ᱡᱩᱫᱤ ᱪᱟᱞᱟᱣ ᱜᱮ ᱦᱩᱭ ᱞᱮᱱ ᱠᱷᱟᱡ, ᱚᱸᱰᱮ ᱨᱟᱡᱽᱡᱚ ᱯᱩᱞᱤᱥ ᱩᱱᱠᱩ ᱴᱮᱠᱟᱯ ᱠᱟᱛᱮ ᱚᱸᱰᱮ ᱯᱨᱚᱪᱟᱨ ᱠᱚ ᱪᱟᱞᱟᱣ ᱦᱚᱪᱚᱭᱟ, ᱱᱤᱭᱟᱹ ᱠᱟᱛᱷᱟ ᱢᱮᱱ ᱦᱩᱭ ᱠᱟᱱᱟ ᱛᱚ᱾ ᱚᱱᱟ ᱞᱟᱹᱭ ᱵᱮᱱ, ᱱᱤᱭᱟᱹ ᱠᱟᱛᱷᱟ ᱢᱮᱱ ᱦᱩᱭ ᱠᱟᱱᱟ, ᱨᱟᱡᱽᱡᱚ ᱯᱩᱞᱤᱥ ᱠᱚ ᱛᱟᱦᱮᱱᱟ᱾ ᱟᱯᱮ ᱡᱚᱠᱷᱚᱱ ᱞᱚᱠᱠᱷᱤ ᱵᱷᱟᱱᱰᱟᱨ ᱧᱩᱛᱩᱢ ᱠᱟᱛᱮ ᱦᱟᱡᱟᱨ ᱦᱟᱡᱟᱨ ᱦᱚᱯᱚᱱ ᱯᱮ ᱡᱟᱨᱣᱟᱭᱮᱫ ᱠᱚᱣᱟ, ᱛᱚᱠᱷᱚᱱ ᱫᱚ ᱵᱟᱯᱮ ᱦᱩᱫᱤᱥ ᱞᱮᱫᱟ ᱡᱮ ᱱᱤᱛᱚᱜ ᱫᱚ ᱠᱳᱨᱳᱱᱟ ᱦᱩᱭ ᱞᱟᱹᱜᱤᱫ ᱵᱚᱞᱮ᱾ ᱟᱞᱮᱨᱮᱱ ᱯᱨᱟᱨᱛᱷᱤ ᱡᱚᱠᱷᱚᱱᱮ ᱪᱟᱞᱟᱜ ᱠᱟᱱᱟ, ᱛᱚᱠᱷᱚᱱ ᱫᱚᱯᱮ ᱢᱮᱱᱫᱟ ᱡᱮ ᱠᱳᱨᱳᱱᱟ, ᱠᱳᱵᱷᱤᱰ ᱯᱨᱳᱴᱳᱠᱚᱞ ᱵᱟᱯᱮ ᱢᱟᱱᱟᱣᱮᱫ ᱠᱟᱱ ᱛᱟᱵᱚᱱᱟ᱾ ᱞᱚᱠᱠᱷᱤ ᱵᱷᱟᱱᱰᱟᱨ ᱥᱚᱢᱚᱭ ᱦᱟᱡᱟᱨ ᱦᱟᱡᱟᱨ ᱦᱚᱯᱚᱱ ᱡᱟᱨᱣᱟ ᱠᱟᱛᱮ ᱞᱚᱠᱠᱷᱤ ᱵᱷᱟᱱᱰᱟᱨ ᱯᱷᱚᱨᱢ ᱯᱮ ᱡᱚᱢᱟ ᱦᱚᱪᱚ ᱠᱮᱫᱟ, ᱛᱚᱠᱷᱚᱱ ᱫᱚ ᱠᱳᱨᱳᱱᱟ ᱨᱮᱱᱟᱜ ᱫᱤᱥᱟᱹ ᱫᱚ ᱵᱟᱝ ᱛᱟᱦᱮᱱ ᱠᱟᱱᱟ᱾ ᱴᱨᱮᱱ ᱪᱟᱹᱞᱩ ᱞᱮᱱᱠᱷᱟᱱ ᱫᱚ ᱠᱳᱨᱳᱱᱟ ᱱᱟᱠᱤ ᱟᱨᱚ ᱰᱷᱮᱨᱚᱜᱼᱟ, ᱥᱠᱩᱞ ᱠᱷᱩᱞᱟᱹᱣ ᱞᱮᱱᱠᱷᱟᱱ ᱠᱳᱨᱳᱱᱟ ᱱᱟᱠᱤ ᱰᱷᱮᱨᱚᱜᱼᱟ᱾ ᱛᱟᱦᱞᱮ ᱟᱯᱮ ᱡᱚᱠᱷᱚᱱ ᱞᱚᱠᱠᱷᱤ ᱵᱷᱟᱱᱰᱟᱨ ᱯᱨᱚᱠᱚᱞᱯᱚ ᱯᱮ ᱪᱟᱹᱞᱩ ᱠᱮᱫᱟ, ᱦᱟᱡᱟᱨ ᱦᱟᱡᱟᱨ ᱦᱚᱯᱚᱱ ᱯᱮ ᱡᱟᱨᱣᱟ ᱠᱮᱫ ᱠᱚᱣᱟ, ᱛᱚᱠᱷᱚᱱ ᱫᱚ ᱠᱳᱵᱷᱤᱰ ᱯᱨᱳᱴᱳᱠᱚᱞ ᱫᱚ ᱚᱠᱟᱨᱮ ᱛᱟᱦᱮᱸ ᱠᱟᱱᱟ? ᱚᱠᱟᱨᱮ ᱠᱳᱵᱷᱤᱰ ᱯᱨᱳᱴᱳᱠᱚᱞ ᱛᱟᱦᱮᱸ ᱠᱟᱱᱟ? ᱛᱚᱠᱷᱚᱱ ᱫᱚ ᱠᱤ ᱵᱟᱯᱮ ᱫᱤᱥᱟᱹ ᱞᱮᱫᱟ? ᱧᱮᱞ ᱵᱮᱱ, ᱧᱮᱞ ᱵᱮᱱ, ᱟᱹᱞᱤᱧ ᱪᱮᱫ ᱞᱤᱧ ᱢᱮᱱᱫᱟ, ᱫᱩᱣᱟᱨᱮ ᱥᱚᱨᱠᱟᱨ ᱡᱟᱦᱟᱸ ᱞᱚᱠᱠᱷᱤ ᱵᱷᱟᱱᱰᱟᱨ ᱦᱩᱭᱩᱜ ᱠᱟᱱ, ᱱᱤᱭᱟᱹ ᱠᱚᱫᱚ ᱞᱚᱠᱠᱷᱤ ᱵᱷᱟᱱᱰᱟᱨ ᱡᱟᱦᱟᱸ ᱵᱤᱡᱮᱯᱤ ᱡᱚᱠᱷᱚᱱ ᱠᱳᱱᱳ ᱠᱚᱨᱢᱚᱥᱩᱪᱤ ᱦᱟᱛᱟᱣᱟ, ᱛᱚᱠᱷᱚᱱ ᱫᱚ ᱠᱳᱵᱷᱤᱰ ᱮ ᱫᱤᱥᱟᱹᱭᱟ᱾ ᱟᱠᱚ ᱡᱚᱠᱷᱚᱱ ᱠᱚᱨᱢᱚᱥᱩᱪᱤ ᱠᱚ ᱫᱚᱦᱚᱭᱮᱫᱟ, ᱛᱚᱠᱷᱚᱱ ᱫᱚ ᱠᱤᱱᱛᱩ ᱠᱳᱵᱷᱤᱰ ᱫᱚ ᱵᱟᱭ ᱫᱤᱥᱟᱹᱭᱮᱫᱟ᱾ ᱛᱚ ᱱᱤᱭᱟᱹ ᱠᱟᱛᱷᱟ ᱟᱵᱮᱱ ᱡᱮᱵᱮᱱ ᱢᱮᱱᱮᱫ ᱠᱟᱱ, ᱛᱤᱦᱤᱧ ᱧᱮᱞ ᱵᱮᱱ ᱛᱨᱤᱯᱩᱨᱟ, ᱟᱵᱮᱱ ᱜᱮ ᱢᱚᱡᱽ ᱛᱮ ᱫᱤᱥᱟᱹᱭ ᱵᱮᱱ, ᱛᱨᱤᱯᱩᱨᱟ ᱨᱮ ᱪᱮᱫ ᱵᱮᱱ ᱚᱵᱚᱥᱛᱷᱟ ᱠᱮᱫᱟ? ᱛᱤᱦᱤᱧ ᱚᱵᱷᱤᱥᱮᱠ ᱵᱚᱱᱫᱳᱯᱟᱫᱽᱫᱷᱟᱭ ᱢᱤᱪᱷᱤᱞ ᱵᱟᱝ ᱦᱩᱭᱩᱜᱼᱟ, ᱨᱮᱞᱤ ᱵᱟᱝ ᱦᱩᱭᱩᱜᱼᱟ, ᱛᱤᱦᱤᱧ ᱚᱸᱰᱮ 144 ᱫᱷᱟᱨᱟ ᱵᱮᱱ ᱢᱟᱨᱟᱣ ᱠᱮᱫᱟ᱾ ᱱᱤᱭᱟᱹ ᱟᱯᱮ ᱜᱮ ᱵᱟᱵᱮᱱ ᱧᱮᱞ ᱪᱮᱫ ᱦᱚᱪᱚᱭᱮᱫ ᱵᱚᱱ, ᱟᱯᱮ ᱜᱮ ᱵᱟᱯᱮ ᱧᱮᱞ ᱦᱚᱪᱚᱭᱮᱫ ᱵᱚᱱ ᱱᱤᱭᱟᱹ ᱢᱟ᱾ ᱟᱞᱮ ᱪᱮᱫ ᱞᱮ ᱢᱮᱱ ᱦᱚᱪᱚᱭᱮᱫᱟ? ᱛᱤᱦᱤᱧ ᱱᱚᱰᱮ ᱯᱚᱥᱪᱤᱢ ᱵᱟᱝᱞᱟ ᱠᱷᱚᱱ ᱠᱚ ᱪᱟᱞᱟᱜ ᱠᱟᱱᱟ, ᱚᱱᱟ ᱦᱚᱸ ᱢᱤᱫᱴᱮᱡ ᱵᱤᱡᱮᱯᱤ ᱡᱮᱦᱮᱛᱩ ᱨᱟᱡᱽᱡᱚ ᱠᱟᱱᱟ, ᱵᱤᱡᱮᱯᱤ ᱨᱟᱡᱽᱡᱚ ᱠᱟᱱᱟ, ᱟᱞᱮ ᱴᱤᱮᱢᱥᱤ ᱨᱮᱱ ᱦᱚᱲ ᱫᱟᱞ ᱠᱚ ᱡᱚᱢ ᱮᱫᱟ, ᱱᱮᱛᱟ ᱱᱮᱛᱨᱤ ᱫᱟᱞ ᱠᱚ ᱡᱚᱢ ᱮᱫᱟ᱾ ᱢᱚᱡᱩᱢᱫᱟᱨ ᱜᱚᱢᱠᱮ ᱪᱟᱞᱟᱜ ᱠᱟᱱᱟ, ᱛᱨᱤᱱᱢᱩᱞ ᱮ ᱵᱚᱛᱚᱨᱚᱜ ᱠᱟᱱᱟ᱾ ᱛᱨᱤᱱᱢᱩᱞ ᱮ ᱵᱚᱛᱚᱨᱚᱜ ᱠᱟᱱᱟ, ᱚᱱᱟ ᱠᱷᱟᱹᱛᱤᱨ ᱜᱮ ᱚᱸᱰᱮ 144 ᱞᱟᱹᱜᱩ ᱠᱟᱛᱮ ᱩᱱᱤ ᱯᱩᱞᱤᱥ ᱠᱚ ᱞᱟᱜᱟ ᱠᱚᱣᱟ ᱠᱚ ᱥᱩᱠᱟᱱᱛᱚ ᱢᱚᱡᱩᱢᱫᱟᱨ ᱵᱤᱨᱩᱫᱽ ᱨᱮ, ᱡᱟᱛᱮ ᱯᱨᱤᱭᱟᱝᱠᱟ ᱥᱩᱠᱟᱱᱛᱚ ᱢᱚᱡᱩᱢᱫᱟᱨ ᱜᱚᱢᱠᱮ ᱚᱸᱰᱮ ᱡᱮᱱᱚ ᱵᱟᱹᱠᱤᱱ ᱯᱨᱚᱪᱟᱨ ᱫᱟᱲᱮᱭᱟᱜ᱾ ᱩᱱᱟᱹᱜ ᱵᱚᱛᱚᱨ ᱛᱟᱯᱮ ᱟᱯᱮ᱾ ᱵᱟᱵᱤ ᱵᱤᱦᱟᱨ ᱫᱟᱠᱷᱤᱱᱮ ᱞᱟᱹᱭ ᱮᱫᱟ ᱡᱮ ᱯᱨᱤᱭᱟᱝᱠᱟ ᱴᱤᱰᱤᱮᱞ ᱵᱟᱪᱪᱟ ᱢᱮᱭᱮ, ᱛᱟ ᱩᱱᱤ ᱠᱟᱹᱴᱤᱡ ᱜᱮᱭᱟᱭ, ᱯᱟᱲᱦᱟᱣ ᱠᱮᱫᱟᱭ ᱴᱷᱤᱠ ᱜᱮᱭᱟ, ᱵᱟᱪᱪᱟ ᱢᱮᱭᱮ, ᱛᱟᱦᱞᱮ ᱵᱟᱪᱪᱟ ᱢᱮᱭᱮ ᱮᱛᱚ ᱵᱷᱚᱭ ᱠᱤᱥᱮᱨ? ᱡᱟᱛᱮ ᱚᱸᱰᱮ ᱵᱟᱭ ᱯᱨᱚᱪᱟᱨ ᱫᱟᱲᱮᱭᱟᱜ, ᱚᱱᱟ ᱠᱷᱟᱹᱛᱤᱨ ᱜᱮ ᱯᱩᱞᱤᱥ ᱮ ᱞᱟᱜᱟ ᱠᱚᱣᱟ ᱯᱤᱪᱷᱚᱱ ᱯᱤᱪᱷᱚᱱ ᱛᱮ᱾ ᱯᱩᱞᱤᱥ ᱠᱚ ᱪᱟᱞᱟᱜ ᱠᱟᱱᱟ ᱥᱤᱵᱤᱞ ᱰᱨᱮᱥ ᱛᱮ, ᱥᱤᱵᱤᱞ ᱰᱨᱮᱥ ᱛᱮ ᱯᱤᱪᱷᱚᱱ ᱯᱤᱪᱷᱚᱱ ᱪᱟᱞᱟᱣ ᱠᱟᱛᱮ ᱠᱮᱢᱮᱨᱟ ᱢᱟᱫᱽᱫᱷᱚᱢ ᱛᱮᱠᱚ ᱩᱫᱩᱜ ᱮᱫᱟ, ᱧᱮᱞ ᱠᱚᱯᱮ, ᱯᱨᱤᱭᱟᱝᱠᱟ ᱴᱤᱰᱤᱮᱞ ᱟᱹᱰᱤ ᱟᱭᱢᱟ ᱦᱚᱲ ᱤᱫᱤᱭᱮᱫ ᱠᱚᱣᱟ᱾ ᱟᱥᱚᱞᱮ ᱩᱱᱠᱩ ᱫᱚ ᱟᱞᱮ ᱦᱚᱲ ᱫᱚ ᱵᱟᱝ ᱠᱟᱱᱟ ᱠᱚ᱾ ᱠᱤᱪᱷᱩ ᱫᱤᱱ ᱞᱟᱦᱟ ᱨᱮᱜᱮ ᱢᱤᱰᱤᱭᱟ ᱨᱮ ᱯᱷᱩᱴᱮᱡᱽ ᱦᱮᱡ ᱞᱮᱱᱟ, ᱚᱱᱟ ᱯᱷᱩᱴᱮᱡᱽ ᱨᱮ ᱯᱨᱤᱭᱟᱝᱠᱟ ᱞᱟᱹᱭ ᱠᱮᱫᱟ᱾ ᱵᱷᱚᱵᱟᱱᱤᱯᱩᱨ ᱨᱮᱱ ᱯᱨᱟᱨᱛᱷᱤ, ᱵᱤᱡᱮᱯᱤ ᱨᱮᱱ ᱯᱨᱟᱨᱛᱷᱤ, ᱵᱷᱚᱵᱟᱱᱤᱯᱩᱨ ᱨᱮᱱ ᱵᱤᱡᱮᱯᱤ ᱨᱮᱱ ᱯᱨᱟᱨᱛᱷᱤ ᱥᱤᱠᱩᱨᱤᱴᱤ ᱮᱢ ᱞᱟᱹᱜᱤᱫ ᱨᱟᱡᱽᱡᱚ ᱯᱩᱞᱤᱥ ᱠᱚ ᱛᱟᱦᱮᱱ ᱠᱟᱱᱟ, ᱨᱟᱡᱽᱡᱚ ᱯᱩᱞᱤᱥ ᱠᱚ ᱜᱚᱲᱚᱣᱟᱭ ᱠᱟᱱᱟ᱾ ᱩᱱᱠᱩ ᱫᱚ ᱵᱟᱡᱮ ᱠᱟᱹᱢᱤ ᱞᱟᱹᱜᱤᱫ ᱫᱚ ᱵᱟᱠᱚ ᱛᱟᱦᱮᱱ ᱠᱟᱱᱟ ᱚᱸᱰᱮ ᱫᱚ᱾ ᱵᱟᱹᱲᱤᱡ ᱠᱟᱹᱢᱤ ᱞᱟᱹᱜᱤᱫ ᱫᱚ ᱵᱟᱠᱚ ᱛᱟᱦᱮᱱ ᱠᱟᱱᱟ, ᱩᱱᱤ ᱜᱚᱲᱚ ᱞᱟᱹᱜᱤᱫ ᱠᱚ ᱛᱟᱦᱮᱱ ᱠᱟᱱᱟ, ᱜᱚᱲᱚ ᱞᱟᱹᱜᱤᱫ ᱜᱮ᱾ ᱯᱩᱞᱤᱥ ᱠᱚ ᱦᱤᱡᱩᱜ ᱠᱟᱱᱟ, ᱩᱱᱠᱩ ᱫᱚ ᱯᱩᱞᱤᱥ ᱫᱚ ᱦᱩᱭᱩᱜ ᱠᱟᱱᱟ ᱠᱚ ᱡᱮᱦᱮᱛᱩ ᱴᱤᱮᱢᱥᱤ ᱨᱮᱱ ᱯᱚᱥᱪᱤᱢ ᱵᱟᱝᱞᱟ ᱨᱮᱱᱟᱜ ᱥᱚᱵ ᱛᱷᱮᱠᱮ ᱞᱟᱹᱴᱩ ᱢᱤᱫᱴᱮᱡ ᱴᱤᱮᱢᱥᱤ ᱨᱮᱱ ᱫᱟᱞᱟᱞ ᱯᱩᱞᱤᱥ ᱠᱚ 144 ᱞᱟᱹᱜᱩ ᱠᱟᱛᱮ ᱡᱟᱛᱮ ᱚᱸᱰᱮ ᱯᱨᱤᱭᱟᱝᱠᱟ ᱫᱤ ᱥᱩᱠᱟᱱᱛᱚ ᱢᱚᱡᱩᱢᱫᱟᱨ ᱵᱟᱭ ᱯᱨᱚᱪᱟᱨ ᱫᱟᱲᱮᱭᱟᱜ, ᱚᱱᱟ ᱠᱚ ᱪᱮᱥᱴᱟᱭᱮᱫᱟ᱾ ᱡᱟᱦᱟᱸ ᱛᱤᱱᱟᱹᱜ ᱯᱮ ᱪᱮᱥᱴᱟᱭ ᱛᱟᱵᱚᱱ ᱯᱮ, ᱟᱸᱡᱚᱢ ᱵᱮᱱ, ᱯᱚᱥᱪᱤᱢ ᱵᱟᱝᱞᱟ ᱨᱮᱱᱟᱜ ᱥᱚᱵ ᱛᱷᱮᱠᱮ ᱞᱟᱹᱴᱩ ᱵᱤᱫᱷᱟᱱ ᱥᱚᱵᱷᱟ ᱥᱮ ᱢᱟᱨᱟᱝ ᱵᱤᱫᱷᱟᱱ ᱥᱚᱵᱷᱟ ᱦᱤᱥᱟᱹᱵ ᱛᱮ ᱡᱟᱦᱟᱸ ᱚᱸᱰᱮ ᱢᱩᱠᱠᱷᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱛᱤᱸᱜᱩ ᱟᱠᱟᱱ, ᱚᱱᱟ ᱨᱮᱱᱟᱜ ᱚᱯᱚᱨᱡᱤᱴ ᱮ ᱡᱟᱦᱟᱸᱭ ᱯᱨᱤᱭᱟᱝᱠᱟ ᱡᱟᱦᱟᱸᱭ ᱛᱤᱸᱜᱩ ᱟᱠᱟᱱ ᱡᱮ ᱵᱤᱡᱮᱯᱤ ᱯᱨᱟᱨᱛᱷᱤ, ᱩᱱᱤ ᱥᱤᱠᱩᱨᱤᱴᱤ ᱜᱟᱨᱰ ᱞᱟᱹᱜᱤᱫ, ᱩᱱᱤ ᱜᱟᱨᱰ ᱞᱟᱹᱜᱤᱫ ᱜᱮ, ᱩᱱᱤ ᱡᱟᱛᱮ ᱱᱟᱯᱟᱭ ᱛᱮ ᱯᱨᱚᱪᱟᱨ ᱫᱟᱲᱮ, ᱱᱟᱯᱟᱭ ᱛᱮ ᱪᱟᱞᱟᱣ ᱫᱟᱲᱮ, ᱱᱟᱯᱟᱭ ᱛᱮ ᱚᱲᱟᱜ ᱠᱚᱨᱮ ᱫᱟᱬᱟ ᱫᱟᱲᱮ, ᱚᱱᱟ ᱞᱟᱹᱜᱤᱫ ᱛᱮ ᱨᱟᱡᱽᱡᱚ ᱯᱩᱞᱤᱥ ᱚᱸᱰᱮ ᱥᱮᱞᱮᱫ ᱦᱩᱭ ᱟᱠᱟᱱᱟ᱾ ᱤᱧᱟᱹᱜ ᱠᱤᱪᱷᱩ ᱜᱟᱱ ᱠᱩᱠᱞᱤ ᱛᱟᱦᱮᱱᱟ ᱱᱚᱣᱟ ᱵᱷᱤᱛᱤᱨ ᱨᱮ᱾ ᱮᱠᱟᱞ ᱜᱮ, ᱮᱠᱟᱞ ᱜᱮ, ᱵᱟᱱᱟ ᱦᱚᱲ ᱴᱷᱮᱱ ᱫᱟᱣ ᱛᱟᱦᱮᱸ ᱠᱟᱱᱟ, ᱟᱹᱵᱤᱱᱟᱜ ᱠᱟᱛᱷᱟ ᱵᱤᱱ ᱞᱟᱹᱭ ᱥᱚᱫᱚᱨ ᱟᱠᱟᱜᱼᱟ᱾ ᱛᱚᱠᱷᱚᱱ ᱫᱚ ᱯᱩᱞᱤᱥ ᱪᱮᱫᱟᱜ ᱵᱟᱠᱚ ᱟᱴᱠᱟᱣ ᱤᱫᱤ ᱠᱟᱱᱟ? ᱮᱠᱟᱞ ᱜᱮ᱾ ᱵᱚᱵᱤ ᱦᱟᱠᱤᱢ, ᱢᱚᱫᱚᱱ ᱢᱤᱛᱨᱚ ᱚᱸᱰᱮ ᱯᱨᱚᱪᱟᱨᱮ ᱠᱚᱨᱟᱣ ᱮᱫᱟ, ᱛᱚᱠᱷᱚᱱ ᱪᱮᱫᱟᱜ ᱯᱩᱞᱤᱥ ᱵᱟᱠᱚ ᱟᱴᱠᱟᱣ ᱫᱮ ᱠᱟᱱᱟ? ᱪᱮᱫᱟᱜ ᱵᱟᱠᱚ ᱢᱮᱱ ᱮᱫᱟ ᱡᱮ ᱱᱚᱰᱮ 144 ᱪᱟᱹᱞᱩ ᱦᱮᱱᱟᱜ ᱠᱟᱱᱟ, ᱟᱞᱚ ᱯᱮ ᱦᱤᱡᱩᱜ ᱛᱟᱵᱚᱱᱟ? ᱪᱮᱫᱟᱜ ᱵᱟᱠᱚ ᱤᱧᱟᱹᱜ ᱠᱩᱠᱞᱤ ᱛᱟᱦᱮᱱᱟ, ᱤᱧᱟᱹᱜ ᱵᱟᱱᱟ ᱦᱚᱲ ᱞᱟᱹᱜᱤᱫ ᱜᱮ ᱠᱩᱠᱞᱤ ᱛᱟᱦᱮᱱᱟ ᱱᱚᱰᱮ, ᱵᱟᱱᱟ ᱦᱚᱲ ᱞᱟᱹᱜᱤᱫ ᱜᱮ᱾ ᱠᱟᱹᱡ ᱛᱟᱞᱟᱝ ᱥᱩᱱᱤᱞ ᱢᱩᱨᱢᱩ ᱜᱚᱢᱠᱮ, ᱢᱤᱢᱤᱫᱴᱤᱡ ᱪᱟᱞᱟᱜ ᱟᱵᱚᱱ, ᱚᱠᱛᱚ ᱦᱚᱸ ᱟᱨ ᱠᱤᱪᱷᱤ ᱜᱟᱱ ᱜᱮ ᱢᱮᱱᱟᱜᱼᱟ᱾ ᱢᱮᱱᱠᱷᱟᱱ ᱱᱚᱣᱟ ᱵᱷᱤᱛᱨᱤ ᱨᱮ ᱠᱤᱪᱷᱤ ᱜᱟᱱ ᱠᱩᱠᱞᱤ ᱤᱧᱟᱹᱜ ᱡᱟᱦᱟᱸ ᱢᱮᱱᱟᱜᱼᱟ, ᱚᱱᱟ ᱠᱚ ᱴᱷᱟᱹᱣᱠᱟᱹ ᱥᱟᱺᱦᱤᱡ ᱛᱮ ᱛᱮᱞᱟ ᱞᱟᱹᱠᱛᱤᱜ ᱠᱟᱱᱟ᱾ ᱡᱟᱦᱟᱸ ᱛᱤᱱᱟᱹᱜ ᱧᱮᱧᱮᱞᱤᱭᱟᱹ ᱢᱮᱱᱟᱜ ᱠᱚᱣᱟ, ᱩᱱᱠᱩ ᱦᱚᱸ ᱱᱚᱣᱟ ᱵᱟᱵᱚᱫ ᱛᱮ ᱵᱩᱡᱷᱟᱹᱣ ᱦᱚᱸ ᱮᱠᱟᱞ ᱜᱮ ᱞᱟᱹᱠᱛᱤᱜ ᱠᱟᱱᱟ᱾ ᱵᱟᱝᱠᱷᱟᱱ ᱱᱚᱝᱠᱟ ᱜᱮ ᱮᱯᱮᱨᱦᱮᱸᱰᱮ ᱵᱷᱤᱛᱤᱨ ᱨᱮᱜᱮ, ᱱᱚᱝᱠᱟ ᱠᱟᱛᱷᱟ ᱨᱟᱯᱟᱪᱟᱜ ᱨᱮᱜᱮ ᱱᱚᱣᱟ ᱢᱩᱪᱟᱹᱫᱚᱜᱼᱟ᱾ ᱢᱮᱱᱠᱷᱟᱱ ᱠᱤᱪᱷᱤ ᱜᱟᱱ ᱥᱯᱮᱥᱤᱯᱷᱤᱠ ᱠᱚᱥᱪᱮᱱ ᱡᱟᱦᱟᱸ ᱢᱮᱱᱟᱜᱼᱟ, ᱡᱟᱦᱟᱸ ᱠᱩᱠᱞᱤ ᱢᱮᱱᱟᱜᱼᱟ, ᱚᱱᱟ ᱠᱚᱨᱮᱱᱟᱜ ᱛᱮᱞᱟ ᱮᱠᱟᱞ ᱞᱟᱹᱠᱛᱤ ᱠᱟᱱᱟ᱾ ᱡᱷᱚᱛᱚ ᱠᱷᱚᱱ ᱯᱩᱭᱞᱩ ᱨᱮ ᱛᱤᱧ ᱡᱚᱠᱷᱚᱱ ᱠᱚᱨᱳᱱᱟ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱛᱤᱧ ᱡᱚᱠᱷᱚᱱ ᱯᱩᱭᱞᱩ ᱵᱟᱪᱷᱱᱟᱣ ᱦᱩᱭᱮᱱ ᱛᱟᱦᱮᱸ, ᱱᱤᱭᱟᱹ ᱫᱷᱟᱣ ᱡᱮᱱᱟᱨᱮᱞ ᱤᱞᱮᱠᱥᱚᱱ ᱦᱩᱭ ᱞᱮᱱᱟ, ᱚᱱᱟ ᱚᱠᱛᱚ ᱨᱮ ᱠᱚᱨᱳᱱᱟ ᱟᱭᱢᱟ ᱛᱟᱦᱮᱸ ᱠᱟᱱᱟ᱾ ᱚᱱᱟ ᱚᱠᱛᱚ ᱨᱮᱢᱟ ᱵᱤᱡᱮᱯᱤ ᱦᱚᱸ ᱵᱟᱭ ᱢᱟᱱᱟ ᱞᱮᱫ ᱛᱟᱦᱮᱸ ᱫᱚ, ᱵᱟᱪᱷᱱᱟᱣ ᱰᱟᱹᱦᱤ ᱨᱮᱢᱟ ᱦᱮᱡ ᱠᱟᱛᱮ ᱩᱱᱟᱹᱜ ᱜᱟᱱ ᱯᱨᱚᱪᱟᱨ ᱦᱩᱭᱩᱜ ᱠᱟᱱ ᱛᱟᱦᱮᱸᱱ, ᱩᱱᱟᱹᱜ ᱦᱚᱲ ᱠᱚ ᱥᱮᱴᱮᱨᱚᱜ ᱠᱟᱱ ᱛᱟᱦᱮᱸᱱ, ᱩᱱ ᱡᱚᱠᱷᱚᱱ ᱵᱤᱡᱮᱯᱤ ᱦᱚᱸ ᱵᱟᱭ ᱢᱟᱱᱟ ᱞᱮᱫ ᱛᱟᱦᱮᱸᱱ ᱥᱮ ᱠᱚᱨᱳᱱᱟ ᱦᱩᱭᱩᱜ ᱠᱟᱱᱟ, ᱵᱷᱟᱨᱪᱩᱣᱟᱞ ᱨᱟᱞᱤᱭᱟᱭ, ᱚᱱᱟ ᱢᱟ ᱵᱟᱭ ᱢᱮᱱ ᱞᱮᱫ ᱛᱟᱦᱮᱸᱱ᱾ ᱱᱚᱣᱟ ᱢᱤᱫᱴᱟᱝ ᱠᱩᱠᱞᱤ ᱢᱮᱱᱟᱜᱼᱟ, ᱚᱱᱟ ᱨᱮᱱᱟᱜ ᱛᱮᱞᱟ, ᱱᱚᱣᱟ ᱫᱚ ᱤᱧᱟᱹᱜ ᱠᱩᱠᱞᱤ ᱠᱟᱱᱟ᱾ ᱡᱚᱠᱷᱚᱱ ᱵᱷᱳᱴ ᱠᱚᱨᱟᱣ ᱦᱩᱭ ᱞᱮᱱᱟ, ᱛᱚᱠᱷᱚᱱ ᱱᱤᱨᱵᱟᱪᱚᱱ ᱠᱚᱢᱤᱥᱚᱱ ᱯᱟᱦᱴᱟ ᱠᱷᱚᱱᱟᱜ ᱡᱟᱦᱟᱸ ᱱᱤᱨᱵᱟᱪᱚᱱ ᱵᱤᱫᱷᱤ ᱠᱚ ᱮᱢ ᱞᱮᱫᱟ, ᱚᱱᱟ ᱱᱤᱨᱵᱟᱪᱚᱱ ᱵᱤᱫᱷᱤ ᱢᱟᱱᱟᱣ ᱵᱟᱛᱟᱣ ᱠᱟᱛᱮ ᱜᱮ ᱠᱤᱱᱛᱩ ᱵᱤᱡᱮᱯᱤ ᱫᱚ ᱵᱷᱳᱴ ᱫᱚᱭ ᱯᱨᱚᱪᱟᱨ ᱟᱠᱟᱫᱟ᱾ ᱱᱤᱨᱵᱟᱪᱚᱱ ᱵᱤᱫᱷᱤ ᱢᱟᱱᱟᱣ ᱵᱟᱛᱟᱣ ᱠᱟᱛᱮ ᱜᱮ ᱠᱤᱱᱛᱩ ᱯᱨᱚᱪᱟᱨ ᱦᱩᱭ ᱠᱟᱱᱟ᱾ ᱟᱨ ᱟᱞᱮᱨᱮᱱ ᱡᱟᱦᱟᱸᱭ ᱠᱟᱨᱡᱚᱠᱚᱨᱛᱟ ᱠᱚ ᱛᱟᱦᱮᱸ ᱠᱟᱱ ᱛᱟᱞᱮᱭᱟ, ᱡᱟᱦᱟᱸᱭ ᱦᱚᱲ ᱦᱚᱯᱚᱱ ᱠᱚ ᱦᱮᱡ ᱞᱮᱱᱟ, ᱢᱮᱠᱥᱤᱢᱟᱢ ᱜᱮ ᱢᱟᱥᱠ ᱦᱚᱨᱚᱜ ᱠᱟᱛᱮ ᱠᱚ ᱦᱮᱡ ᱞᱮᱱ ᱜᱮᱭᱟ᱾ ᱟᱨ ᱡᱟ ᱠᱤᱪᱷᱩ ᱦᱩᱭ ᱠᱟᱱᱟ, ᱱᱤᱨᱵᱟᱪᱚᱱ ᱠᱚᱢᱤᱥᱚᱱᱟᱜ ᱱᱤᱨᱵᱟᱪᱚᱱ ᱵᱤᱫᱷᱤ ᱚᱱᱩᱥᱟᱨ ᱛᱮᱜᱮ ᱦᱩᱭ ᱠᱟᱱᱟ᱾ ᱛᱚ ᱱᱚᱰᱮ ᱤᱧ ᱟᱨ ᱛᱷᱚᱲᱟ ᱜᱟᱱᱤᱧ ᱥᱮᱞᱮᱫᱟ, ᱛᱷᱚᱲᱟ ᱜᱟᱱ ᱮᱴᱟᱜ ᱠᱟᱛᱷᱟᱧ ᱞᱟᱹᱭᱟ᱾ ᱤᱧ ᱢᱟᱱᱚᱛᱟᱱ ᱜᱚᱢᱠᱮ ᱴᱷᱮᱱ ᱢᱤᱫᱴᱮᱱ ᱠᱩᱠᱞᱤᱧ ᱫᱚᱦᱚᱭᱟ, ᱡᱮ ᱢᱟᱱᱚᱛᱟᱱ ᱜᱚᱢᱠᱮ ᱞᱟᱹᱭ ᱞᱮᱫᱟ ᱠᱤᱪᱷᱩ ᱠᱷᱚᱱ ᱞᱟᱦᱟᱨᱮ ᱡᱮ ᱢᱚᱢᱚᱛᱟ ᱵᱮᱱᱟᱨᱡᱤ ᱱᱟᱠᱤ ᱵᱟᱝᱢᱟ ᱚᱞᱪᱤᱠᱤ ᱛᱮ ᱚᱞᱚᱜ ᱯᱟᱲᱦᱟᱣ ᱨᱮᱱᱟᱜ ᱵᱮᱵᱚᱥᱛᱷᱟ ᱠᱮᱫᱟ᱾ ᱟᱹᱰᱤ ᱱᱟᱯᱟᱭ ᱠᱟᱛᱷᱟ᱾ ᱵᱟᱝ ᱤᱧ ᱞᱟᱹᱭᱟ ᱡᱮ ᱢᱚᱢᱚᱛᱟ ᱵᱮᱱᱟᱨᱡᱤ ᱚᱞᱪᱤᱠᱤ ᱛᱮ ᱚᱞᱚᱜ ᱯᱟᱲᱦᱟᱣ ᱨᱮᱱᱟᱜ ᱵᱟᱭ ᱵᱮᱵᱚᱥᱛᱷᱟ ᱠᱟᱫᱟ, ᱱᱤᱭᱟᱹ ᱫᱚ ᱵᱟᱹᱧ ᱞᱟᱹᱭᱟ ᱤᱧ᱾ ᱛᱚ ᱡᱚᱠᱷᱚᱱ 2020 ᱥᱟᱞ ᱨᱮ ᱱᱚᱨᱮᱱᱫᱨᱚ ᱢᱳᱫᱤ ᱥᱚᱨᱠᱟᱨ ᱡᱟᱛᱤᱭᱚ ᱥᱤᱠᱠᱷᱟ ᱱᱤᱛᱤ ᱜᱷᱳᱥᱚᱱᱟ ᱠᱮᱫᱟ, ᱟᱨᱮ ᱞᱟᱹᱭ ᱠᱮᱫᱟ ᱡᱮ ᱱᱤᱛᱚᱜ, ᱛᱤᱦᱤᱧ ᱠᱷᱚᱱᱟᱜ, ᱡᱚᱠᱷᱚᱱ ᱠᱷᱚᱱᱟᱜ ᱡᱟᱛᱤᱭᱚ ᱥᱤᱠᱠᱷᱟ ᱱᱤᱛᱤ ᱞᱟᱹᱜᱩ ᱦᱩᱭᱩᱜᱼᱟ, ᱩᱱᱟᱹᱜ ᱫᱤᱱ ᱠᱷᱚᱱᱟᱜ ᱥᱟᱨᱟ ᱫᱤᱥᱚᱢ ᱨᱮ ᱯᱨᱚᱛᱤᱴᱤ ᱡᱟᱹᱛᱤ ᱟᱯᱱᱟᱨᱟᱜ ᱟᱭᱳ ᱟᱲᱟᱝ ᱛᱮ ᱚᱞᱚᱜ ᱯᱟᱲᱦᱟᱜ ᱪᱮᱫ ᱨᱮᱱᱟᱜ ᱥᱩᱡᱳᱜᱽ ᱠᱚ ᱧᱟᱢᱟ᱾ ᱛᱟᱦᱞᱮ ᱢᱚᱢᱚᱛᱟ ᱵᱮᱱᱟᱨᱡᱤ ᱪᱮᱫ ᱠᱷᱟᱹᱛᱤᱨ ᱚᱱᱟᱭ ᱵᱤᱨᱳᱫᱷ ᱠᱮᱫᱟ? ᱟᱵᱮᱱ ᱴᱷᱮᱱ ᱱᱤᱭᱟᱹ ᱯᱨᱚᱛᱷᱚᱢ ᱠᱩᱠᱞᱤ ᱛᱤᱧ᱾ ᱫᱤᱛᱤᱭᱚ ᱠᱩᱠᱞᱤ ᱦᱩᱭᱩᱜ ᱠᱟᱱᱟ, ᱢᱚᱢᱚᱛᱟ ᱵᱮᱱᱟᱨᱡᱤ ᱥᱟᱥᱛᱷᱚ ᱥᱟᱛᱷᱤ ᱠᱟᱨᱰ ᱮ ᱪᱟᱹᱞᱩ ᱟᱠᱟᱫᱟ, ᱡᱮ ᱨᱮᱸᱜᱮᱡ ᱦᱚᱲ ᱦᱚᱯᱚᱱ ᱡᱟᱛᱮ ᱪᱤᱠᱤᱛᱥᱟ ᱨᱮᱱᱟᱜ ᱥᱩᱡᱳᱜᱽ ᱠᱚ ᱧᱟᱢ ᱢᱟ᱾ ᱟᱹᱰᱤ ᱵᱷᱟᱜᱮ ᱠᱟᱛᱷᱟ᱾ ᱵᱟᱹᱧ ᱵᱤᱨᱳᱫᱷ ᱫᱟ ᱤᱧ᱾ ᱠᱤᱱᱛᱩ ᱱᱚᱨᱮᱱᱫᱨᱚ ᱢᱳᱫᱤ ᱡᱤ ᱨᱮᱸᱜᱮᱡ ᱦᱚᱱ ᱦᱚᱯᱚᱱ ᱞᱟᱹᱜᱤᱫ ᱡᱟᱦᱟᱸ ᱟᱭᱩᱥᱢᱟᱱ ᱡᱳᱡᱚᱱᱟ, ᱟᱭᱩᱥᱢᱟᱱ ᱡᱳᱡᱚᱱᱟᱭ ᱪᱟᱹᱞᱩ ᱠᱮᱫᱟ, ᱚᱱᱟ ᱟᱭᱩᱥᱢᱟᱱ ᱡᱳᱡᱚᱱᱟ ᱪᱮᱫᱟᱜ ᱢᱚᱢᱚᱛᱟ ᱵᱮᱱᱟᱨᱡᱤ ᱵᱟᱭ ᱪᱟᱹᱞᱩ ᱦᱚᱪᱚ ᱟᱵᱮᱱ ᱱᱤᱭᱟᱹ ᱜᱩᱱᱟᱹᱱᱚᱜ ᱵᱮᱱ, ᱟᱵᱮᱱ ᱱᱤᱭᱟᱹ ᱮᱠᱟᱞ ᱜᱮ ᱱᱚᱣᱟ ᱵᱟᱨᱭᱟ ᱛᱮᱞᱟ ᱨᱮᱱᱟᱜ ᱠᱩᱠᱞᱤᱧ ᱤᱫᱤ ᱞᱮᱜᱮ᱾ ᱟᱵᱮᱱ ᱢᱤᱫᱴᱮᱱ ᱥᱩᱱᱤᱞ ᱢᱩᱨᱢᱩ ᱜᱚᱢᱠᱮ, ᱵᱟᱨᱭᱟ ᱛᱮᱞᱟ ᱨᱮᱱᱟᱜ ᱠᱩᱠᱞᱤᱧ ᱤᱫᱤ ᱞᱮᱜᱮ, ᱤᱱᱟᱹ ᱛᱟᱭᱚᱢ ᱛᱮ ᱟᱨ ᱮᱴᱟᱜ ᱡᱟᱦᱟᱸ ᱛᱮᱞᱟ ᱢᱮᱱᱟᱜᱼᱟ᱾ ᱦᱩᱭᱩᱜ ᱛᱟᱵᱮᱱᱟ, ᱟᱵᱚ ᱡᱮ ᱟᱹᱫᱤᱵᱟᱹᱥᱤ ᱢᱮᱱᱟᱜ ᱨᱟᱢᱠᱩ ᱵᱮᱥᱨᱟ ᱜᱚᱢᱠᱮ, ᱨᱟᱢᱠᱩ ᱵᱮᱥᱨᱟ ᱜᱚᱢᱠᱮ, ᱮᱠᱟᱞ ᱜᱮ ᱛᱮᱞᱟ ᱨᱮᱱᱟᱜ ᱫᱟᱣ ᱤᱧ ᱮᱢᱟᱢᱟ, ᱢᱮᱱᱠᱷᱟᱱ ᱵᱷᱟᱨᱚᱛ ᱫᱤᱥᱚᱢ ᱨᱮ ᱯᱨᱚᱫᱷᱟᱱ ᱢᱚᱱᱛᱨᱤ ᱡᱮᱦᱮᱛᱩ ᱢᱮᱱᱟᱭᱟ, ᱟᱵᱚ ᱵᱷᱟᱨᱚᱛ ᱥᱚᱨᱠᱟᱨ ᱱᱤᱛ ᱫᱷᱟᱹᱵᱤᱡ ᱦᱚᱸ ᱟᱵᱚᱣᱟᱜ ᱫᱷᱚᱨᱚᱢ ᱵᱟᱭ ᱯᱟᱥ ᱫᱟᱲᱮ ᱠᱟᱣᱫᱟ᱾ ᱱᱤᱭᱟᱹ ᱦᱚᱸ ᱢᱤᱫᱴᱟᱝ ᱜᱩᱱᱟᱹᱱᱚᱜ ᱵᱮᱱ, ᱱᱤᱭᱟᱹ ᱥᱮᱫ ᱫᱚ ᱚᱠᱟ ᱨᱮᱵᱮᱱ ᱨᱚᱲ ᱮᱫᱟ? ᱟᱵᱮᱱ ᱟᱹᱞᱤᱧᱟᱜ ᱠᱚᱥᱪᱮᱱ ᱨᱮᱱᱟᱜ ᱩᱛᱛᱚᱨ ᱵᱤᱱ ᱮᱢᱟ᱾ ᱦᱮᱸ, ᱟᱹᱞᱤᱧ ᱞᱤᱧ ᱵᱟᱰᱟᱭ ᱜᱮᱭᱟ, ᱵᱷᱟᱨᱚᱛ ᱥᱚᱨᱠᱟᱨ 2003 ᱨᱮ ᱟᱵᱚᱣᱟᱜ ᱥᱟᱶᱛᱟᱞᱤ ᱵᱷᱟᱥᱟᱭ ᱯᱟᱥ ᱠᱟᱫᱟ, ᱴᱷᱤᱠ ᱜᱮᱭᱟ᱾ ᱟᱵᱚᱣᱟᱜ ᱫᱷᱚᱨᱚᱢ ᱪᱮᱫᱟᱜ ᱵᱟᱭ ᱯᱟᱥ ᱫᱟ? ᱵᱟᱨ ᱫᱚᱢ ᱯᱨᱚᱫᱷᱟᱱ ᱢᱚᱱᱛᱨᱤ ᱵᱤᱡᱮᱯᱤ ᱭᱟᱜ ᱥᱚᱨᱠᱟᱨ ᱢᱮᱱᱟᱜᱼᱟ, ᱵᱷᱟᱨᱚᱛ ᱥᱚᱨᱠᱟᱨ ᱪᱮᱫᱟᱜ ᱱᱤᱭᱟᱹ ᱵᱟᱭ ᱯᱟᱥ ᱫᱟ? ᱟᱵᱮᱱ ᱱᱤᱭᱟᱹ ᱪᱮᱫᱟᱜ ᱠᱟᱛᱷᱟ ᱵᱟᱵᱮᱱ ᱫᱚᱦᱚᱭᱮᱫᱟ? ᱟᱵᱮᱱ ᱦᱚᱭᱛᱚ ᱵᱟᱵᱮᱱ ᱯᱟᱲᱦᱟᱣ ᱠᱟᱫᱟ, ᱚᱱᱟ ᱠᱷᱟᱹᱛᱤᱨ ᱛᱮ ᱠᱟᱛᱷᱟ ᱵᱮᱱ ᱟᱹᱞᱤᱧᱟᱜ ᱨᱟᱡᱽᱡᱚ ᱠᱷᱚᱡ ᱪᱤᱴᱷᱤ ᱠᱩᱞ ᱦᱩᱭ ᱟᱠᱟᱱᱟ, ᱚᱱᱟ ᱨᱮᱱᱟᱜ ᱮᱱᱥᱟᱨ ᱦᱚᱸ ᱵᱟᱠᱚ ᱮᱢ ᱠᱟᱫᱟ᱾ ᱨᱟᱸᱪᱤ ᱮᱵᱚᱝ ᱡᱟᱢᱥᱮᱫᱽᱯᱩᱨ ᱨᱮ ᱩᱱᱤ 2019 ᱥᱟᱞ ᱮᱵᱚᱝ 2018 ᱥᱟᱞ, ᱱᱤᱭᱟᱹ 2 ᱵᱚᱪᱷᱚᱨ ᱨᱟᱸᱪᱤ ᱮᱵᱚᱝ ᱡᱟᱢᱥᱮᱫᱽᱯᱩᱨ ᱨᱮ ᱯᱚᱨ ᱯᱚᱨ ᱵᱟᱨ ᱫᱷᱟᱣ ᱢᱤᱫᱴᱮᱱ ᱢᱤᱴᱤᱝ ᱦᱩᱭ ᱞᱮᱱᱟ᱾ ᱚᱱᱟ ᱢᱤᱴᱤᱝ ᱨᱮ ᱥᱟᱨᱟ ᱵᱷᱟᱨᱚᱛᱵᱚᱨᱥᱚ ᱫᱤᱥᱚᱢ ᱨᱮᱱ ᱥᱟᱱᱟᱢ ᱟᱹᱫᱤᱵᱟᱹᱥᱤ ᱢᱟᱨᱟᱝ ᱜᱚᱢᱠᱮ ᱛᱟᱠᱚ ᱠᱚ ᱡᱟᱨᱣᱟ ᱞᱮᱱᱟ ᱟᱨ ᱠᱚ ᱴᱷᱤᱠ ᱟᱨ ᱡᱟᱨᱣᱟ ᱠᱟᱛᱮ ᱠᱚ ᱢᱤᱴᱤᱝ ᱞᱮᱫᱟ ᱠᱚ᱾ ᱢᱤᱴᱤᱝ ᱨᱮᱱᱟᱜ ᱢᱩᱠᱠᱷᱚ ᱵᱤᱥᱚᱭ ᱜᱮ ᱛᱟᱦᱮᱸ ᱠᱟᱱᱟ ᱡᱮ ᱥᱟᱱᱛᱟᱲ ᱵᱚᱭᱦᱟ ᱠᱚ ᱞᱟᱹᱜᱤᱫ ᱢᱤᱫᱴᱮᱱ ᱥᱚᱴᱷᱤᱠ ᱫᱷᱚᱨᱢᱚ ᱨᱮᱱᱟᱜ ᱧᱩᱛᱩᱢ ᱟᱨ ᱠᱳᱰ ᱵᱮᱱᱟᱣ᱾ ᱟᱹᱰᱤ ᱫᱩᱠ ᱨᱮᱱᱟᱜ ᱠᱟᱛᱷᱟ᱾ ᱦᱮᱸ, ᱛᱚ ᱱᱤᱭᱟᱹ ᱜᱮ ᱢᱟ ᱟᱹᱞᱤᱧ ᱮᱠᱟᱞ, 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 ᱛᱮᱞᱟ ᱯᱩᱨᱟᱹᱣ ᱯᱚᱥᱪᱤᱢ ᱵᱟᱝᱞᱟ ᱨᱮᱦᱚᱸ ᱵᱟᱨᱭᱟ ᱜᱚᱴᱮᱡ ᱚᱱᱠᱟ ᱢᱤᱴᱤᱝ ᱦᱩᱭ ᱠᱟᱱᱟ, ᱠᱳᱞᱠᱟᱛᱟ ᱨᱮᱦᱚᱸ ᱦᱩᱭ ᱞᱮᱱᱟ᱾ ᱨᱟᱢᱠᱩ ᱵᱮᱥᱨᱟ ᱜᱚᱢᱠᱮ, ᱟᱯᱮ ᱵᱟᱱᱟ ᱦᱚᱲ ᱠᱟᱹᱡ ᱛᱮᱞᱟ, ᱠᱟᱹᱡ ᱛᱮᱞᱟ, ᱨᱟᱢᱠᱩ ᱵᱮᱥᱨᱟ ᱜᱚᱢᱠᱮ, ᱠᱟᱹᱡ ᱛᱮᱞᱟ᱾ ᱤᱧ ᱥᱩᱱᱤᱞ ᱢᱩᱨᱢᱩ ᱜᱚᱢᱠᱮ ᱠᱟᱛᱷᱟᱧ ᱯᱩᱨᱟᱹᱣ, ᱤᱱᱟᱹ ᱛᱟᱭᱚᱢ ᱛᱮ ᱛᱮᱞᱟ ᱮᱢ ᱨᱮᱱᱟᱜ ᱮᱠᱟᱞ ᱜᱮ ᱫᱟᱣ ᱤᱧ ᱮᱢᱟᱢᱟ᱾ ᱟᱯᱮ ᱜᱮ ᱥᱟᱱᱛᱟᱲ ᱵᱚᱭᱦᱟ ᱠᱚ ᱢᱚᱫᱽᱫᱷᱮ ᱨᱮ ᱢᱤᱫᱴᱮᱱ ᱠᱚᱨᱳᱱᱟ ᱞᱮᱠᱟ ᱵᱷᱟᱭᱨᱟᱥ ᱯᱮ ᱪᱷᱚᱲᱟᱣᱟᱜ ᱠᱟᱱᱟ, ᱚᱱᱟ ᱠᱷᱟᱹᱛᱤᱨ ᱛᱮ ᱱᱤᱛᱚᱜ ᱥᱟᱱᱟᱢ ᱯᱚᱥᱪᱤᱢ ᱵᱚᱝᱜᱚ ᱯᱚᱱᱚᱛ ᱨᱮ ᱟᱹᱫᱤᱵᱟᱹᱥᱤ ᱵᱚᱭᱦᱟ ᱠᱚ ᱮᱠᱟᱞ ᱜᱮ, ᱥᱩᱱᱤᱞ ᱢᱩᱨᱢᱩ ᱜᱚᱢᱠᱮ, ᱫᱟᱣ ᱟᱢᱟᱜ ᱦᱩᱭᱱᱟ, ᱟᱢ ᱨᱚᱲ ᱟᱠᱟᱫ ᱜᱮᱭᱟᱢ, ᱚᱱᱟ ᱞᱟᱹᱜᱤᱫ ᱫᱟᱣ ᱤᱧ ᱮᱢ ᱟᱠᱟᱫᱟ᱾ ᱱᱤᱛᱚᱜ ᱱᱚᱣᱟ ᱦᱤᱥᱟᱹᱵ ᱛᱮ ᱨᱟᱢᱠᱩ ᱵᱮᱥᱨᱟ ᱜᱚᱢᱠᱮ ᱦᱚᱸ ᱫᱟᱣ ᱤᱧ ᱮᱢᱟᱭ ᱠᱟᱱᱟ ᱟᱡᱟᱜ ᱛᱮᱞᱟ ᱮᱢ ᱨᱮᱱᱟᱜ᱾ NEP ᱤᱫᱤ ᱠᱟᱛᱮ ᱡᱟᱦᱟᱸ ᱱᱮᱥᱱᱟᱞ ᱮᱡᱩᱠᱮᱥᱚᱱ ᱯᱚᱞᱤᱥᱤ ᱦᱩᱭ ᱠᱟᱱᱟ, ᱚᱱᱟ ᱤᱫᱤ ᱠᱟᱛᱮ, ᱟᱨ ᱚᱱᱟ ᱛᱟᱭᱚᱢ ᱛᱮ ᱡᱟᱦᱟᱸ ᱥᱣᱟᱥᱛᱷᱭᱚ ᱥᱟᱛᱷᱤ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱡᱟᱦᱟᱸ ᱟᱭᱩᱥᱢᱟᱱ ᱵᱷᱟᱨᱚᱛ ᱥᱟᱞᱟᱜ ᱛᱮ ᱚᱱᱟ ᱡᱚᱯᱲᱟᱣ ᱢᱮᱱᱟᱜᱼᱟ, ᱢᱤᱫ ᱞᱮᱠᱟᱛᱮ ᱚᱱᱟ ᱨᱮᱱᱟᱜ ᱫᱚ ᱱᱤᱛᱚᱜ ᱦᱮᱯᱮᱨᱟᱣ ᱠᱟᱱᱟ᱾ ᱪᱮᱫᱟᱜ ᱚᱱᱟ ᱵᱟᱭ ᱞᱟᱹᱜᱩ ᱞᱮᱜᱼᱟ? ᱟᱨ ᱪᱮᱫ ᱠᱷᱟᱹᱛᱤᱨ ᱛᱮ ᱱᱤᱛᱚᱜ ᱳᱭᱮᱥᱴ ᱵᱮᱝᱜᱚᱞ ᱨᱮ ᱱᱚᱣᱟ ᱵᱟᱱᱟᱨ ᱵᱟᱝ ᱞᱟᱹᱜᱩ ᱞᱟᱹᱠᱛᱤᱜ ᱠᱟᱱᱟ ᱢᱮᱱᱛᱮ TMC ᱩᱭᱦᱟᱹᱨᱮᱜᱼᱟᱭ? ᱨᱟᱢᱠᱩ ᱵᱮᱥᱨᱟ ᱜᱚᱢᱠᱮ᱾ ᱧᱮᱞ ᱵᱮᱱ, ᱡᱟᱦᱟᱸ ᱚᱠᱟ ᱵᱮᱱ ᱢᱮᱱ ᱠᱮᱫᱟ ᱥᱟᱥᱛᱷᱚ ᱥᱟᱛᱷᱤ, ᱥᱟᱥᱛᱷᱚ ᱥᱟᱛᱷᱤ ᱫᱚ ᱟᱹᱰᱤ ᱱᱟᱯᱟᱭ ᱡᱤᱱᱤᱥ ᱠᱟᱱᱟ᱾ ᱯᱚᱥᱪᱤᱢ ᱵᱟᱝᱞᱟ ᱨᱮᱱ ᱥᱟᱱᱟᱢ ᱦᱚᱲ ᱠᱚ ᱵᱮᱱᱟᱣ ᱮᱫᱟ᱾ ᱡᱩᱫᱤ ᱵᱟᱠᱚ ᱵᱮᱱᱟᱣᱮᱫ ᱠᱟᱱ ᱠᱷᱟᱡ, ᱵᱮᱱᱟᱣ ᱨᱮᱱᱟᱜ ᱟᱦᱵᱟᱱ ᱡᱟᱱᱟᱣ ᱠᱚ ᱦᱩᱭᱩᱜ ᱠᱟᱱᱟ᱾ ᱠᱟᱨᱚᱱ ᱢᱤᱫᱴᱮᱡ ᱠᱟᱱ ᱜᱮᱭᱟ, ᱥᱟᱥᱛᱷᱚ ᱥᱟᱛᱷᱤ ᱟᱹᱰᱤ ᱢᱟᱨᱟᱝ ᱡᱤᱱᱤᱥ ᱠᱟᱱᱟ᱾ ᱟᱵᱚ ᱫᱚ ᱦᱟᱭ ᱥᱳᱥᱟᱭᱴᱤ ᱨᱮᱱ ᱦᱚᱲ ᱫᱚ ᱵᱟᱝ ᱠᱟᱱᱟ ᱵᱚ, ᱟᱵᱚ ᱫᱚ ᱢᱚᱫᱽᱫᱷᱚᱵᱤᱛᱛᱚ ᱞᱮᱵᱮᱞ ᱨᱮᱱ ᱦᱚᱲ ᱠᱟᱱᱟ ᱵᱚ᱾ ᱟᱨ ᱥᱚᱵ ᱛᱷᱮᱠᱮ ᱵᱚᱱ ᱧᱮᱞ ᱞᱮᱠᱷᱟᱱ ᱟᱵᱚ ᱟᱹᱫᱤᱵᱟᱹᱥᱤ ᱥᱚᱢᱟᱡᱽ ᱨᱮᱱ ᱦᱚᱲ ᱡᱟᱦᱟᱸ ᱞᱮᱠᱟ ᱨᱩᱣᱟᱹ ᱦᱟᱹᱥᱩ ᱦᱩᱭ ᱞᱮᱱ ᱠᱷᱟᱡ, ᱡᱟᱦᱟᱸ ᱞᱮᱠᱟ ᱨᱩᱣᱟᱹ ᱦᱟᱹᱥᱩ ᱦᱩᱭ ᱞᱮᱱ ᱠᱷᱟᱡ ᱥᱟᱥᱛᱷᱚ ᱥᱟᱛᱷᱤ ᱠᱟᱨᱰ ᱜᱮ ᱞᱟᱜᱟᱣ ᱦᱩᱭᱩᱜ ᱠᱟᱱᱟ᱾ ᱡᱟᱦᱟᱸ ᱞᱮᱠᱟ ᱨᱩᱣᱟᱹ ᱦᱟᱹᱥᱩ ᱦᱩᱭ ᱞᱮᱱ ᱠᱷᱟᱱ ᱥᱟᱥᱛᱷᱚ ᱥᱟᱛᱷᱤ ᱠᱟᱨᱰ ᱜᱮ ᱞᱟᱜᱟᱣ ᱦᱩᱭ ᱠᱟᱱᱟ᱾ ᱟᱭᱩᱥᱢᱟᱱ ᱵᱷᱟᱨᱚᱛ ᱨᱮᱱᱟᱜ ᱠᱷᱩᱫ ᱞᱤᱧ ᱞᱟᱜᱟᱣ ᱟᱠᱟᱫᱟ, ᱟᱹᱞᱤᱧ ᱦᱚᱲ ᱞᱤᱧ ᱪᱤᱠᱤᱛᱥᱟ ᱦᱚᱪᱚ ᱟᱠᱟᱫ ᱠᱚᱣᱟ᱾ ᱟᱹᱞᱤᱧ ᱯᱨᱚᱢᱟᱱ ᱞᱤᱧ ᱩᱫᱩᱜ ᱫᱟᱲᱮᱭᱟᱜᱼᱟ᱾ ᱟᱹᱞᱤᱧ ᱯᱨᱚᱢᱟᱱ ᱞᱤᱧ ᱩᱫᱩᱜ ᱫᱟᱲᱮᱭᱟᱜᱼᱟ ᱥᱟᱥᱛᱷᱚ ᱥᱟᱛᱷᱤ ᱨᱮᱱᱟᱜ ᱠᱟᱹᱢᱤ ᱪᱮᱫ ᱠᱟᱱᱟ᱾ ᱛᱤᱦᱤᱧ ᱟᱵᱮᱱ ᱚᱱᱟ ᱫᱩᱠ ᱨᱮᱜᱮ ᱵᱟᱵᱮᱱ ᱯᱟᱲᱟᱣ ᱠᱟᱱᱟ, ᱥᱟᱥᱛᱷᱚ ᱥᱟᱛᱷᱤ ᱪᱮᱫ ᱠᱟᱱᱟ ᱚᱱᱟ ᱡᱤᱱᱤᱥ ᱜᱮ ᱵᱟᱵᱮᱱ ᱵᱩᱡᱷᱟᱹᱣ ᱞᱮᱫᱟ᱾ ᱛᱤᱦᱤᱧ ᱥᱟᱥᱛᱷᱚ ᱥᱟᱛᱷᱤ ᱟᱵᱮᱱ ᱵᱮᱱ ᱢᱮᱱᱫᱟ, ᱥᱟᱥᱛᱷᱚ ᱥᱟᱛᱷᱤ ᱫᱚ ᱚᱠᱟ ᱠᱷᱚᱱ ᱦᱮᱡ ᱮᱱᱟ? ᱠᱟᱨᱚᱱ ᱵᱟᱹᱱᱩᱜ ᱠᱟᱫᱟ, ᱚᱱᱟ ᱠᱷᱟᱹᱛᱤᱨ ᱵᱟᱵᱮᱱ ᱞᱟᱹᱭ ᱫᱟᱲᱮᱭᱟᱜ ᱠᱟᱱᱟ᱾ ᱥᱟᱥᱛᱷᱚ ᱥᱟᱛᱷᱤ ᱵᱮᱱᱟᱣ ᱵᱮᱱ, ᱟᱹᱞᱤᱧ ᱞᱤᱧ ᱢᱮᱛᱟ ᱵᱮᱱ ᱠᱟᱱᱟ, ᱥᱟᱥᱛᱷᱚ ᱥᱟᱛᱷᱤ ᱵᱮᱱᱟᱣ ᱵᱮᱱ᱾ ᱟᱵᱮᱱᱟᱜ ᱦᱚᱸ ᱢᱤᱫ ᱫᱤᱱ ᱠᱟᱹᱢᱤ ᱨᱮ ᱞᱟᱜᱟᱜᱼᱟ, ᱵᱮᱱᱟᱣ ᱠᱟᱜ ᱵᱮᱱ᱾ ᱚᱱᱟ ᱫᱚ ᱟᱞᱚᱵᱮᱱ ᱟᱹᱲᱤᱥᱟᱜᱼᱟ᱾ ᱚᱱᱟ ᱫᱚ ᱟᱞᱚᱵᱮᱱ ᱟᱹᱲᱤᱥᱚᱜᱼᱟ, ᱚᱱᱟ ᱦᱚᱸ ᱵᱮᱱᱟᱣ ᱠᱟᱜ ᱵᱮᱱ᱾ ᱟᱞᱮ ᱫᱚ ᱵᱷᱟᱨᱚᱛᱤᱭᱚ ᱡᱚᱱᱚᱛᱟ ᱯᱟᱨᱴᱤ ᱠᱟᱱᱟᱞᱮ᱾ ᱟᱞᱮ ᱪᱟᱣᱞᱮ ᱮᱢᱚᱜ ᱥᱚᱢᱚᱭ ᱫᱚ ᱵᱟᱞᱮ ᱠᱩᱞᱤ ᱞᱮᱫ ᱠᱚᱣᱟ ᱡᱮ ᱟᱢ ᱫᱚᱢ ᱪᱤᱞᱤ ᱠᱟᱱᱟ, ᱴᱤᱮᱢᱥᱤ ᱠᱟᱱᱟᱢ ᱥᱮ ᱵᱤᱡᱮᱯᱤ ᱠᱟᱱᱟᱢ, ᱠᱚᱝᱜᱨᱮᱥ ᱠᱟᱱᱟᱢ᱾ ᱟᱨ ᱟᱞᱮ ᱚᱱᱟ ᱪᱮᱫ ᱵᱮᱱ ᱢᱮᱱᱫᱟ? ᱛᱚᱠᱷᱚᱱ ᱫᱚ ᱠᱩᱞᱤ ᱠᱟᱱᱟ᱾ ᱱᱤᱭᱟᱹ ᱯᱟᱹᱦᱤᱞ ᱨᱮ, ᱤᱧ ᱚᱱᱟ ᱨᱮᱱᱟᱜ ᱛᱮᱞᱟ ᱤᱧ ᱤᱫᱤᱭᱟ᱾ ᱨᱟᱡᱽᱡᱚ ᱥᱚᱵᱷᱟᱯᱚᱛᱤ ᱫᱤᱞᱤᱯ ᱜᱷᱳᱥ ᱮ ᱛᱟᱦᱮᱸ ᱠᱟᱱ, ᱩᱱᱤ ᱟᱡ ᱵᱚᱭᱦᱟᱭ ᱵᱮᱱᱟᱣ ᱟᱠᱟᱫᱟ ᱥᱟᱥᱛᱷᱚ ᱥᱟᱛᱷᱤ ᱠᱟᱨᱰ᱾ ᱩᱱᱤᱭᱟᱜ ᱚᱲᱟᱜ ᱨᱮ ᱥᱟᱥᱛᱷᱚ ᱥᱟᱛᱷᱤ ᱠᱟᱨᱰ ᱵᱮᱱᱟᱣ ᱦᱩᱭ ᱠᱟᱱᱟ᱾ ᱤᱧ ᱱᱚᱣᱟ ᱵᱷᱤᱛᱤᱨ ᱨᱮ ᱟᱨ ᱢᱤᱫ ᱫᱷᱟᱣ ᱤᱧ ᱢᱮᱱᱟ, ᱵᱟᱱᱟ ᱦᱚᱲ ᱢᱤᱫ ᱜᱷᱟᱹᱲᱤᱡ ᱛᱤᱸᱜᱩᱱ ᱠᱟᱱᱟ, ᱠᱟᱹᱡ ᱛᱟᱞᱟᱝ ᱯᱤᱥᱤᱟᱨ ᱤᱧ ᱢᱮᱱᱟ, ᱠᱟᱹᱡ ᱛᱟᱞᱟᱝ ᱚᱸᱰᱮ ᱠᱟᱹᱡ ᱛᱟᱞᱟᱝ ᱟᱹᱠᱤᱱᱟᱜ ᱵᱟᱱᱟ ᱦᱚᱲᱟᱜ ᱯᱷᱮᱰᱟᱨ ᱰᱟᱣᱩᱱ ᱞᱟᱹᱜᱤᱫ ᱛᱮ, ᱯᱷᱮᱰᱟᱨ ᱰᱟᱣᱩᱱ ᱞᱟᱹᱜᱤᱫ ᱛᱮ ᱤᱧ ᱡᱟᱦᱟᱸ ᱵᱟᱱᱟ ᱦᱚᱲ ᱠᱤᱱ ᱢᱮᱱᱮᱫᱼᱟ, ᱚᱱᱟ ᱵᱟᱝ ᱟᱸᱡᱚᱢᱚᱜᱼᱟ ᱱᱤᱛᱚᱜ ᱚᱰᱤᱭᱮᱱᱥ ᱴᱷᱮᱱ᱾ ᱤᱧ ᱵᱟᱱᱟ ᱦᱚᱲ ᱡᱟᱦᱟᱸ ᱠᱩᱠᱞᱤ, ᱥᱯᱮᱥᱤᱯᱷᱤᱠ ᱠᱩᱠᱞᱤ ᱛᱟᱦᱮᱸ ᱠᱟᱱᱟ, ᱥᱚᱡᱷᱮ ᱢᱤᱫᱴᱟᱝ ᱴᱷᱟᱹᱣᱠᱟᱹ ᱥᱟᱺᱦᱤᱡ ᱠᱩᱠᱞᱤᱧ ᱫᱚᱦᱚ ᱞᱮᱜᱼᱟ, ᱚᱱᱟ ᱨᱮᱱᱟᱜ ᱛᱮᱞᱟ ᱢᱟᱲᱟᱝ ᱤᱫᱤ ᱫᱚᱨᱠᱟᱨ᱾ ᱛᱚ ᱚᱱᱟ ᱠᱷᱟᱹᱛᱤᱨ ᱥᱩᱱᱤᱞ ᱢᱩᱨᱢᱩ ᱜᱚᱢᱠᱮ ᱢᱤᱫ ᱜᱷᱟᱹᱲᱤᱡ ᱠᱷᱟᱹᱞᱤ ᱛᱷᱤᱨ ᱛᱟᱦᱮᱱᱟᱢ, ᱤᱱᱟᱹ, ᱪᱮᱫᱟᱜ ᱥᱮ ᱤᱧ ᱟᱡᱟᱜ ᱛᱮᱞᱟ ᱵᱟᱹᱧ ᱤᱫᱤ ᱦᱩᱭ ᱠᱟᱜᱼᱟ ᱱᱤᱛᱚᱜ ᱵᱷᱳᱨ ᱛᱮ᱾ ᱡᱟᱦᱟᱸ ᱠᱟᱛᱷᱟᱧ ᱞᱟᱹᱭᱮᱫ ᱛᱟᱦᱮᱱ, ᱥᱣᱟᱥᱛᱷᱚ ᱥᱟᱛᱷᱤ ᱢᱟ ᱟᱭᱩᱥᱢᱟᱱ ᱠᱷᱚᱱ, ᱟᱭᱩᱥᱢᱟᱱ ᱡᱟᱦᱟᱸ ᱱᱤᱛᱚᱜ ᱢᱮᱱᱟᱜᱼᱟ ᱵᱷᱟᱨᱚᱛ ᱥᱟᱞᱟᱜ ᱛᱮ, ᱱᱚᱣᱟ ᱱᱤᱛᱚᱜ ᱧᱮᱞ ᱦᱩᱭᱩᱜ ᱠᱷᱟᱱ ᱫᱚ ᱚᱱᱟ ᱦᱤᱥᱟᱹᱵ ᱛᱮ ᱚᱱᱟ ᱥᱩᱨ ᱥᱩᱨᱟᱜ ᱠᱟᱱᱟ, ᱦᱮᱯᱮᱨᱟᱣ ᱠᱟᱱᱟ ᱚᱱᱟ᱾ ᱟᱭᱩᱥᱢᱟᱱ ᱵᱷᱟᱨᱚᱛ ᱟᱨ ᱥᱣᱟᱥᱛᱷᱚ ᱥᱟᱛᱷᱤ, ᱱᱚᱣᱟ ᱡᱩᱫᱤ ᱧᱮᱞ ᱦᱩᱭᱩᱜᱼᱟ, ᱱᱚᱣᱟ ᱵᱟᱱᱟᱨ ᱵᱷᱤᱛᱤᱨ ᱨᱮ ᱰᱷᱮᱨ ᱫᱚ ᱯᱷᱚᱨᱚᱠ ᱵᱟᱹᱱᱩᱜᱼᱟ᱾ ᱢᱮᱱᱠᱷᱟᱱ ᱪᱮᱫᱟᱜ ᱱᱤᱛᱚᱜ ᱱᱚᱣᱟ ᱵᱟᱭ ᱦᱟᱛᱟᱣᱮᱜᱼᱟ ᱥᱮ ᱥᱣᱟᱥᱛᱷᱚ ᱥᱟᱛᱷᱤ ᱨᱮ ᱟᱨᱦᱚᱸ ᱱᱟᱯᱟᱭ ᱡᱟᱦᱟᱸ ᱪᱮᱫ ᱠᱟᱹᱢᱤ ᱠᱚ ᱢᱮᱱᱟᱜᱼᱟ, ᱚᱱᱟ ᱟᱭᱩᱥᱢᱟᱱ ᱵᱷᱟᱨᱚᱛ ᱨᱮ ᱵᱟᱹᱱᱩᱜᱼᱟ᱾ ᱨᱟᱢᱠᱩ ᱵᱮᱥᱨᱟ ᱜᱚᱢᱠᱮ᱾ ᱦᱮᱸ, ᱧᱮᱞ ᱵᱮᱱ, ᱟᱭᱩᱥᱢᱟᱱ ᱡᱟᱦᱟᱸ ᱵᱮᱱ ᱞᱟᱹᱭ ᱠᱮᱫᱟ, ᱚᱱᱟ ᱯᱨᱚᱠᱚᱞᱯᱚ ᱛᱤᱥ ᱵᱮᱱᱟᱣ ᱦᱩᱭ ᱠᱟᱱᱟ ᱟᱨ ᱥᱟᱥᱛᱷᱚ ᱥᱟᱛᱷᱤ ᱠᱟᱨᱰ ᱛᱤᱥ ᱵᱮᱱᱟᱣ ᱦᱩᱭ ᱠᱟᱱᱟ? ᱱᱤᱭᱟᱹ ᱟᱵᱮᱱ ᱧᱮᱞ, ᱟᱵᱮᱱ ᱡᱩᱫᱤ ᱵᱮᱱ ᱢᱮᱱ ᱦᱚᱪᱚᱭ ᱞᱮᱠᱷᱟᱱ, ᱡᱮ ᱡᱟᱦᱟᱸᱭ ᱥᱩᱱᱤᱞ ᱵᱟᱵᱩᱭ ᱢᱮᱱᱮᱫ ᱠᱟᱱ ᱛᱟᱦᱮᱱᱟ ᱟᱭᱩᱥᱢᱟᱱ, ᱦᱮᱸ, ᱢᱟᱱᱟᱣ ᱞᱮᱱᱤᱧ ᱟᱭᱩᱥᱢᱟᱱ, ᱮᱵᱟᱨ ᱥᱟᱥᱛᱷᱚ ᱥᱟᱛᱷᱤ ᱠᱟᱨᱰ ᱛᱤᱱᱟᱹᱜ ᱦᱚᱲᱟᱜ ᱚᱲᱟᱜ ᱨᱮ, ᱛᱤᱱᱟᱹᱜ ᱜᱷᱟᱨᱚᱸᱡᱽ ᱨᱮ ᱟᱨ ᱛᱤᱱᱟᱹᱜ ᱦᱚᱲ ᱠᱚ ᱵᱮᱱᱟᱣ ᱟᱠᱟᱫᱟ ᱞᱟᱵᱷᱚᱵᱟᱱ ᱞᱟᱹᱜᱤᱫ, ᱟᱨ ᱟᱭᱩᱥᱢᱟᱱ ᱛᱤᱱᱟᱹᱜ ᱦᱚᱲ ᱠᱚ ᱵᱟᱰᱟᱭᱟ ᱥᱮ ᱛᱤᱱᱟᱹᱜ ᱦᱚᱲ ᱠᱚ ᱵᱮᱱᱟᱣ ᱦᱚᱪᱚ ᱟᱠᱟᱫᱟ? ᱨᱟᱡᱽᱡᱚ ᱥᱚᱨᱠᱟᱨ ᱱᱤᱭᱟᱹ ᱜᱮ ᱢᱮᱱ ᱦᱚᱪᱚᱭᱮᱫᱟ ᱡᱮ, ᱦᱮᱸ, ᱪᱮᱫ ᱵᱮᱱ ᱞᱟᱹᱭᱫᱟ? ᱟᱨᱮ, ᱟᱯᱮᱭᱟᱜ ᱥᱟᱥᱛᱷᱚ ᱥᱟᱛᱷᱤ ᱠᱟᱨᱰ ᱢᱮᱱᱟᱜ ᱠᱟᱫᱟ, ᱟᱹᱰᱤ ᱱᱟᱯᱟᱭ ᱠᱟᱛᱷᱟ᱾ ᱦᱮᱸ᱾ ᱛᱟᱦᱞᱮ ᱤᱱᱟᱹ ᱥᱟᱶᱛᱮ ᱢᱤᱫᱴᱮᱱ ᱨᱮᱸᱜᱮᱡ ᱦᱚᱲ ᱦᱚᱯᱚᱱ ᱟᱭᱩᱥᱢᱟᱱ ᱡᱳᱡᱚᱱᱟ ᱠᱟᱨᱰ ᱮ ᱧᱟᱢ ᱦᱚᱪᱚᱣᱟᱱ ᱥᱮ? ᱪᱮᱫ ᱚᱥᱩᱵᱤᱫᱷᱟ ᱢᱮᱱᱟᱜ ᱠᱟᱫᱟ? ᱦᱮᱸ, ᱱᱤᱭᱟᱹ ᱵᱟᱱᱟᱨ ᱥᱩᱵᱤᱫᱷᱟ ᱜᱮ ᱧᱟᱢ ᱦᱚᱪᱚᱣᱟᱱ᱾ ᱦᱮᱸ, ᱱᱤᱭᱟᱹ ᱫᱚ ᱟᱵᱮᱱ ᱪᱮᱫ ᱞᱮᱠᱟ ᱵᱮᱱ ᱯᱨᱚᱪᱟᱨ ᱮᱫᱟ, ᱪᱮᱫ ᱞᱮᱠᱟ ᱵᱮᱱ ᱵᱮᱱᱟᱣ ᱦᱚᱪᱚᱭᱮᱫ ᱠᱚᱣᱟ, ᱱᱤᱭᱟᱹ ᱫᱚ ᱟᱵᱮᱱᱟᱜ ᱜᱟᱹᱯᱷᱤᱞᱚᱛᱤ ᱠᱟᱱᱟ ᱛᱚ᱾ ᱱᱤᱭᱟᱹ ᱫᱚ ᱟᱵᱮᱱ ᱟᱭᱩᱥᱢᱟᱱ ᱵᱟᱵᱮᱱ ᱵᱩᱡᱷᱟᱹᱣ ᱦᱚᱪᱚ ᱫᱟᱲᱮᱭᱟᱠᱚ ᱠᱟᱱᱟ᱾ ᱚᱠᱟᱨᱮ ᱜᱟᱹᱯᱷᱤᱞᱚᱛᱤ ᱢᱮᱱᱟᱜᱼᱟ ᱞᱟᱹᱭ ᱵᱮᱱ, ᱥᱯᱮᱥᱤᱯᱷᱤᱠ ᱞᱟᱹᱭ ᱵᱮᱱ ᱜᱚᱢᱠᱮ᱾ ᱛᱮᱦᱮᱧ ᱟᱹᱞᱤᱧ ᱥᱟᱥᱛᱷᱚ ᱥᱟᱛᱷᱤ ᱞᱤᱧ ᱵᱩᱡᱷᱟᱹᱣ ᱦᱚᱪᱚ ᱠᱚ ᱠᱟᱱᱟ, ᱚᱱᱟᱛᱮ ᱥᱟᱥᱛᱷᱚ ᱥᱟᱛᱷᱤ ᱠᱟᱨᱰ ᱠᱚ ᱵᱮᱱᱟᱣ ᱮᱫᱟ᱾ ᱛᱮᱦᱮᱧ ᱟᱭᱩᱥᱢᱟᱱ ᱟᱵᱮᱱ ᱵᱟᱵᱮᱱ ᱵᱩᱡᱷᱟᱹᱣ ᱦᱚᱪᱚ ᱫᱟᱲᱮᱭᱟᱠᱚ ᱠᱟᱱᱟ, ᱪᱤᱠᱟᱹ ᱛᱮᱠᱚ ᱵᱮᱱᱟᱣᱟ? ᱟᱵᱮᱱ ᱵᱩᱡᱷᱟᱹᱣ ᱦᱚᱪᱚ ᱠᱚ ᱵᱮᱱ᱾ ᱟᱵᱮᱱ ᱵᱩᱡᱷᱟᱹᱣ ᱦᱚᱪᱚ ᱠᱚ ᱦᱩᱭᱩᱜ ᱛᱟᱵᱮᱱᱟ᱾ ᱟᱹᱞᱤᱧ ᱢᱟᱞᱤᱧ ᱵᱩᱡᱷᱟᱹᱣ ᱠᱟᱜ ᱜᱮ, ᱥᱟᱥᱛᱷᱚ ᱥᱟᱛᱷᱤ ᱠᱟᱨᱰ ᱪᱮᱫ ᱠᱟᱱᱟ, ᱚᱱᱟ ᱛᱮᱞᱤᱧ ᱵᱮᱱᱟᱣ ᱠᱟᱫᱟ᱾ ᱥᱮ ᱦᱚᱲ ᱦᱚᱸᱞᱤᱧ ᱵᱮᱱᱟᱣ ᱦᱚᱪᱚᱭᱮᱫ ᱠᱚᱣᱟ᱾ ᱥᱩᱫᱷᱩ ᱢᱟᱛᱨᱚ ᱯᱚᱥᱪᱤᱢ ᱵᱚᱝᱜᱚ ᱥᱴᱮᱴ ᱨᱮ ᱫᱚ ᱵᱟᱝ, ᱯᱚᱥᱪᱤᱢ ᱵᱚᱝᱜᱚ ᱠᱷᱚᱱᱟᱜ ᱟᱨᱚ ᱮᱴᱟᱜ ᱰᱤᱥᱴᱨᱤᱠᱴ ᱨᱮ, ᱵᱮᱝᱜᱟᱞᱳᱨ, ᱵᱷᱮᱞᱳᱨ, ᱡᱟᱦᱟᱸ ᱨᱮᱜᱮ ᱪᱟᱞᱟᱜ, ᱚᱸᱰᱮ ᱜᱮ ᱠᱤᱱᱛᱩ ᱟᱭᱩᱥᱢᱟᱱ ᱡᱳᱡᱚᱱᱟ ᱢᱟᱫᱽᱫᱷᱚᱢ ᱛᱮ ᱪᱤᱠᱤᱛᱥᱟ ᱦᱩᱭᱩᱜᱼᱟ᱾ ᱟᱨ ᱴᱨᱮᱱ ᱵᱷᱟᱲᱟ ᱯᱚᱨᱡᱚᱱᱛᱚᱭ ᱮᱢᱚᱜᱼᱟ ᱟᱭᱩᱥᱢᱟᱱ ᱡᱳᱡᱚᱱᱟ ᱠᱟᱨᱰ᱾ ᱟᱯᱮᱭᱟᱜ ᱥᱟᱥᱛᱷᱚ ᱥᱟᱛᱷᱤ ᱠᱟᱨᱰ ᱨᱮ ᱠᱤᱱᱛᱩ ᱚᱱᱟ ᱥᱩᱵᱤᱫᱷᱟ ᱫᱚ ᱵᱟᱹᱱᱩᱜ ᱠᱟᱫᱟ᱾ ᱚᱲᱟᱜ ᱠᱷᱚᱱ ᱩᱰᱩᱠ ᱯᱚᱨ ᱚᱲᱟᱜ ᱨᱩᱣᱟᱹᱲ ᱯᱚᱨᱡᱚᱱᱛᱚ ᱥᱮ ᱯᱚᱥᱪᱤᱢ ᱵᱚᱝᱜᱚ ᱪᱮᱫᱟᱜ ᱮᱴᱟᱜ ᱰᱤᱥᱴᱨᱤᱠᱴ ᱨᱮ ᱡᱩᱫᱤ ᱪᱤᱠᱤᱛᱥᱟ ᱞᱟᱹᱜᱤᱫ ᱪᱟᱞᱟᱜ ᱠᱷᱟᱡ, ᱚᱱᱟ ᱪᱤᱠᱤᱛᱥᱟ ᱠᱷᱚᱨᱪᱟ, ᱢᱚᱢᱚᱛᱟ ᱫᱤᱫᱤ ᱧᱮᱞ ᱢᱮ, ᱯᱚᱥᱪᱤᱢ ᱵᱚᱝᱜᱚ ᱥᱚᱨᱠᱟᱨ ᱨᱮ ᱟᱵᱮᱱ ᱦᱚᱸ ᱯᱚᱥᱪᱤᱢ ᱵᱟᱝᱞᱟ ᱨᱮᱜᱮ ᱢᱮᱱᱟᱜ ᱵᱮᱱᱟ᱾ ᱢᱤᱫᱴᱮᱱ ᱡᱟᱱᱟᱢ ᱠᱷᱚᱡ ᱜᱩᱡᱩᱜ ᱚᱵᱫᱤ ᱢᱚᱢᱚᱛᱟ ᱫᱤᱫᱤ ᱱᱤᱭᱟᱹ ᱠᱚ ᱯᱨᱚᱠᱚᱞᱯᱚᱭ ᱩᱰᱩᱠ ᱠᱟᱫᱟ, ᱡᱟᱱᱟᱢ ᱠᱷᱚᱡ ᱜᱩᱡᱩᱜ ᱚᱵᱫᱤ᱾ ᱟᱵᱮᱱ ᱱᱤᱭᱟᱹ ᱞᱟᱹᱭ ᱵᱮᱱ, ᱯᱨᱚᱫᱷᱟᱱ ᱢᱚᱱᱛᱨᱤ ᱵᱤᱡᱮᱯᱤ ᱥᱚᱨᱠᱟᱨ ᱪᱮᱫ ᱮ ᱪᱤᱠᱟ ᱠᱮᱫᱟ? ᱟᱵᱮᱱ ᱡᱩᱫᱤ ᱟᱨ ᱥᱟᱱᱟᱢ ᱦᱚᱲ ᱴᱷᱮᱱ ᱪᱮᱫ ᱢᱮᱱᱟᱜᱼᱟ, ᱚᱱᱟ ᱟᱹᱞᱤᱧ ᱩᱫᱩᱜ ᱞᱤᱧ ᱵᱮᱱ ᱥᱮ᱾ ᱛᱟᱦᱞᱮ ᱩᱱᱠᱩ ᱵᱚᱭᱦᱟ ᱠᱚ ᱞᱟᱹᱜᱤᱫ ᱪᱤᱱᱛᱟᱹ ᱵᱮᱱ᱾ ᱩᱱᱠᱩ ᱵᱚᱭᱦᱟ ᱠᱚ ᱞᱟᱹᱜᱤᱫ, ᱩᱱᱠᱩ ᱥᱟᱱᱛᱟᱲ ᱵᱚᱭᱦᱟ ᱠᱚ ᱞᱟᱹᱜᱤᱫ ᱡᱟᱦᱟᱸᱭ ᱠᱚ ᱫᱟᱞ ᱡᱚᱢ ᱦᱚᱪᱚ ᱠᱟᱱᱟ, ᱡᱟᱦᱟᱸᱭ ᱠᱚᱣᱟᱜ ᱚᱲᱟᱜ ᱠᱚ ᱨᱟᱹᱯᱩᱫ ᱠᱟᱱᱟ᱾ ᱠᱟᱞᱚ ᱴᱟᱠᱟ ᱩᱰᱩᱠ ᱦᱩᱭᱩᱜᱼᱟ, ᱯᱨᱚᱛᱮᱠᱴᱤ ᱡᱤᱨᱳ ᱮᱠᱟᱣᱩᱱᱴ ᱨᱮ 15 ᱞᱟᱠᱷ ᱴᱟᱠᱟ ᱠᱟᱛᱮ ᱵᱚᱞᱚᱜᱼᱟ, ᱯᱷᱨᱤ ᱛᱮ ᱜᱮᱥ ᱮᱢᱚᱜ ᱦᱩᱭᱩᱜᱼᱟ, ᱥᱩᱱᱩᱢ ᱫᱟᱢ ᱠᱚᱢᱟᱜᱼᱟ, ᱯᱮᱴᱨᱳᱞ ᱫᱟᱢ ᱠᱚᱢᱟᱜᱼᱟ᱾ ᱟᱨᱮ ᱯᱮᱴᱨᱳᱞ ᱞᱟᱹᱜᱤᱫ ᱛᱮ, ᱯᱮᱴᱨᱳᱞ ᱫᱟᱢ ᱠᱚᱢᱟ ᱞᱟᱹᱜᱤᱫ ᱛᱮ ᱥᱩᱱᱤᱞ ᱵᱟᱹᱵᱩ ᱢᱤᱴᱤᱝ ᱢᱮ ᱦᱚᱦᱚ ᱞᱮᱫ᱾ ᱤᱧ ᱠᱟᱹᱡ ᱛᱟᱞᱟᱝ ᱡᱟᱦᱟᱸ ᱛᱤᱱᱟᱹᱜ ᱧᱮᱧᱮᱞᱤᱭᱟᱹ ᱢᱮᱱᱟᱜ ᱠᱚᱣᱟ, ᱩᱱᱠᱩ ᱠᱚᱧ ᱠᱞᱤᱭᱟᱨ ᱠᱟᱜ ᱠᱚᱜᱮ᱾ ᱯᱮᱴᱨᱳᱞ ᱨᱮᱱᱟᱜ ᱡᱩᱫᱤ ᱞᱟᱹᱭ ᱦᱩᱭᱩᱜᱼᱟ, ᱯᱮᱴᱨᱳᱞ ᱨᱮᱱᱟᱜ ᱡᱩᱫᱤ ᱞᱟᱹᱭ ᱦᱩᱭᱩᱜᱼᱟ, ᱨᱟᱢᱠᱩ ᱜᱚᱢᱠᱮ᱾ ᱧᱮᱞ ᱫᱟ ᱡᱮ ᱡᱩᱫᱤ ᱡᱤᱮᱥᱴᱤ ᱞᱟᱹᱜᱩ ᱞᱮᱱᱠᱷᱟᱱ ᱛᱟᱦᱚᱞᱮ ᱵᱚᱪᱷᱚᱨ ᱨᱮ, ᱥᱚᱨᱤ, ᱢᱟᱥ ᱨᱮ 1,50,000 ᱠᱳᱴᱤ ᱴᱟᱠᱟ ᱠᱚᱢ ᱤᱱᱠᱟᱢ ᱦᱩᱭᱩᱜ ᱛᱤᱧᱟᱹ᱾ ᱚᱱᱟ ᱠᱚᱢ ᱤᱱᱠᱟᱢ ᱞᱟᱹᱜᱤᱫ, ᱚᱱᱟ ᱠᱚᱢ ᱤᱱᱠᱟᱢ ᱡᱟᱛᱮ ᱵᱟᱝ ᱦᱩᱭᱩᱜ ᱢᱟ, ᱚᱱᱟ ᱠᱷᱟᱹᱛᱤᱨ ᱛᱮ ᱚᱱᱟ ᱢᱟ ᱯᱚᱥᱪᱤᱢ ᱵᱚᱝᱜᱚ ᱥᱚᱨᱠᱟᱨ ᱠᱷᱟᱹᱛᱤᱨ ᱛᱮ ᱳᱭᱮᱥᱴ ᱵᱮᱝᱜᱚᱞ ᱥᱩᱢᱩᱝ ᱢᱟ ᱵᱟᱝᱟ ᱜᱚᱢᱠᱮ᱾ ᱡᱤᱮᱥᱴᱤ ᱵᱟᱝ ᱞᱟᱹᱜᱩ ᱵᱟᱝ ᱦᱩᱭ ᱞᱮᱱᱟ᱾ ᱵᱮᱝᱜᱚᱞ ᱥᱩᱢᱩᱝ ᱢᱟ ᱵᱟᱝᱟ᱾ ᱟᱯᱮ ᱡᱩᱫᱤ ᱩᱱᱟᱹᱜ ᱦᱚᱲ ᱦᱚᱯᱚᱱᱟᱜ ᱫᱩᱠ ᱯᱮ ᱵᱩᱡᱷᱟᱹᱣᱮᱫ ᱠᱟᱱ ᱠᱷᱟᱡ, ᱛᱟᱦᱚᱞᱮ ᱧᱮᱞ ᱛᱟᱵᱚᱱ ᱯᱮ, ᱪᱟᱹᱞᱩᱭ ᱛᱟᱵᱚᱱ ᱯᱮ ᱡᱤᱮᱥᱴᱤ, ᱥᱤᱡᱤᱮᱥᱴᱤ᱾ ᱡᱟᱦᱟᱸ ᱵᱤᱡᱮᱯᱤ, ᱟᱨᱦᱚᱸ ᱢᱤᱫᱴᱟᱝ ᱠᱩᱠᱞᱤ ᱨᱟᱠᱟᱵ ᱜᱮᱭᱟ, ᱠᱟᱹᱡ ᱛᱟᱞᱟᱝ ᱤᱧ ᱱᱚᱣᱟ ᱨᱮ, ᱱᱚᱣᱟ ᱛᱤᱱ ᱡᱚᱠᱷᱚᱱ ᱠᱮᱱᱫᱨᱚ ᱟᱭ ᱠᱚᱢᱟ, ᱨᱟᱡᱽᱡᱚ ᱟᱭ ᱠᱚᱢᱟ, ᱠᱤᱱᱛᱩ ᱨᱟᱢᱠᱩ ᱜᱚᱢᱠᱮ, ᱠᱟᱹᱡ ᱛᱟᱞᱟᱝ ᱤᱧᱟᱹᱜ ᱛᱮᱞᱟ ᱱᱚᱣᱟ ᱨᱮ ᱠᱟᱹᱡ ᱛᱟᱞᱟᱝ ᱤᱧ ᱛᱮᱞᱟᱧ ᱮᱢᱟ᱾ ᱛᱤᱱ ᱡᱚᱠᱷᱚᱱ ᱱᱚᱣᱟ ᱜᱚᱱᱚᱝ ᱵᱟᱹᱲᱛᱤ ᱨᱮᱱᱟᱜ ᱠᱟᱛᱷᱟ ᱦᱩᱭᱩᱜ ᱠᱟᱱᱟ, ᱱᱚᱰᱮ ᱠᱟᱹᱡ ᱛᱟᱞᱟᱝ ᱤᱧᱟᱹᱜ ᱦᱚᱸ ᱠᱩᱠᱞᱤ ᱛᱟᱦᱮᱱ ᱠᱟᱱᱟ, ᱡᱟᱦᱟᱸ ᱠᱚ ᱵᱤᱡᱮᱯᱤᱭᱟᱜ ᱥᱚᱨᱠᱟᱨ ᱢᱮᱱᱟᱜᱼᱟ, ᱚᱱᱮ ᱚᱱᱟ ᱯᱚᱱᱚᱛ ᱠᱚᱨᱮ ᱪᱮᱫᱟᱜ ᱯᱮᱴᱨᱳᱞ ᱨᱮᱱᱟᱜ ᱫᱟᱢ ᱠᱚᱢ ᱵᱟᱹᱱᱩᱜᱼᱟ? ᱚᱱᱟ ᱦᱤᱥᱟᱹᱵ ᱛᱮᱢᱟ ᱚᱸᱰᱮ ᱢᱟ ᱵᱤᱡᱮᱯᱤᱭᱟᱜ ᱥᱟᱥᱚᱱ ᱜᱮ ᱢᱮᱱᱟᱜᱼᱟ᱾ ᱚᱱᱟ ᱯᱚᱱᱚᱛ ᱠᱚᱨᱮ ᱪᱮᱫᱟᱜ ᱵᱟᱹᱲᱛᱤ ᱢᱮᱱᱟᱜᱼᱟ? ᱤᱧ ᱛᱮᱞᱟᱧ ᱤᱫᱤᱭᱟ, ᱥᱩᱱᱤᱞ ᱢᱩᱨᱢᱩ ᱯᱮᱴᱨᱳᱞ ᱰᱤᱡᱮᱞ ᱨᱮᱱᱟᱜ ᱫᱟᱢ ᱠᱚᱢ ᱞᱟᱹᱜᱤᱫ, ᱯᱮᱴᱨᱳᱞ ᱰᱤᱡᱮᱞ ᱨᱮᱱᱟᱜ ᱫᱟᱢ ᱠᱚᱢ ᱞᱟᱹᱜᱤᱫ ᱥᱮᱱᱴᱨᱟᱞ ᱯᱟᱦᱴᱟ ᱠᱷᱚᱱᱟᱜ ᱢᱤᱴᱤᱝ ᱦᱚᱦᱚ ᱦᱩᱭ ᱞᱮᱱᱟ᱾ ᱠᱤᱱᱛᱩ ᱵᱤᱡᱮᱯᱤ ᱥᱚᱨᱠᱟᱨ ᱡᱟᱦᱟᱸ ᱥᱴᱮᱴ ᱠᱚᱨᱮ ᱢᱮᱱᱟᱜ ᱠᱟᱜ ᱠᱚᱣᱟ, ᱩᱱᱠᱩ ᱠᱤᱱᱛᱩ ᱵᱟᱠᱚ ᱥᱚᱦᱚᱢᱚᱛ ᱞᱮᱫᱟ᱾ ᱪᱮᱫᱟᱜ ᱥᱮ ᱯᱚᱥᱪᱤᱢ ᱵᱚᱝᱜᱚ ᱯᱚᱱᱚᱛ ᱨᱮ ᱡᱩᱫᱤ ᱡᱤᱮᱥᱴᱤ ᱞᱟᱹᱜᱩ ᱞᱮᱱᱠᱷᱟᱱ, ᱛᱟᱦᱞᱮ ᱯᱚᱥᱪᱤᱢ ᱵᱚᱝᱜᱚ ᱥᱚᱨᱠᱟᱨᱟᱜ ᱤᱱᱠᱟᱢ 1,50,000 ᱠᱳᱴᱤ ᱴᱟᱠᱟ ᱠᱚᱢ ᱦᱩᱭᱩᱜ ᱛᱟᱭᱟ᱾ ᱛᱟ ᱯᱚᱥᱪᱤᱢ ᱵᱚᱝᱜᱚ ᱥᱚᱨᱠᱟᱨᱮ ᱢᱮᱱᱫᱟ ᱡᱮ ᱤᱧ ᱫᱚ ᱠᱚᱢ ᱤᱱᱠᱟᱢ ᱫᱚ ᱵᱟᱹᱧ ᱦᱟᱛᱟᱣᱟ᱾ ᱡᱷᱚᱛᱚ ᱩᱱᱠᱩ ᱚᱱᱟ ᱢᱟ ᱢᱮᱱᱮᱧ, ᱚᱠᱟ ᱯᱚᱱᱚᱛ ᱦᱚᱸ ᱵᱟᱠᱚ ᱨᱟᱡᱤ ᱠᱟᱱᱟ᱾ ᱚᱠᱟ ᱯᱚᱱᱚᱛ ᱢᱤᱫᱴᱟᱝ ᱦᱚᱸᱭ ᱢᱮᱱ ᱞᱮᱫ ᱛᱟᱦᱮᱸᱫ? ᱵᱤᱡᱮᱯᱤ ᱦᱟᱜ ᱡᱟᱦᱟᱸ ᱨᱮ ᱥᱟᱥᱚᱱ ᱢᱮᱱᱟᱜᱼᱟ, ᱱᱚᱣᱟ ᱫᱚ ᱤᱧ ᱫᱚ ᱢᱮᱦᱝᱜᱟᱭ, ᱱᱚᱣᱟ ᱫᱚ ᱫᱟᱢ᱾ ᱨᱟᱢᱠᱩ ᱵᱮᱥᱨᱟ ᱜᱚᱢᱠᱮ, ᱨᱟᱢᱠᱩ ᱵᱮᱥᱨᱟ ᱜᱚᱢᱠᱮ, ᱢᱤᱫ ᱜᱷᱟᱹᱲᱤᱡ ᱤᱧ ᱠᱟᱹᱡ ᱛᱟᱞᱟᱝ ᱱᱚᱣᱟ ᱨᱮᱱᱟᱜ ᱠᱩᱠᱞᱤ ᱨᱮᱱᱟᱜ ᱤᱧ ᱤᱫᱤᱭᱟ, ᱪᱮᱫᱟᱜ ᱥᱮ ᱛᱤᱧ ᱡᱚᱠᱷᱚᱱ ᱫᱟᱢ ᱵᱟᱹᱲᱛᱤ ᱨᱮᱱᱟᱜ ᱠᱟᱛᱷᱟ ᱵᱚᱱ ᱞᱟᱹᱭᱟ, ᱱᱚᱣᱟ ᱜᱚᱱᱚᱝ ᱩᱱᱟᱹᱜ ᱡᱟᱹᱥᱛᱤ ᱵᱟᱹᱲᱛᱤ ᱟᱠᱟᱱᱟ, ᱡᱚᱢ ᱥᱩᱱᱩᱢ ᱨᱮᱱᱟᱜ ᱫᱟᱢ 200 ᱴᱟᱠᱟ ᱥᱮᱴᱮᱨ ᱟᱠᱟᱱᱟ᱾ ᱯᱮᱴᱨᱳᱞ ᱨᱮᱱᱟᱜ ᱤᱧ ᱢᱟᱲᱟᱝ ᱤᱧ ᱞᱟᱹᱭᱟ, ᱵᱟᱱᱟ ᱦᱚᱲ ᱴᱮᱠᱥ ᱤᱧ ᱤᱫᱤᱭᱮᱜᱼᱟ, ᱚᱱᱟ ᱨᱮᱫᱚ ᱥᱮᱱᱴᱨᱟᱞ ᱦᱚᱸ ᱴᱮᱠᱥ ᱮ ᱤᱫᱤᱭᱮᱜᱼᱟ, ᱟᱨ ᱡᱟᱦᱟᱸ ᱴᱮᱠᱥ ᱢᱮᱱᱟᱜᱼᱟ ᱚᱱᱟ ᱫᱚ ᱥᱴᱮᱴ ᱦᱚᱸᱭ ᱦᱟᱛᱟᱣᱮᱜᱼᱟ᱾ ᱵᱟᱱᱟ ᱦᱚᱲ ᱜᱮ ᱚᱱᱟ ᱨᱮᱱᱟᱜ ᱠᱷᱟᱡᱽᱱᱟ ᱵᱚᱱ ᱢᱮᱱ ᱞᱮᱠᱷᱟᱱ ᱥᱚᱡᱷᱮ ᱠᱟᱛᱷᱟ ᱥᱟᱱᱛᱟᱲ ᱛᱮᱫᱚ ᱚᱱᱟ ᱫᱚᱠᱤᱱ ᱦᱟᱛᱟᱣᱮᱜᱼᱟ ᱠᱤᱱ, ᱟᱨ ᱥᱚᱢᱟᱱ ᱥᱚᱢᱟᱱ ᱫᱷᱟᱨᱟ ᱜᱮᱭᱟ᱾ ᱡᱩᱫᱤ ᱵᱤᱡᱮᱯᱤ ᱢᱮᱱᱮᱜᱼᱟ ᱤᱱᱟᱹ ᱠᱷᱟᱱ ᱫᱚ ᱠᱚᱢ ᱦᱟᱛᱟᱣ ᱞᱟᱹᱠᱛᱤ, ᱤᱱᱟᱹ ᱠᱷᱟᱱ ᱫᱚ ᱵᱤᱡᱮᱯᱤ ᱦᱟᱜ ᱡᱟᱦᱟᱸ ᱠᱚᱨᱮ ᱥᱟᱥᱚᱱ ᱢᱮᱱᱟᱜᱼᱟ, ᱡᱟᱦᱟᱸ ᱨᱮ ᱨᱟᱡᱽᱟᱹᱨᱤ ᱢᱮᱱᱟᱜ ᱛᱟᱭᱟ, ᱚᱱᱟ ᱤᱭᱩᱯᱤ ᱛᱮᱱᱟᱜ ᱦᱩᱭᱮᱱ ᱟᱨ ᱢᱚᱫᱽᱫᱷᱚ ᱯᱨᱚᱫᱮᱥ ᱦᱩᱭᱮᱱ, ᱚᱱᱟ ᱠᱚᱨᱮ ᱪᱮᱫᱟᱜ ᱱᱤᱛᱚᱜ ᱥᱩᱱᱩᱢ ᱨᱮᱱᱟᱜ ᱫᱟᱢ ᱫᱚ ᱠᱚᱢ ᱵᱟᱹᱱᱩᱜᱼᱟ? ᱜᱚᱴᱟ ᱜᱮᱛᱚ 100 ᱥᱩᱨ ᱥᱩᱯᱩᱨ ᱢᱮᱱᱟᱜᱼᱟ, ᱪᱮᱫᱟᱜ? ᱤᱱᱟᱹ ᱠᱷᱟᱱ ᱢᱟ ᱵᱩᱡᱷᱟᱹᱣ ᱠᱟᱛᱮᱱ ᱠᱚᱢ ᱠᱮᱭᱟ ᱠᱚ᱾ ᱚᱸᱰᱮ ᱛᱚ ᱴᱮᱠᱥ ᱠᱚᱢ ᱠᱚ ᱦᱟᱛᱟᱣ ᱠᱮᱭᱟ᱾ ᱱᱚᱝᱠᱟ ᱢᱟ ᱡᱟᱦᱟᱸ ᱡᱟᱦᱟᱸ ᱨᱮ ᱵᱤᱡᱮᱯᱤᱭᱟᱜ ᱥᱚᱨᱠᱟᱨ ᱵᱟᱹᱱᱩᱜᱼᱟ, ᱚᱱᱟ ᱡᱟᱭᱜᱟ ᱨᱮᱱᱟᱜ ᱢᱟ ᱠᱟᱛᱷᱟ ᱵᱟᱝ ᱠᱟᱱᱟ᱾ ᱱᱚᱣᱟ ᱵᱤᱡᱮᱯᱤ ᱯᱚᱱᱚᱛ, ᱵᱤᱡᱮᱯᱤ ᱡᱟᱦᱟᱸ ᱠᱚᱨᱮ ᱟᱡᱟᱜ ᱥᱚᱨᱠᱟᱨᱮ ᱵᱮᱱᱟᱣ ᱟᱠᱟᱫ, ᱚᱱᱟ ᱯᱚᱱᱚᱛ ᱨᱮ, ᱚᱱᱟ ᱠᱚᱨᱮ ᱦᱚᱸ ᱛᱚ ᱵᱟᱹᱲᱛᱤ ᱢᱮᱱᱟᱜᱼᱟ᱾ ᱤᱱᱟᱹᱠᱷᱟᱱ ᱵᱤᱡᱮᱯᱤ ᱢᱟᱲᱟᱝ ᱢᱤᱫᱴᱟᱝ ᱫᱟᱹᱭᱠᱟᱹᱭ ᱵᱮᱱᱟᱣ ᱢᱟ, ᱦᱚᱲ ᱠᱚ ᱚᱱᱟ ᱮᱠᱡᱟᱢᱯᱚᱞ ᱠᱚ ᱯᱷᱚᱞᱳᱭᱟ᱾ ᱵᱤᱡᱮᱯᱤ ᱫᱚ ᱡᱚᱱᱚᱫᱚᱨᱚᱫᱤ ᱥᱚᱨᱠᱟᱨ ᱠᱟᱱᱟᱭ᱾ ᱟᱨ ᱵᱤᱡᱮᱯᱤᱭᱟᱜ ᱢᱤᱫᱴᱮᱱ ᱜᱮ ᱢᱚᱴᱳ ᱠᱟᱱᱟ, ᱥᱚᱵᱠᱟ ᱥᱟᱛᱷ ᱥᱚᱵᱠᱟ ᱵᱤᱠᱟᱥ᱾ ᱚᱱᱟ ᱞᱟᱹᱜᱤᱫ ᱜᱮ ᱱᱤᱛᱚᱜ ᱮᱠᱷᱚᱱ ᱮᱭ ᱢᱩᱦᱩᱨᱛᱮ ᱯᱮᱴᱨᱳᱞ ᱰᱤᱡᱮᱞ ᱨᱮᱱᱟᱜ ᱡᱟ ᱫᱟᱢ ᱰᱷᱮᱨ ᱠᱟᱱᱟ, ᱚᱱᱟ ᱠᱚᱢ ᱞᱟᱹᱜᱤᱫ ᱜᱮ ᱪᱤᱱᱛᱟᱹ ᱵᱷᱟᱵᱽᱱᱟ ᱞᱮᱫᱟᱭ᱾ ᱱᱤᱛᱚᱜ ᱠᱷᱚᱱ ᱟᱵᱮᱱ ᱢᱤᱫᱴᱮᱱ ᱥᱚᱨᱟᱥᱚᱨᱤ ᱢᱤᱫᱴᱮᱱ ᱯᱨᱚᱥᱱᱚ ᱵᱮᱱ ᱠᱩᱞᱤ ᱠᱤᱫᱤᱧᱟ, ᱡᱟᱦᱟᱸ ᱠᱚᱨᱮ ᱵᱤᱡᱮᱯᱤ ᱥᱚᱨᱠᱟᱨ ᱢᱮᱱᱟᱜ ᱠᱟᱜ ᱠᱚᱣᱟ, ᱚᱸᱰᱮ ᱪᱮᱫᱟᱜ ᱯᱮᱴᱨᱳᱞ ᱨᱮᱱᱟᱜ ᱫᱟᱢ ᱪᱮᱫᱟᱜ ᱠᱚᱢ ᱵᱟᱹᱱᱩᱜᱼᱟ? ᱵᱮᱯᱟᱨ ᱫᱚ ᱦᱩᱭᱩᱜ ᱠᱟᱱᱟ, ᱵᱤᱵᱷᱤᱱᱱᱚ ᱥᱴᱮᱴ ᱨᱮ ᱯᱮᱴᱨᱳᱞ ᱨᱮᱱᱟᱜ ᱵᱷᱤᱱᱱᱚ ᱵᱷᱤᱱᱱᱚ ᱫᱟᱢ ᱢᱮᱱᱟᱜ ᱠᱟᱫᱟ᱾ ᱱᱤᱥᱪᱚᱭ ᱱᱤᱭᱟᱹ ᱫᱚ ᱢᱟᱱᱚᱛᱟᱱ ᱴᱤᱮᱢᱥᱤ ᱯᱟᱦᱴᱟ ᱠᱷᱚᱱᱟᱜ ᱡᱟᱦᱟᱸᱭ ᱜᱚᱢᱠᱮ ᱦᱮᱡ ᱠᱟᱱᱟ, ᱩᱱᱤ ᱦᱚᱸᱭ ᱵᱟᱰᱟᱭ ᱜᱮᱭᱟ᱾ ᱵᱤᱵᱷᱤᱱᱱᱚ ᱥᱴᱮᱴ ᱨᱮ ᱵᱷᱤᱱᱱᱚ ᱵᱷᱤᱱᱱᱚ ᱢᱤᱫᱴᱟᱝ ᱫᱟᱢ ᱢᱮᱱᱟᱜᱼᱟ᱾ ᱟᱨ ᱱᱤᱭᱟᱹ ᱫᱟᱢ ᱫᱚ ᱢᱟᱱᱮ ᱥᱚᱵ ᱥᱚᱢᱚᱭ ᱟᱯ ᱮᱱᱰ ᱰᱟᱣᱩᱱ ᱛᱟᱦᱮᱱᱟ᱾ ᱢᱟᱱᱮ ᱵᱤᱫᱮᱥ ᱠᱷᱚᱱᱟᱜ ᱥᱩᱱᱩᱢ ᱠᱤᱨᱤᱧ ᱦᱩᱭᱩᱜ ᱠᱟᱱᱟ, ᱚᱱᱟ ᱥᱩᱱᱩᱢ ᱠᱤᱨᱤᱧ ᱠᱟᱛᱮ ᱵᱤᱵᱷᱤᱱᱱᱚ ᱡᱟᱭᱜᱟ ᱰᱤᱥᱴᱨᱤᱵᱤᱭᱩᱴ ᱦᱩᱭᱩᱜ ᱠᱟᱱᱟ᱾ ᱛᱚ ᱵᱳᱭᱫᱮᱥᱤᱠ ᱡᱟᱦᱟᱸ ᱢᱩᱞᱞᱚ, ᱚᱱᱟ ᱢᱩᱞᱞᱚ ᱡᱩᱫᱤ ᱰᱷᱮᱨᱚᱜ ᱠᱷᱟᱡ, ᱛᱟᱦᱚᱞᱮ ᱱᱚᱰᱮ ᱦᱚᱸ ᱰᱷᱮᱨᱚᱜ ᱠᱟᱱᱟ, ᱟᱨ ᱡᱩᱫᱤ ᱠᱚᱢᱚᱜ ᱠᱷᱟᱡ, ᱛᱚᱵᱮ ᱠᱚᱢᱚᱜᱼᱟ᱾ ᱱᱤᱭᱟᱹ ᱫᱟᱢ ᱱᱤᱭᱚᱱᱛᱨᱚᱱ ᱞᱟᱹᱜᱤᱫ ᱜᱮ ᱠᱤᱱᱛᱩ ᱥᱮᱱᱴᱨᱟᱞ ᱮ ᱢᱚᱱᱮ ᱞᱮᱫᱟ ᱡᱮ ᱡᱤᱮᱥᱴᱤᱧ ᱞᱟᱹᱜᱩᱭᱟ᱾ ᱠᱤᱱᱛᱩ ᱴᱤᱮᱢᱥᱤ ᱟᱨ ᱴᱤᱮᱢᱥᱤ ᱠᱚᱝᱜᱨᱮᱥ, ᱱᱩᱠᱩ ᱡᱟᱦᱟᱸ ᱥᱚᱨᱠᱟᱨ ᱠᱚ ᱢᱮᱱᱟᱜ ᱠᱟᱜ ᱠᱚᱣᱟ, ᱱᱩᱠᱩ ᱠᱚ ᱵᱤᱨᱳᱫ ᱠᱮᱫᱟ᱾ ᱚᱱᱟ ᱠᱷᱟᱹᱛᱤᱨ ᱜᱮ ᱠᱤᱱᱛᱩ ᱡᱩᱫᱤ ᱱᱤᱛᱚᱜ ᱡᱤᱮᱥᱴᱤ ᱞᱟᱹᱜᱩ ᱞᱮᱱᱠᱷᱟᱱ, ᱛᱟᱦᱚᱞᱮ ᱯᱮᱴᱨᱳᱞ ᱰᱤᱡᱮᱞ ᱨᱮᱱᱟᱜ ᱫᱟᱢ ᱢᱤᱱᱤᱢᱟᱢ 30 ᱴᱟᱠᱟ ᱠᱟᱛᱮ ᱠᱚᱢ ᱦᱩᱭ ᱠᱚᱜᱼᱟ᱾ 30 ᱴᱟᱠᱟ ᱠᱟᱛᱮ ᱠᱚᱢ ᱦᱩᱭ ᱠᱚᱜᱼᱟ᱾ ᱠᱤᱱᱛᱩ ᱡᱤᱮᱥᱴᱤ ᱵᱷᱤᱛᱨᱤ ᱚᱱᱟ ᱦᱚᱸᱛᱚ ᱛᱟᱞᱢᱟ ᱥᱚᱨᱠᱟᱨ ᱜᱮ, ᱥᱮᱱᱴᱟᱨ ᱨᱮ ᱡᱟᱦᱟᱸᱭᱟᱜ ᱥᱚᱨᱠᱟᱨ ᱢᱮᱱᱟᱜᱼᱟ, ᱩᱱᱠᱩ ᱜᱮᱛᱚ ᱠᱚ ᱢᱤᱫ ᱞᱮᱠᱟ ᱛᱮᱠᱚ ᱴᱷᱟᱹᱣᱠᱟᱹᱭᱟ᱾ ᱡᱤᱮᱥᱴᱤ ᱡᱟᱦᱟᱸ ᱪᱟᱹᱞᱩ ᱦᱩᱭᱩᱜᱼᱟ, ᱚᱱᱟ ᱫᱚ ᱥᱚᱨᱵᱚᱥᱚᱦᱚᱢᱚᱛ ᱵᱷᱤᱛᱛᱤ ᱛᱮ ᱠᱚᱨᱟᱣ ᱦᱩᱭᱩᱜᱼᱟ᱾ ᱦᱮᱸ, ᱡᱷᱚᱛᱚ ᱦᱚᱲᱟᱜ ᱢᱚᱛ ᱵᱷᱤᱛᱤᱨ ᱛᱮᱜᱮ᱾ ᱢᱮᱱᱠᱷᱟᱱ ᱡᱚᱛᱚ ᱦᱚᱲ ᱢᱚᱛ ᱱᱚᱜᱼᱚᱭ ᱱᱚᱣᱟ ᱡᱚᱛᱚ ᱦᱚᱲᱟᱜ ᱢᱚᱛ ᱵᱷᱤᱛᱤᱨ ᱨᱮᱜᱮ, ᱢᱮᱱᱠᱷᱟᱱ ᱱᱚᱣᱟ ᱫᱚ ᱤᱧ ᱢᱮᱱᱮᱫ ᱛᱟᱦᱮᱱᱤᱧ ᱦᱩᱱᱟᱹᱝ, ᱡᱟᱦᱟᱸ ᱠᱚᱨᱮ ᱵᱤᱡᱮᱯᱤᱭᱟᱜ ᱡᱟᱦᱟᱸ ᱨᱮ ᱥᱟᱥᱚᱱ ᱢᱮᱱᱟᱜᱼᱟ, ᱡᱟᱦᱟᱸ ᱨᱮ ᱟᱠᱚᱣᱟᱜ ᱨᱟᱡᱽ ᱢᱮᱱᱟᱜᱼᱟ, ᱚᱱᱟ ᱡᱟᱭᱜᱟ ᱨᱮ ᱵᱮᱱᱟᱣ ᱠᱚᱜ ᱠᱷᱟᱱ ᱫᱚ ᱢᱤᱫᱴᱟᱝ ᱢᱟᱨᱟᱝ ᱫᱟᱹᱭᱠᱟᱹ ᱵᱮᱱᱟᱣ ᱠᱚᱜᱼᱟ᱾ ᱦᱚᱲ ᱦᱚᱯᱚᱱ ᱟᱹᱰᱤ ᱦᱟᱨᱠᱮᱛ ᱨᱮ ᱢᱮᱱᱟᱜ ᱠᱚᱣᱟ, ᱱᱚᱜᱼᱚᱭ ᱱᱚᱣᱟ ᱫᱚ ᱢᱟᱱᱟᱣ ᱦᱩᱭᱩᱜᱼᱟ᱾ ᱥᱩᱱᱤᱞ ᱢᱩᱨᱢᱩ ᱜᱚᱢᱠᱮ, ᱢᱟᱱᱟᱣ ᱦᱩᱭᱩᱜᱼᱟ᱾ ᱤᱧ ᱢᱤᱫᱴᱟᱝ ᱢᱩᱪᱟᱹᱫ ᱠᱚᱢᱮᱱᱴ, ᱢᱤᱫᱴᱟᱝ ᱢᱩᱪᱟᱹᱫ ᱛᱮᱞᱟᱧ ᱤᱫᱤᱭᱟ, ᱚᱠᱛᱚ ᱟᱨ ᱟᱹᱰᱤ ᱠᱚᱢᱟ᱾ ᱫᱭᱳᱛ ᱚᱫᱷᱤᱠᱟᱨ ᱵᱷᱩᱠᱛᱚ ᱵᱤᱥᱚᱭ ᱠᱟᱱᱟ, ᱚᱱᱟ ᱫᱚ ᱢᱤᱫᱴᱮᱡ ᱥᱴᱮᱴ ᱠᱚᱠᱷᱚᱱᱳᱭ ᱩᱱᱤ ᱥᱤᱫᱽᱫᱷᱟᱱᱛᱚ ᱫᱚ ᱵᱟᱭ ᱦᱟᱛᱟᱣ ᱫᱟᱲᱮᱭᱟᱜᱼᱟ᱾ ᱤᱱᱰᱤᱭᱟᱱ ᱠᱚᱱᱥᱴᱤᱴᱤᱭᱩᱥᱚᱱ ᱚᱱᱩᱥᱟᱨᱮ ᱱᱤᱭᱟᱹ ᱫᱚ ᱫᱭᱳᱛ ᱚᱫᱷᱤᱠᱟᱨ ᱵᱷᱩᱠᱛᱚ ᱵᱤᱥᱚᱭ ᱠᱟᱱᱟ᱾ ᱛᱚ ᱚᱱᱟ ᱠᱷᱟᱹᱛᱤᱨ ᱜᱮ ᱥᱟᱱᱟᱢ ᱥᱴᱮᱴ ᱠᱚᱣᱟᱜ ᱥᱚᱦᱢᱚᱛ ᱞᱟᱜᱟᱜᱼᱟ, ᱡᱤᱮᱥᱴᱤ ᱞᱟᱹᱜᱩ ᱞᱮᱱᱠᱷᱟᱱ ᱠᱚᱢ ᱦᱩᱭᱩᱜᱼᱟ᱾ ᱟᱨ ᱦᱚᱧ ᱢᱮᱱᱫᱟ ᱡᱤᱮᱥᱴᱤ ᱞᱟᱹᱜᱩ ᱦᱚᱪᱚᱣᱟᱱ, ᱦᱚᱲ ᱦᱚᱯᱚᱱ ᱠᱚ ᱡᱮᱱᱚ ᱥᱚᱥᱛᱟ ᱛᱮᱠᱚ ᱧᱟᱢ ᱢᱟ᱾ ᱮᱠᱟᱞ ᱜᱮ, ᱮᱱᱠᱷᱟᱱ ᱱᱚᱣᱟ ᱠᱟᱛᱷᱟ ᱠᱚᱛᱮ ᱯᱟᱞᱮᱱ ᱡᱷᱚᱛᱚ ᱦᱚᱲ ᱠᱚ ᱦᱮᱸ ᱥᱤᱠᱟᱨᱟ ᱠᱚ ᱵᱟᱠᱚ ᱥᱤᱠᱟᱨᱟ᱾ ᱜᱚᱢᱠᱮ ᱢᱮᱱᱮᱫᱼᱟ, ᱡᱤᱮᱥᱴᱤ ᱵᱷᱤᱛᱤᱨ ᱨᱮ ᱛᱟᱦᱚᱞᱮ ᱯᱮᱴᱨᱳᱞ ᱦᱤᱡᱩᱜ ᱢᱮ ᱡᱩᱫᱤ ᱫᱟᱢ ᱵᱟᱹᱲᱛᱤᱜ ᱠᱟᱱᱟ᱾ ᱨᱟᱢᱠᱩ ᱜᱚᱢᱠᱮ᱾ ᱧᱮᱞ ᱯᱮ, ᱡᱤᱮᱥᱴᱤ ᱫᱚ, ᱡᱤᱮᱥᱴᱤ ᱵᱷᱟᱨᱚᱛ ᱥᱚᱨᱠᱟᱨ ᱡᱟᱦᱟᱸᱭ ᱪᱟᱹᱞᱩ ᱠᱮᱫ, ᱴᱷᱤᱠᱟᱹᱱ ᱜᱮᱭᱟ, ᱟᱹᱞᱤᱧ ᱦᱚᱸᱞᱤᱧ ᱢᱟᱱᱟᱣᱱᱟ, ᱡᱤᱮᱥᱴᱤ ᱫᱚ ᱟᱹᱰᱤ ᱱᱟᱯᱟᱭ ᱞᱟᱹᱜᱤᱫ ᱮ ᱵᱮᱱᱟᱣ ᱠᱮᱫᱟ᱾ ᱠᱤᱱᱛᱩ ᱡᱟᱦᱟᱸ ᱡᱤᱮᱥᱴᱤ ᱵᱮᱱᱟᱣ ᱠᱮᱫ, ᱟᱹᱞᱤᱧ ᱫᱚ ᱢᱮᱱ ᱠᱟᱛᱷᱟ ᱱᱤᱭᱟᱹ ᱞᱤᱧ ᱢᱮᱱ ᱦᱚᱪᱚᱭᱮᱫᱟ, ᱡᱤᱮᱥᱴᱤ ᱵᱮᱱᱟᱣ ᱦᱩᱭᱱᱟ ᱪᱮᱫ ᱞᱟᱹᱜᱤᱫ? ᱡᱤᱮᱥᱴᱤ ᱵᱮᱱᱟᱣ ᱦᱩᱭᱱᱟ ᱪᱮᱫ ᱞᱟᱹᱜᱤᱫ? ᱡᱟᱦᱟᱸ ᱡᱤᱮᱥᱴᱤ ᱨᱮᱱᱟᱜ ᱢᱩᱞ ᱟᱵᱚ ᱚᱠᱟ ᱨᱮ ᱪᱮᱫ ᱵᱚᱱ ᱧᱟᱢ ᱮᱫᱟ? ᱛᱤᱦᱤᱧ ᱟᱹᱞᱤᱧ ᱱᱤᱭᱟᱹ ᱞᱟᱦᱟ ᱨᱮᱞᱤᱧ ᱢᱮᱱ ᱠᱮᱫᱟ, ᱥᱩᱱᱤᱞ ᱵᱟᱹᱵᱩ, ᱟᱸᱡᱚᱢ ᱫᱟᱵᱮᱱ? ᱱᱤᱭᱟᱹ ᱞᱟᱦᱟ ᱨᱮ ᱟᱹᱞᱤᱧ ᱢᱮᱱ ᱠᱮᱫᱟ, ᱡᱤᱮᱥᱴᱤ ᱡᱚᱠᱷᱚᱱ ᱵᱮᱱᱟᱣ ᱦᱩᱭ ᱠᱟᱱᱟ, ᱴᱷᱤᱠ ᱜᱮᱭᱟ, ᱟᱹᱰᱤ ᱢᱚᱡᱽ ᱠᱟᱛᱷᱟ᱾ ᱛᱤᱦᱤᱧ ᱠᱮᱱᱫᱨᱚ ᱥᱚᱨᱠᱟᱨ ᱡᱟᱦᱟᱸ ᱵᱷᱳᱴ ᱞᱟᱦᱟᱨᱮ ᱟᱵᱚ ᱠᱟᱛᱷᱟᱭ ᱮᱢᱟᱜ ᱵᱚᱱ, ᱚᱱᱟ ᱠᱟᱛᱷᱟ ᱢᱤᱫᱴᱮᱡ ᱦᱚᱸ ᱠᱤ ᱫᱚᱦᱚ ᱞᱮᱫᱟ? ᱱᱤᱭᱟᱹ ᱟᱵᱮᱱ ᱴᱷᱮᱱ ᱠᱩᱞᱤ ᱛᱟᱦᱮᱸᱭᱮᱱᱟ᱾ ᱮᱠᱟᱞ ᱜᱮ, ᱮᱠᱟᱞ ᱜᱮ᱾ ᱱᱚᱣᱟ ᱠᱷᱚᱱ ᱢᱤᱫᱴᱤᱡ ᱠᱟᱛᱷᱟ ᱧᱮᱞᱚᱜ ᱠᱟᱱᱟ, ᱱᱚᱣᱟ ᱵᱷᱤᱛᱤᱨ ᱨᱮ ᱵᱷᱮᱜᱟᱨ ᱵᱷᱮᱜᱟᱨ ᱢᱩᱫᱽᱫᱟ ᱢᱮᱱᱟᱜᱼᱟ, ᱱᱚᱣᱟ ᱤᱫᱤ ᱠᱟᱛᱮ ᱱᱚᱣᱟ ᱪᱟᱨᱪᱟ ᱛᱚᱸᱜᱮ ᱛᱟᱦᱮᱱ ᱜᱮᱭᱟ, ᱢᱮᱱᱟᱜ ᱜᱮᱭᱟ᱾ ᱟᱨ ᱱᱤᱛᱚᱜ ᱫᱚᱦᱲᱟ ᱵᱟᱪᱷᱱᱟᱣ ᱡᱟᱦᱟᱸ ᱢᱮᱱᱟᱜᱼᱟ, ᱚᱱᱟ ᱦᱚᱸ ᱢᱮᱱᱟᱜ ᱜᱮᱭᱟ᱾ ᱚᱱᱟ ᱠᱷᱟᱹᱛᱤᱨ ᱛᱮ ᱚᱠᱛᱚ ᱦᱚᱸ ᱟᱨ ᱠᱤᱪᱷᱤ ᱜᱟᱱ ᱢᱮᱱᱟᱜ ᱜᱮᱭᱟ, ᱜᱟᱞᱢᱟᱨᱟᱣ ᱦᱩᱭᱩᱜ ᱜᱮᱭᱟ᱾ ᱚᱠᱛᱚ ᱢᱟᱱᱮ ᱫᱚ ᱟᱨ 5 ᱫᱤᱱ ᱯᱨᱚᱪᱟᱨ ᱨᱮᱱᱟᱜ ᱠᱟᱹᱢᱤ ᱦᱚᱨᱟ ᱦᱩᱭᱩᱜᱼᱟ, ᱤᱱᱟᱹ ᱛᱟᱭᱚᱢ ᱛᱮ ᱱᱚᱣᱟ ᱵᱟᱵᱚᱫ ᱛᱮ ᱛᱩᱞᱟᱹ ᱡᱚᱠᱷᱟ ᱦᱩᱭᱩᱜᱼᱟ, ᱱᱚᱣᱟ ᱵᱟᱵᱚᱫ ᱛᱮ ᱟᱭᱢᱟ ᱜᱟᱞᱚᱪ ᱦᱩᱭᱩᱜᱼᱟ᱾ ᱡᱷᱚᱛᱚ ᱠᱷᱚᱱ ᱯᱩᱭᱞᱩ ᱨᱮ ᱟᱭᱢᱟ ᱥᱟᱨᱦᱟᱣ ᱪᱟᱞᱟᱹᱧ ᱥᱩᱱᱤᱞ ᱠᱩᱢᱟᱨ ᱢᱩᱨᱢᱩ ᱜᱚᱢᱠᱮ, ᱡᱚᱯᱲᱟᱣ ᱞᱟᱹᱜᱤᱫ ᱟᱭᱢᱟ ᱥᱟᱨᱦᱟᱣ ᱟᱨ ᱩᱱᱟᱹᱜ ᱜᱟᱱ ᱞᱟᱹᱠᱛᱤᱭᱟᱱ ᱠᱟᱛᱷᱟ ᱞᱟᱹᱭ ᱥᱚᱫᱚᱨ ᱞᱟᱹᱜᱤᱫ ᱛᱮᱦᱚᱸ ᱥᱟᱨᱦᱟᱣ᱾ ᱟᱨ ᱱᱤᱛᱚᱜ ᱥᱟᱨᱦᱟᱣ ᱤᱧ ᱪᱟᱞᱟᱭᱟ ᱨᱟᱢᱠᱩ ᱵᱮᱥᱨᱟ ᱜᱚᱢᱠᱮ, ᱡᱟᱦᱟᱸᱭ ᱫᱚ ᱱᱚᱰᱮ ᱥᱴᱩᱰᱤᱭᱳ ᱨᱮᱧ ᱥᱟᱞᱟᱜ ᱛᱟᱦᱮᱸ ᱠᱟᱱᱟ᱾ ᱟᱭᱢᱟ ᱥᱟᱨᱦᱟᱣ ᱥᱟᱱᱟᱢ ᱠᱚᱜᱮ᱾ ᱟᱨ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱱᱚᱣᱟ ᱴᱤᱮᱢᱥᱤ ᱟᱨ ᱵᱤᱡᱮᱯᱤ ᱦᱟᱜ ᱨᱟᱡᱽᱟᱹᱨᱤ ᱞᱟᱹᱲᱦᱟᱹᱭ ᱫᱚ ᱟᱹᱰᱤ ᱛᱮᱫ ᱜᱮ ᱵᱟᱹᱲᱛᱤ ᱟᱠᱟᱱᱟ᱾ ᱟᱨ ᱱᱤᱛᱚᱜ ᱚᱱᱟ ᱵᱷᱚᱵᱟᱱᱤᱯᱩᱨ ᱨᱮ ᱡᱷᱚᱛᱚ ᱢᱤᱫ ᱴᱷᱮᱱ ᱡᱟᱣᱨᱟ ᱟᱠᱟᱱᱟ᱾ ᱢᱮᱱᱠᱷᱟᱱ ᱚᱠᱚᱭᱟᱜ ᱦᱩᱭᱩᱜᱼᱟ ᱵᱷᱚᱵᱟᱱᱤᱯᱩᱨ, ᱚᱱᱟ ᱚᱠᱛᱚ ᱜᱮ ᱞᱟᱹᱭᱟᱭ᱾ ᱢᱮᱱᱠᱷᱟᱱ ᱵᱟᱱᱟ ᱦᱚᱲ, ᱵᱟᱱᱟᱨ ᱫᱚᱞᱟᱜ ᱵᱷᱮᱜᱟᱨ ᱵᱷᱮᱜᱟᱨ ᱜᱮ ᱩᱭᱦᱟᱹᱨ ᱢᱮᱱᱟᱜᱼᱟ, ᱵᱷᱮᱜᱟᱨ ᱵᱷᱮᱜᱟᱨ ᱢᱩᱫᱽᱫᱟ ᱢᱮᱱᱟᱜᱼᱟ᱾ ᱧᱮᱞ ᱟᱠᱟ ᱛᱟᱦᱮᱱ ᱯᱮ ᱫᱚᱨᱵᱟᱨ, ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾